ᱜᱚᱝᱠᱮ, ᱟᱫᱚ ᱱᱚᱜᱼᱚᱭ ᱱᱚᱝᱠᱟᱱᱟᱜ ᱡᱤᱱᱤᱥ ᱠᱚ ᱠᱟᱹᱴᱤᱡ ᱟᱵᱚ ᱢᱮᱫ ᱞᱩᱛᱩᱨ ᱫᱚᱨᱠᱟᱨ ᱠᱟᱱᱟ᱾ ᱟᱵᱚ ᱡᱩᱫᱤ ᱱᱤᱛ ᱠᱷᱚᱱ ᱵᱟᱵᱚ ᱦᱩᱞᱥᱟᱹᱭ ᱟᱲᱟᱝ ᱦᱚᱸ ᱡᱩᱫᱤ ᱵᱟᱵᱚ ᱛᱟᱠᱮᱨ ᱫᱟᱲᱮᱭᱟᱜᱼᱟ ᱥᱟᱶᱛᱟ ᱛᱟᱞᱟ, ᱛᱮᱦᱮᱧ ᱢᱟᱲᱟᱝ ᱠᱷᱚᱱᱟᱜ ᱡᱟᱦᱟᱸ ᱛᱟᱦᱮᱸ ᱞᱮᱱᱟ, ᱦᱮᱸ, ᱛᱮᱦᱮᱧ ᱚᱱᱟ ᱟᱵᱚ ᱧᱮᱞ ᱫᱟᱲᱮᱭᱟᱜᱼᱟ ᱵᱚ ᱞᱚᱠᱰᱟᱣᱩᱱ ᱛᱟᱭᱚᱢ ᱠᱷᱚᱱᱟᱜ, ᱦᱮᱸ ᱥᱮ? ᱟᱹᱰᱤ ᱜᱟᱱ ᱦᱚᱲ ᱟᱹᱰᱤ ᱜᱟᱱ ᱪᱮᱱᱮᱞ ᱠᱩᱠᱞᱤ ᱫᱚᱦᱚ ᱞᱟᱹᱜᱤᱫ ᱛᱮᱦᱚᱸ ᱠᱟᱹᱴᱤᱡ ᱵᱚ ᱚᱯᱚᱥᱚᱴᱚᱜ ᱠᱟᱱ ᱛᱟᱦᱮᱱᱟ᱾ ᱛᱮᱦᱮᱧ ᱦᱚᱲ ᱠᱩᱠᱞᱤ ᱠᱚ ᱫᱚᱦᱚ ᱟᱠᱟᱫ, ᱟᱯᱱᱟᱨ ᱫᱚ ᱵᱟᱥ ᱤᱧ ᱞᱟᱹᱭ ᱫᱟ ᱛᱚ, ᱢᱤᱫᱴᱮᱱ ᱛᱷᱤᱨ ᱛᱷᱟᱨ ᱫᱟᱜ ᱨᱮ ᱢᱤᱫᱴᱮᱱ ᱰᱷᱤᱞᱠᱟᱧ ᱪᱟᱯᱟᱫ ᱟᱠᱟᱫ ᱥᱩᱢᱩᱝ᱾ ᱱᱤᱱᱟᱹᱜ ᱵᱚᱪᱷᱚᱨ ᱨᱮᱦᱚᱸ ᱠᱷᱟᱹᱞᱤ ᱱᱚᱣᱟ ᱥᱳᱥᱟᱞ ᱢᱤᱰᱤᱭᱟ ᱨᱮ ᱦᱮᱡ ᱠᱟᱛᱮ ᱡᱟᱦᱟᱸᱧ ᱨᱚᱲ ᱮᱫᱟ, ᱱᱚᱣᱟ ᱨᱚᱲ ᱫᱚ ᱥᱩᱢᱩᱝ ᱢᱤᱫᱴᱮᱱ ᱫᱟᱜ ᱨᱮ ᱢᱤᱫᱴᱮᱱ ᱰᱷᱮᱞᱠᱟᱜ ᱤᱧ ᱪᱟᱯᱟᱫ ᱟᱠᱟᱫᱼᱟ᱾ ᱟᱨ ᱚᱱᱟ ᱰᱷᱮᱞᱠᱟᱜ ᱪᱟᱯᱟᱫ ᱛᱟᱭᱚᱢ ᱡᱟᱦᱟᱸ ᱦᱮᱞᱠᱟᱣ ᱟᱠᱟᱱᱟ ᱫᱟᱜ, ᱦᱮᱸ ᱥᱮ, ᱱᱚᱣᱟ ᱫᱚ ᱱᱤᱛ ᱦᱚᱸ ᱦᱟᱱᱟ ᱟᱲᱮ ᱵᱟᱭ ᱛᱤᱭᱟᱹᱜ ᱟᱠᱟᱫᱼᱟ᱾ ᱦᱮᱞᱠᱟᱣ ᱜᱮ ᱤᱧᱟᱹᱜ ᱛᱟᱦᱮᱸ ᱞᱮᱱᱟ ᱯᱩᱭᱞᱩ ᱠᱟᱹᱢᱤ ᱫᱚ᱾ ᱴᱷᱤᱠ, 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 ᱴᱷᱤᱠ᱾ ᱤᱧ ᱵᱟᱹᱧ ᱵᱟᱲᱟᱭᱟ ᱡᱮ ᱱᱚᱣᱟ ᱡᱟᱦᱟᱸ ᱰᱷᱮᱞᱠᱟᱜ ᱤᱧ ᱪᱟᱯᱟᱫ ᱟᱠᱟᱫᱼᱟ, ᱱᱚᱣᱟ ᱡᱟᱦᱟᱸ ᱰᱷᱮᱞᱠᱟ ᱪᱟᱯᱟᱫ ᱠᱟᱛᱮ ᱡᱟᱦᱟᱸ ᱫᱟᱜ ᱨᱮ ᱦᱮᱞᱠᱟᱣ ᱨᱟᱠᱟᱵ ᱟᱠᱟᱱᱟ, ᱱᱚᱣᱟ ᱦᱮᱞᱠᱟᱣ ᱫᱟᱜ ᱫᱚ ᱦᱟᱱᱟ ᱟᱲᱮ ᱫᱷᱟᱹᱨᱤᱡ ᱛᱟᱹᱯᱤᱧᱚᱜᱼᱟ ᱪᱮ ᱵᱟᱝ, ᱵᱟᱹᱧ ᱵᱟᱲᱟᱭᱟ᱾ ᱢᱮᱱᱠᱷᱟᱱ ᱠᱩᱨᱩᱢᱩᱴᱩ ᱟᱠᱟᱫ ᱟᱹᱧ᱾ ᱦᱳᱭ᱾ ᱡᱮ ᱠᱩᱠᱞᱤ ᱨᱮᱱᱟᱜ ᱰᱷᱮᱞᱠᱟ ᱪᱟᱯᱟᱫ ᱞᱮᱠᱷᱟᱡ ᱢᱤᱫᱴᱮᱱ ᱠᱩᱠᱞᱤ ᱨᱮᱱᱟᱜ ᱦᱮᱞᱠᱟᱣ ᱨᱟᱠᱟᱵᱼᱟ᱾ ᱱᱚᱣᱟ ᱠᱩᱠᱞᱤ ᱨᱮᱱᱟᱜ ᱦᱮᱞᱠᱟᱣ ᱦᱟᱱᱟ ᱟᱲᱮ ᱨᱮ ᱡᱟᱦᱟᱸ ᱢᱮᱱᱟᱜ ᱠᱟᱜ ᱥᱚᱜᱟᱲ, ᱦᱮᱸᱥᱮ, ᱚᱸᱰᱮ ᱪᱟᱞᱟᱣ ᱠᱟᱛᱮ ᱛᱟᱹᱯᱤᱧᱚᱜᱼᱟ᱾ ᱛᱟᱹᱯᱤᱧ ᱞᱮᱱᱠᱷᱟᱱ ᱜᱮ ᱥᱟᱹᱨᱤᱭᱟᱜ ᱥᱚᱫᱚᱨᱚᱜᱼᱟ᱾ ᱥᱚᱫᱚᱨᱚᱜᱼᱟ᱾ ᱦᱳᱭ᱾ ᱵᱟᱝ, ᱵᱟᱝ, ᱟᱹᱰᱤ ᱱᱟᱯᱟᱭ, ᱟᱹᱰᱤ ᱱᱟᱯᱟᱭ᱾ ᱡᱟᱦᱳ, ᱱᱚᱝᱠᱟ ᱜᱮ ᱡᱩᱫᱤ ᱫᱤᱥᱚᱢ ᱯᱤᱪᱷᱤ ᱪᱮ ᱨᱟᱡᱽ ᱯᱤᱪᱷᱤ ᱱᱚᱝᱠᱟ ᱟᱹᱵᱤᱱ ᱞᱮᱠᱟ ᱡᱩᱫᱤ ᱵᱩᱫᱽᱫᱷᱤᱡᱤᱵᱤ ᱪᱮ ᱦᱟᱛᱟᱝ ᱞᱟᱥᱮᱨ ᱠᱚ ᱠᱚᱲᱟ ᱠᱚᱠᱚ ᱚᱰᱚᱠᱚᱜᱼᱟ ᱥᱮ ᱦᱩᱱᱟᱹᱝ, ᱟᱹᱰᱤ ᱪᱮᱦᱨᱟ ᱱᱟᱯᱟᱭ, ᱟᱹᱰᱤ ᱵᱷᱟᱜᱮ ᱫᱷᱟᱨᱟ ᱦᱩᱱᱟᱹᱝ ᱵᱚ ᱤᱭᱟᱹ ᱠᱚᱣᱟ, ᱦᱤᱡᱩᱜ ᱡᱮᱱᱟᱨᱮᱥᱚᱱ ᱜᱤᱫᱽᱨᱟᱹ ᱠᱚᱵᱚ ᱟᱹᱜᱩ ᱫᱟᱲᱮᱭᱟᱠᱚᱣᱟ ᱱᱟᱯᱟᱭ ᱦᱚᱨᱛᱮ᱾ ᱮᱠᱟᱞ, ᱮᱠᱟᱞ, ᱮᱠᱟᱞ᱾ ᱪᱮᱫᱟᱜ ᱥᱮ ᱧᱮᱞ ᱵᱮᱱ ᱜᱚᱝᱠᱮ, ᱡᱚᱛᱚ ᱦᱚᱲ ᱡᱟᱱᱟᱢ ᱟᱠᱟᱱᱟ ᱵᱚᱱ ᱜᱩᱡᱩᱜ ᱜᱮᱭᱟ, ᱱᱚᱣᱟ ᱥᱤᱭᱳᱨ᱾ ᱱᱚᱰᱮ ᱫᱚ ᱪᱮᱫ ᱦᱚᱸ ᱫᱚᱦᱲᱟᱭ ᱵᱟᱹᱱᱩᱜᱼᱟ᱾ ᱜᱩᱡᱩᱜ ᱢᱮᱱᱟᱜ ᱜᱮᱭᱟ᱾ ᱵᱟᱹᱱᱩᱜ, ᱵᱟᱹᱱᱩᱜ, ᱵᱟᱹᱱᱩᱜ᱾ ᱵᱟᱹᱱᱩᱜᱼᱟ᱾ ᱱᱤᱛᱚᱜ ᱵᱚ ᱨᱚᱯᱚᱲ ᱠᱟᱱᱟ, ᱜᱟᱯᱟ ᱫᱷᱟᱹᱨᱤᱡ ᱨᱚᱵᱤᱱ ᱦᱮᱢᱵᱨᱚᱢ ᱵᱟᱧᱪᱟᱣ ᱛᱟᱦᱮᱱᱟ ᱥᱮ ᱵᱟᱭ ᱛᱟᱦᱮᱱᱟ, ᱜᱮᱨᱮᱱᱴᱤ ᱢᱮᱱᱟᱜᱼᱟ? ᱪᱮᱫ ᱦᱚᱸ ᱵᱟᱹᱱᱩᱜᱼᱟ᱾ ᱩᱱᱠᱩ ᱫᱚᱠᱚ ᱵᱟᱲᱟᱭᱟ ᱜᱩᱡᱩᱜ ᱫᱚ ᱢᱮᱱᱟᱜᱼᱟ᱾ ᱦᱳᱭ᱾ ᱩᱱᱠᱩ ᱫᱚᱠᱚ ᱵᱟᱲᱟᱭᱟ ᱡᱮ ᱟᱵᱚ ᱵᱚ ᱡᱚᱱᱢᱚ ᱜᱩᱡᱩᱜ ᱜᱮᱭᱟ ᱵᱚ᱾ ᱛᱚᱵᱮ ᱜᱩᱡᱩᱜ ᱢᱟ ᱪᱮᱫᱟᱜ ᱤᱧ ᱫᱚᱧ ᱯᱟᱯ ᱛᱟᱨᱟ ᱠᱟᱜᱼᱟ, ᱛᱚᱵᱮ ᱠᱚ ᱜᱩᱡᱩᱜ ᱢᱟ᱾ ᱚᱱᱟ ᱛᱟᱠᱚ ᱩᱭᱦᱟᱹᱨᱟ, ᱦᱮᱸ? ᱦᱮᱸ, ᱦᱮᱸ᱾ ᱡᱮ ᱵᱷᱟᱹᱭ, ᱦᱚᱲ ᱵᱚ ᱡᱚᱱᱢᱚ ᱟᱠᱟᱱᱟ, ᱢᱟᱹᱱᱢᱤ ᱠᱟᱱᱟ ᱵᱚ, ᱪᱮᱫᱟᱜ ᱵᱚ ᱡᱚᱱᱢᱚ ᱟᱠᱟᱱᱟ, ᱚᱱᱟ ᱠᱚ ᱩᱭᱦᱟᱹᱨ ᱫᱚᱨᱠᱟᱨ ᱥᱮ᱾ ᱦᱮᱸ? ᱟᱨᱮ, ᱚᱨᱡᱩᱱ ᱜᱚᱢᱠᱮ, ᱢᱤᱫᱴᱮᱡ ᱡᱤᱱᱤᱥ ᱵᱩᱡᱷᱟᱹᱣ ᱵᱮᱱ, ᱟᱵᱮᱱ ᱥᱟᱶᱛᱮ ᱟᱹᱞᱤᱧᱟᱜ ᱧᱮᱯᱮᱞ ᱵᱟᱹᱱᱩᱜᱼᱟ, ᱧᱟᱯᱟᱢ ᱵᱟᱹᱱᱩᱜᱼᱟ, ᱦᱮᱸ ᱥᱮ? ᱵᱟᱹᱱᱩᱜᱼᱟ᱾ ᱟᱵᱮᱱᱟᱜ ᱟᱲᱟᱝ ᱟᱹᱞᱤᱧ ᱞᱤᱧ ᱟᱸᱡᱚᱢ ᱟᱠᱟᱫᱼᱟ ᱟᱹᱰᱤ ᱜᱟᱱ ᱜᱟᱞᱢᱟᱨᱟᱣ ᱨᱮ, ᱟᱵᱮᱱ ᱦᱚᱸ ᱟᱹᱞᱤᱧᱟᱜ ᱟᱲᱟᱝ ᱥᱮ ᱡᱟᱜᱮ ᱵᱷᱤᱰᱤᱭᱳ ᱠᱚᱨᱮ ᱠᱟᱹᱴᱤᱡ ᱥᱳᱥᱟᱞ ᱢᱤᱰᱤᱭᱟ ᱛᱷᱨᱩ ᱟᱵᱮᱱ ᱵᱮᱱ ᱟᱛᱮᱱ ᱟᱠᱟᱫ ᱥᱮ ᱵᱮᱱ ᱟᱸᱡᱚᱢ ᱟᱠᱟᱫ, ᱦᱮᱸ ᱥᱮ? ᱟᱸᱡᱚᱢ ᱵᱟᱥ ᱟᱠᱟᱫ ᱱᱤᱱᱟᱹᱜ ᱫᱷᱟᱹᱨᱤᱡ ᱜᱮ᱾ ᱦᱳᱭ᱾ ᱵᱟᱥ᱾ ᱴᱷᱤᱠ᱾ ᱚᱱᱟ ᱟᱸᱡᱚᱢ ᱨᱮ ᱡᱩᱫᱤ ᱟᱵᱮᱱᱟᱜ ᱢᱚᱱᱮ ᱨᱮ ᱞᱟᱹᱭᱮᱜᱼᱟᱭ ᱡᱮ ᱵᱟᱝᱟ, ᱱᱩᱭ ᱵᱟᱹᱵᱩ ᱠᱚᱲᱟ ᱴᱷᱤᱠ ᱜᱮ ᱞᱟᱹᱭᱮᱜᱼᱟᱭ, ᱥᱮ ᱢᱤᱫᱴᱮᱡ ᱡᱚᱛᱷᱟᱛ ᱢᱤᱫᱴᱮᱱ ᱰᱟᱦᱟᱨ ᱥᱮᱫ ᱪᱟᱞᱟᱜ ᱥᱟᱱᱟᱭᱮ ᱠᱟᱱᱟ ᱥᱮ ᱦᱚᱲ ᱤᱫᱤ ᱥᱟᱱᱟᱭᱮ ᱠᱟᱱᱟ᱾ ᱦᱮᱸ᱾ ᱟᱹᱰᱤ ᱡᱚᱛᱷᱟᱛ, ᱟᱹᱰᱤ ᱡᱚᱛᱷᱟᱛ᱾ ᱦᱮᱸ, ᱥᱮ ᱦᱚᱲ ᱛᱟᱞᱟᱨᱮ ᱟᱭᱟᱜ ᱵᱤᱪᱟᱹᱨ ᱯᱟᱥᱱᱟᱣ ᱥᱟᱱᱟᱭᱮ ᱠᱟᱱᱟ, ᱱᱤᱱᱟᱹᱜ ᱥᱩᱢᱩᱝ ᱜᱮ᱾ ᱮᱴᱟᱜ ᱢᱟ ᱪᱮᱫ ᱜᱮ ᱵᱟᱝ, ᱡᱚᱵᱚᱨ ᱢᱟ ᱵᱟᱹᱱᱩᱜᱼᱟ ᱚᱠᱚᱭ ᱥᱟᱶ ᱛᱮᱜᱮ, ᱡᱮ ᱱᱚᱣᱟ ᱡᱟᱦᱟᱸᱧ ᱨᱚᱲᱮᱜᱼᱟ, ᱱᱚᱣᱟ ᱜᱮ ᱟᱢ ᱫᱚ ᱟᱯᱱᱟᱨ ᱦᱩᱭᱩᱜ ᱛᱟᱢᱟ, ᱱᱚᱣᱟ ᱰᱟᱦᱟᱨ ᱛᱮᱜᱮ ᱫᱮᱞᱟ᱾ ᱵᱟᱝᱟ, ᱤᱧ ᱫᱚ ᱟᱞᱚᱢ ᱯᱟᱸᱡᱟᱭᱤᱧᱟ᱾ ᱤᱧᱟᱹᱜ ᱡᱩᱫᱤ ᱡᱟᱦᱟᱸ ᱜᱟᱞᱢᱟᱨᱟᱣ ᱠᱟᱱᱟ, ᱱᱚᱣᱟ ᱡᱩᱫᱤ ᱵᱮᱥᱮᱢ ᱵᱩᱡᱷᱟᱹᱣᱮᱜᱼᱟ, ᱛᱚ ᱟᱢᱟᱜ ᱡᱟᱭᱜᱟ ᱨᱮ, ᱟᱢᱟᱜ ᱴᱷᱟᱶ ᱨᱮ ᱟᱢ ᱮᱯᱞᱟᱭ ᱢᱮ᱾ ᱦᱮᱸ, ᱦᱳᱭ᱾ ᱦᱚᱲ ᱚᱸᱰᱮ ᱪᱮᱸᱜᱷᱟ ᱠᱚᱢ, ᱪᱮᱴᱷᱟ ᱠᱚᱢ᱾ ᱦᱩᱭ ᱫᱟᱲᱮᱭᱟᱜᱼᱟ ᱤᱧᱟᱹᱜ ᱡᱟᱦᱟᱸ ᱜᱟᱞᱢᱟᱨᱟᱣ ᱠᱟᱱᱟ, ᱚᱱᱟ ᱛᱩᱞᱟᱹ ᱡᱚᱠᱷᱟᱭ ᱢᱮᱥᱮ ᱦᱚᱲ ᱛᱟᱞᱟᱨᱮ᱾ ᱟᱪᱪᱷᱟ, ᱱᱩᱭ ᱵᱟᱹᱵᱩ ᱡᱟᱦᱟᱸᱭ ᱞᱟᱹᱭᱫᱟ, ᱱᱚᱣᱟ ᱵᱮᱥᱮ ᱞᱟᱹᱭᱫᱟ ᱥᱮ ᱵᱟᱹᱲᱤᱡ ᱮ ᱞᱟᱹᱭᱫᱟ? ᱡᱩᱫᱤ ᱵᱮᱥᱮ ᱞᱟᱹᱭᱫᱟ, ᱟᱯᱱᱟᱨ ᱛᱟᱭ ᱢᱮ᱾ ᱡᱩᱫᱤ ᱵᱟᱹᱲᱤᱡ ᱮ ᱞᱟᱹᱭᱫᱟ, ᱵᱟᱹᱜᱤᱭᱟᱭ ᱢᱮ, ᱨᱚᱲ ᱦᱚᱪᱚᱣᱟᱭ, ᱨᱚᱵᱤᱱ ᱦᱮᱢᱵᱨᱚᱢ ᱠᱚ ᱮᱢᱟ ᱦᱚᱪᱚᱣᱟᱭ᱾ ᱨᱚᱵᱤᱱ ᱦᱮᱢᱵᱨᱚᱢ ᱨᱚᱲ ᱛᱮᱫᱚ ᱥᱟᱶᱛᱟ ᱡᱮ ᱵᱚᱫᱚᱞ ᱜᱚᱫᱚᱜᱼᱟ, ᱚᱱᱟ ᱦᱚᱸ ᱵᱟᱝ ᱠᱟᱱᱟ, ᱥᱟᱶᱛᱟ ᱵᱟᱝ ᱵᱚᱫᱚᱞᱚᱜᱼᱟ, ᱚᱱᱟ ᱦᱚᱸ ᱵᱟᱝ ᱠᱟᱱᱟ᱾ ᱦᱳᱭ᱾ ᱦᱮᱸ, ᱴᱷᱤᱠ, ᱴᱷᱤᱠ, ᱴᱷᱤᱠ᱾ ᱪᱮᱫᱟᱜ ᱥᱮ ᱚᱠᱟ ᱨᱮᱦᱚᱸ ᱡᱩᱫᱤ ᱮᱜᱽᱨᱤᱢᱮᱱᱴ ᱵᱟᱹᱱᱩᱜ ᱟᱱᱟᱝ ᱦᱟᱭ ᱠᱳᱨᱴ ᱨᱮᱫᱚ, ᱡᱮ ᱤᱧ ᱨᱚᱲ ᱥᱮ ᱨᱚᱲᱮᱭᱟ, ᱥᱟᱶᱛᱟ ᱵᱟᱝ ᱵᱚᱫᱚᱞᱚᱜᱼᱟ, ᱚᱠᱟᱴᱟᱜ ᱜᱮ ᱮᱜᱽᱨᱤᱢᱮᱱᱴ ᱵᱟᱹᱱᱩᱜᱼᱟ᱾ ᱵᱟᱹᱱᱩᱜᱼᱟ, ᱵᱟᱹᱱᱩᱜᱼᱟ᱾ ᱦᱮᱸ, ᱡᱟᱥᱴ ᱢᱤᱫᱴᱮᱱ ᱵᱤᱪᱟᱨ ᱫᱷᱟᱨᱟ ᱠᱟᱱᱟ᱾ ᱥᱳᱥᱟᱞ ᱢᱤᱰᱤᱭᱟ ᱛᱤᱦᱤᱧ ᱦᱮᱡ ᱟᱠᱟᱱᱟ, ᱟᱵᱚ ᱡᱚᱛᱚ ᱦᱚᱲ ᱥᱳᱥᱟᱞ ᱢᱤᱰᱤᱭᱟ ᱛᱟᱞᱟᱨᱮ ᱢᱮᱱᱟᱜ ᱵᱚᱱᱟ᱾ ᱥᱳᱥᱟᱞ ᱢᱤᱰᱤᱭᱟ ᱛᱷᱨᱩ ᱛᱮ ᱟᱯᱱᱟᱨ ᱨᱚᱲ ᱢᱤᱫᱴᱮᱱ ᱦᱩᱰᱤᱧ ᱦᱩᱰᱤᱧ ᱨᱚᱲ ᱠᱷᱟᱹᱞᱤ ᱵᱚ ᱟᱹᱲᱛᱤ ᱛᱚᱨᱟ ᱠᱟᱜ ᱠᱟᱱᱟ᱾ ᱵᱟᱥ ᱱᱤᱱᱟᱹᱜ ᱜᱮ᱾ ᱤᱧ ᱦᱚᱸ ᱤᱧᱟᱹᱜ ᱤᱧ ᱠᱟᱹᱢᱤ ᱠᱟᱱᱟ, ᱤᱧ ᱡᱚᱢ ᱫᱟ, ᱟᱢ ᱦᱚᱸ ᱟᱢᱟᱜ ᱮᱢ ᱠᱟᱹᱢᱤ ᱠᱟᱱᱟ, ᱟᱢᱮᱢ ᱡᱚᱢ ᱫᱟ᱾ ᱦᱮᱸ, ᱢᱮᱱᱠᱷᱟᱱ ᱥᱟᱶᱛᱟ ᱤᱫᱤ ᱠᱟᱛᱮ ᱡᱟᱦᱟᱸᱭᱟᱜ ᱦᱚᱸ ᱱᱟᱥᱮ ᱩᱰᱮ ᱢᱮᱱᱟᱜ ᱠᱟᱜᱼᱟ, ᱩᱱᱤ ᱠᱟᱹᱴᱤᱡ ᱡᱟᱦᱟᱱᱟᱜ ᱪᱤᱠᱟᱹ ᱨᱮᱱᱟᱜ ᱠᱩᱨᱩᱢᱩᱴᱩᱭ ᱫᱟᱭ, ᱵᱟᱥ ᱱᱤᱱᱟᱹᱜ ᱜᱮ᱾ ᱠᱳᱱᱳ ᱵᱟᱹᱵᱩ ᱡᱟᱦᱟᱸᱭ ᱠᱚ ᱠᱩᱞᱟᱹᱭ ᱠᱟᱱᱟ, ᱵᱟᱝ, ᱠᱳᱱᱳ ᱵᱟᱹᱵᱩ ᱟᱭᱟᱜ ᱟᱹᱰᱤ ᱠᱚᱥᱴᱚ ᱠᱟᱛᱮ ᱟᱡ ᱠᱟᱹᱢᱤ ᱠᱟᱱᱟᱭ, ᱡᱚᱢ ᱫᱟᱭ, ᱧᱩᱭ ᱫᱟᱭ, ᱟᱭᱟᱜ ᱥᱚᱝᱥᱟᱨ ᱪᱟᱹᱞᱩᱭ ᱫᱟᱭ᱾ ᱵᱮᱪᱟᱨᱟ ᱩᱱᱤ ᱦᱚᱸ ᱧᱮᱞᱮ ᱢᱤᱫᱴᱮᱡ ᱪᱮᱱᱮᱞ ᱢᱮᱱᱟᱜ ᱠᱟᱜᱼᱟ, ᱡᱩᱫᱤ ᱡᱟᱦᱟᱱᱟᱜ ᱜᱮ ᱟᱲᱟᱝ ᱠᱚ ᱛᱟᱠᱮᱨᱚᱜ ᱠᱟᱱᱟ, ᱱᱚᱣᱟ ᱥᱟᱵ ᱨᱟᱠᱟᱵ ᱠᱟᱛᱮ ᱡᱮ ᱥᱟᱶᱛᱟ ᱛᱟᱞᱟᱨᱤᱧ ᱯᱟᱥᱱᱟᱣ ᱫᱟᱲᱮᱭᱟᱜᱼᱟ, ᱦᱮᱸ ᱥᱮ? ᱛᱚ ᱦᱩᱭ ᱫᱟᱲᱮᱭᱟᱜᱼᱟ ᱡᱮ ᱥᱟᱶᱛᱟ ᱨᱮᱱ ᱦᱚᱲ 100ᱴᱤ ᱨᱮ ᱵᱟᱝ ᱨᱮᱦᱚᱸ ᱠᱚᱢ ᱥᱮ ᱠᱚᱢ ᱢᱤᱫᱴᱮᱱ ᱠᱟᱛᱷᱟ ᱠᱚ ᱢᱟᱱᱟᱣ ᱵᱟᱛᱟᱣᱟ᱾ ᱦᱳᱭ᱾ ᱦᱳᱭ, ᱱᱚᱣᱟ ᱠᱟᱱᱟ᱾ ᱮᱵᱚᱝ ᱵᱚᱨᱚᱝ ᱱᱚᱣᱟ ᱦᱚᱸᱧ ᱞᱟᱹᱭ ᱫᱟᱲᱮᱭᱟᱜᱼᱟ ᱡᱮ ᱱᱚᱣᱟ ᱪᱮᱱᱮᱞ ᱨᱮ ᱱᱚᱝᱠᱟᱱᱟᱜ ᱠᱟᱛᱷᱟ ᱯᱟᱥᱱᱟᱣ ᱵᱟᱠᱷᱨᱟ ᱦᱚᱸ ᱠᱳᱱᱳ ᱵᱟᱵᱚ ᱵᱤᱪᱟᱹᱨᱟ, ᱩᱱᱤ ᱦᱚᱸ ᱨᱚᱲ ᱟᱸᱡᱚᱢ ᱦᱩᱭᱩᱜ ᱠᱟᱱ ᱛᱟᱭᱟ, ᱨᱚᱵᱤᱱ ᱦᱮᱢᱵᱨᱚᱢᱮᱢ ᱯᱨᱚᱪᱟᱨᱮ ᱠᱟᱱᱟ ᱥᱮ ᱚᱨᱡᱩᱱ ᱜᱚᱢᱠᱮᱢ ᱯᱨᱚᱪᱟᱨᱮ ᱠᱟᱱᱟ᱾ ᱟᱨ ᱱᱩᱭ ᱠᱳᱱᱳ ᱵᱟᱹᱵᱩ ᱵᱟᱭ ᱵᱩᱡᱷᱟᱹᱣ ᱫᱟᱲᱮᱭᱟᱜ ᱠᱟᱱᱟ ᱡᱮ ᱚᱠᱟᱴᱟᱜ ᱫᱚᱧ ᱯᱟᱥᱱᱟᱣᱟ, ᱚᱠᱟᱴᱟᱜ ᱫᱚ ᱵᱟᱹᱧ ᱯᱟᱥᱱᱟᱣᱟ᱾ ᱤᱧ ᱢᱮᱱᱮᱫᱼᱟ, ᱜᱚᱢᱠᱮ, ᱪᱮᱫ ᱞᱤᱧ ᱞᱟᱹᱭᱫᱟ? ᱤᱧ ᱢᱮᱱᱟ, ᱦᱮᱞᱳ᱾ ᱦᱮᱸ, ᱦᱮᱸ᱾ ᱦᱮᱸ᱾ ᱪᱮᱫ ᱞᱤᱧ ᱞᱟᱹᱭᱟ, ᱡᱷᱚᱛᱚ ᱦᱚᱲ ᱜᱮ ᱠᱟᱹᱢᱤᱭᱮᱫ ᱛᱟᱵᱚᱱᱟ ᱠᱚ ᱥᱟᱶᱛᱟ ᱥᱚᱢᱟᱡᱽ ᱞᱟᱹᱜᱤᱫ, ᱦᱮᱸ ᱥᱮ ᱵᱟᱝ? ᱠᱤᱱᱛᱩ ᱡᱷᱚᱛᱚ ᱦᱚᱲ ᱜᱮ ᱞᱤᱢᱤᱴ ᱨᱮ ᱵᱚᱱ ᱠᱟᱹᱢᱤ ᱞᱮᱠᱷᱟᱱ ᱡᱷᱚᱛᱚ ᱦᱚᱲ ᱜᱮ ᱠᱩᱥᱤᱭᱟᱱᱤᱡᱼᱟ, ᱦᱮᱸ ᱥᱮ ᱵᱟᱝ? ᱞᱤᱢᱤᱴ ᱨᱮᱵᱚᱱ ᱠᱟᱹᱢᱤ ᱢᱟ, ᱵᱟᱝᱠᱷᱟᱱ ᱢᱟᱱᱮ ᱮᱠᱥᱟᱭᱴᱮᱰ ᱠᱟᱛᱮ ᱥᱮ ᱢᱟᱱᱮ ᱵᱮᱥᱤ ᱩᱛᱛᱮᱡᱤᱛᱚ ᱠᱟᱛᱮ ᱢᱟᱱᱮ ᱵᱟᱹᱲᱛᱤ ᱠᱤᱪᱷᱩ ᱡᱩᱫᱤ ᱵᱚᱱ ᱠᱚᱨᱟᱣ ᱞᱮᱠᱷᱟᱱ ᱜᱮᱛᱚ ᱠᱟᱹᱴᱤᱡ ᱠᱷᱟᱨᱟᱯᱚᱜᱼᱟ, ᱦᱮᱸ ᱥᱮ ᱵᱟᱝ? ᱱᱤᱭᱟᱹ ᱠᱚᱱᱴᱨᱳᱞ ᱛᱟᱦᱮᱸ ᱠᱟᱛᱮ ᱵᱚᱱ ᱢᱮᱱᱴᱮᱱ ᱞᱮᱠᱷᱟᱱ ᱱᱟᱯᱟᱭᱚᱜᱼᱟ᱾ ᱱᱟᱯᱟᱭ, ᱡᱷᱚᱛᱚ ᱦᱚᱲᱟᱜ ᱠᱟᱹᱢᱤ ᱜᱮ ᱥᱚᱨᱮᱥ ᱜᱮ ᱛᱟᱵᱚᱱᱟ, ᱠᱤᱱᱛᱩ ᱛᱟᱨ ᱢᱚᱫᱽᱫᱷᱮ ᱟᱹᱞᱤᱧᱟᱜ ᱫᱚ ᱵᱟᱝ, ᱢᱟᱱᱮ ᱡᱟᱦᱟᱸᱭ ᱠᱚ ᱠᱟᱹᱢᱤᱭᱮᱫ ᱛᱟᱵᱚᱱ, ᱥᱟᱱᱟᱢ ᱦᱚᱲᱟᱜ ᱠᱟᱹᱢᱤ ᱜᱮ ᱥᱚᱨᱮᱥ ᱜᱮᱭᱟ, ᱠᱤᱱᱛᱩ ᱛᱟᱨ ᱢᱚᱫᱽᱫᱷᱮ ᱨᱮ ᱧᱮᱞ ᱫᱚ ᱚᱠᱟ ᱠᱚᱨᱮ ᱵᱟᱹᱲᱛᱤ ᱯᱟᱪᱮᱫ ᱨᱤᱭᱮᱠᱴ ᱫᱟᱵᱚᱱ ᱥᱮ ᱪᱤᱠᱟᱹᱭ ᱫᱟᱵᱚᱱ, ᱚᱱᱟ ᱠᱚ ᱧᱮᱞ ᱨᱮᱱᱟᱜ ᱢᱮᱱᱟᱜᱼᱟ᱾ ᱟᱹᱞᱤᱧ ᱛᱚᱞᱤᱧ ᱢᱮᱱ ᱜᱮᱭᱟ ᱛᱚ, ᱱᱟᱯᱟᱭ ᱵᱮᱱ ᱠᱟᱹᱢᱤᱭᱮᱫᱟ, ᱟᱹᱞᱤᱧ ᱛᱚ ᱵᱟᱹᱞᱤᱧ ᱢᱮᱱ ᱠᱟᱫᱟ ᱛᱤᱥ ᱨᱮᱦᱚᱸ ᱡᱮ ᱵᱟᱹᱲᱤᱡ ᱵᱮᱱ ᱠᱟᱹᱢᱤᱭᱮᱫᱟ, ᱦᱮᱸ ᱥᱮ ᱵᱟᱝ? ᱵᱟᱝᱟ, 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 ᱤᱧ ᱛᱚ ᱚᱱᱟ, ᱤᱧ ᱢᱟ ᱵᱟᱹᱧ ᱞᱟᱹᱭᱟ ᱥᱮ, ᱠᱳᱱᱳ ᱵᱟᱹᱵᱩ ᱟᱢᱮᱢ ᱞᱟᱹᱭᱮᱫ ᱛᱟᱵᱚᱱᱟ ᱡᱮ ᱤᱧ ᱵᱟᱹᱲᱤᱡ, ᱵᱟᱝ, ᱤᱧ ᱫᱚ ᱚᱱᱟ ᱪᱮᱫᱟᱜ ᱤᱧ ᱞᱟᱹᱭᱟ? ᱤᱧ ᱢᱟᱧ ᱢᱮᱱᱮᱫ ᱠᱟᱱᱟ, ᱤᱧᱟᱹᱜ ᱢᱤᱫᱴᱮᱱ ᱠᱟᱱᱟ, ᱧᱮᱞ ᱢᱮ, ᱡᱟᱦᱟᱸ ᱡᱤᱱᱤᱥ ᱟᱹᱰᱤ ᱥᱮᱫᱟᱭ ᱨᱮᱱᱟᱜ ᱢᱤᱫᱴᱮᱱ ᱟᱡᱟᱨ ᱠᱟᱱᱟ, ᱦᱮᱸ ᱥᱮ, ᱥᱮ ᱢᱤᱫᱴᱮᱱ ᱜᱷᱟᱣ ᱠᱟᱱᱟ, ᱚᱱᱟ ᱫᱚ ᱵᱟᱹᱵᱩ ᱜᱟᱭᱜᱚᱢ ᱠᱟᱛᱮ ᱫᱚ ᱵᱟᱝ ᱪᱟᱵᱟᱜᱼᱟ᱾ ᱚᱱᱟ ᱵᱮᱥ ᱛᱮ ᱟᱹᱨᱩᱵ ᱦᱩᱭᱩᱜᱼᱟ, ᱦᱮᱸ ᱥᱮ, ᱠᱟᱹᱴᱤᱡ ᱞᱤᱱ ᱦᱩᱭᱩᱜᱼᱟ, ᱡᱩᱫᱤ ᱵᱷᱤᱲᱤ ᱟᱠᱟᱱᱟ ᱵᱷᱤᱛᱟᱹᱨ ᱨᱮ, ᱦᱮᱸ ᱥᱮ, ᱛᱚ ᱚᱱᱟ ᱠᱟᱹᱴᱤᱡ ᱡᱳᱨ ᱛᱮ ᱞᱤᱱ ᱠᱟᱛᱮ ᱚᱱᱟ ᱵᱤᱞᱤ ᱩᱰᱩᱠ ᱦᱩᱭᱩᱜᱼᱟ᱾ ᱚᱱᱟ ᱵᱤᱞᱤ ᱛᱩᱠᱟᱹ ᱩᱰᱩᱠ ᱞᱮᱠᱷᱟᱡ, ᱦᱮᱸ ᱥᱮ, ᱤᱱᱟᱹ ᱛᱟᱭᱚᱢ ᱯᱷᱮᱨ ᱰᱮᱴᱚᱞ ᱛᱮ ᱥᱟᱯᱷᱟ ᱦᱩᱭᱩᱜᱼᱟ, ᱤᱱᱟᱹ ᱛᱟᱭᱚᱢ ᱯᱷᱮᱨ ᱥᱮ ᱵᱮᱱᱰᱮᱡᱽ ᱦᱩᱭᱩᱜᱼᱟ, ᱤᱱᱟᱹ ᱛᱟᱭᱚᱢ ᱜᱮ ᱚᱱᱟ ᱵᱮᱥ ᱫᱟᱲᱮᱭᱟᱜᱼᱟ᱾ ᱮᱵᱟᱨ ᱚᱱᱟ ᱵᱤᱞᱤ ᱟᱠᱟᱱ, ᱚᱱᱟ ᱜᱷᱟᱣ ᱵᱤᱞᱤ ᱡᱩᱫᱤ ᱟᱢ ᱱᱚᱝᱠᱟᱢ ᱩᱰᱩᱠ ᱨᱮᱱᱟᱜ ᱮᱢ ᱨᱤᱠᱟᱹᱭᱟ, ᱦᱮᱸ, ᱛᱟᱦᱚᱞᱮ ᱯᱷᱮᱨ ᱢᱮᱱᱠᱷᱟᱱ ᱡᱟᱦᱟᱸ ᱛᱤᱱ ᱨᱮᱜᱮ ᱚᱱᱟ ᱵᱮᱥᱚᱜᱼᱟ ᱵᱟᱝ, ᱛᱚ ᱩᱱᱤ ᱦᱚᱲᱟᱜ ᱢᱚᱪᱟ ᱨᱮ ᱞᱟᱸᱫᱟ ᱛᱟᱦᱮᱱᱟ ᱡᱮ ᱵᱟᱝ, ᱩᱱᱤ ᱦᱚᱲᱮ ᱨᱚᱲᱮᱫ ᱛᱟᱦᱮᱱᱟ, ᱨᱟᱹᱜᱤ ᱫᱚ ᱵᱩᱡᱷᱟᱹᱜ ᱠᱟᱱ ᱛᱟᱦᱮᱸ ᱜᱮᱭᱟ, ᱢᱮᱱᱠᱷᱟᱱ ᱵᱮᱥ ᱧᱚᱜ ᱮ ᱠᱟᱹᱢᱤ ᱠᱟᱜᱼᱟᱭ᱾ ᱱᱚᱣᱟ ᱠᱟᱹᱢᱤ ᱫᱚ ᱚᱱᱠᱟ ᱫᱚ ᱵᱟᱝ ᱦᱩᱭᱩᱜᱼᱟ᱾ ᱛᱚ ᱟᱹᱰᱤᱜᱟᱱ ᱠᱟᱹᱢᱤ ᱢᱮᱱᱟᱜ ᱟᱠᱟᱫᱼᱟ, ᱡᱟᱦᱟᱸ ᱠᱟᱹᱢᱤ ᱫᱚ ᱠᱟᱹᱴᱤᱡ ᱠᱟᱴᱨᱟ ᱥᱟᱺᱦᱤᱡ ᱜᱮ ᱠᱟᱹᱢᱤ ᱦᱩᱭᱩᱜᱼᱟ᱾ ᱪᱮᱫᱟᱜ ᱥᱮ ᱤᱧ ᱱᱚᱣᱟ ᱠᱟᱹᱢᱤ ᱩᱱᱟᱹᱜ ᱢᱟᱲᱟᱝ ᱪᱮᱫᱟᱜ ᱵᱟᱠᱚ ᱵᱟᱲᱟᱭ ᱠᱟᱱ ᱛᱟᱦᱮᱸᱱᱟ? ᱪᱮᱫᱟᱜ ᱥᱮ ᱥᱳᱥᱟᱞ ᱢᱤᱰᱤᱭᱟ ᱢᱟ ᱠᱚᱢ ᱥᱮ ᱠᱚᱢ 2010-12 ᱛᱮ ᱦᱮᱡ ᱟᱠᱟᱱᱟ, ᱦᱮᱸ ᱥᱮ? ᱢᱳᱵᱟᱭᱤᱞ ᱦᱚᱸ ᱟᱵᱚ ᱛᱤᱨᱮ ᱦᱮᱡ ᱟᱠᱟᱱᱟ, ᱤᱱᱴᱟᱨᱱᱮᱴ ᱦᱚᱸ ᱦᱮᱡ ᱟᱠᱟᱱᱟ᱾ ᱩᱱᱨᱮ ᱵᱟᱹᱧ ᱨᱚᱲᱮᱫ ᱛᱟᱦᱮᱸᱫ, ᱪᱮᱫᱟᱜ ᱥᱮ ᱤᱧᱟᱹᱜ ᱦᱚᱸ ᱫᱤᱥ ᱦᱩᱫᱤᱥ ᱛᱟᱦᱮᱸ ᱞᱮᱱᱟ ᱡᱮ ᱤᱧᱤᱧ ᱨᱚᱲᱟ, ᱟᱪᱠᱟ ᱱᱚᱣᱟ ᱠᱟᱛᱷᱟᱧ ᱨᱚᱲᱟ, ᱛᱟᱦᱚᱞᱮ ᱦᱚᱲᱟᱜ ᱢᱚᱱᱮᱨᱮ ᱪᱮᱫ ᱦᱩᱭ ᱫᱟᱲᱮᱭᱟᱜᱼᱟ? ᱤᱧ ᱪᱮᱛᱟᱱ ᱨᱮ ᱮᱴᱮᱠ ᱦᱩᱭ ᱫᱟᱲᱮᱭᱟᱜᱼᱟ, ᱦᱩᱭ ᱫᱟᱲᱮᱭᱟᱜᱼᱟ ᱯᱟᱥᱮᱡ ᱡᱟᱦᱟᱸᱧ ᱨᱚᱲᱮᱜᱼᱟ, ᱟᱹᱰᱤ ᱠᱤᱪᱷᱩ ᱪᱮᱫ ᱪᱚ ᱦᱩᱭᱩᱜ, ᱪᱮᱫ ᱞᱮᱠᱟᱱ ᱦᱚᱲ ᱢᱮᱱᱟᱜ ᱟᱠᱟᱫ ᱠᱚᱣᱟ, ᱪᱮᱫ ᱞᱮᱠᱟ ᱠᱚ, ᱡᱟᱦᱟᱸ ᱛᱤᱨᱮ 15-16 ᱵᱚᱞᱚᱭᱮᱱᱟ, ᱩᱱᱨᱤᱧ ᱵᱩᱡᱷᱟᱹᱣ ᱠᱮᱜᱼᱟ ᱡᱮ ᱵᱟᱝ, ᱱᱤᱛᱚᱜ ᱟᱨ ᱚᱯᱥᱮᱱ ᱵᱟᱹᱱᱩᱜᱼᱟ, ᱱᱤᱛᱚᱜ ᱨᱚᱲ ᱦᱩᱭᱩᱜᱼᱟ, ᱡᱟᱦᱟᱱᱟᱜ ᱜᱮ ᱦᱩᱭᱩᱜ, ᱡᱤᱣᱤ ᱪᱟᱞᱟᱜ, ᱱᱚᱣᱟ ᱠᱷᱚᱱ ᱢᱟ ᱟᱨ ᱢᱟᱨᱟᱝ ᱜᱚᱡᱤᱧᱟᱭ, ᱮᱴᱮᱠᱟᱭ ᱤᱧ ᱪᱮᱛᱟᱱ ᱨᱮ, ᱟᱨᱦᱚᱸ ᱮᱴᱟᱜ ᱡᱟᱦᱟᱱᱟᱜ ᱡᱤᱱᱤᱥ ᱠᱚ ᱚᱱᱟ ᱮᱴᱠᱮᱴᱚᱬᱮ ᱥᱤᱨᱡᱟᱹᱣ ᱛᱤᱧᱟᱹ᱾ ᱢᱮᱱᱠᱷᱟᱱ ᱦᱩᱭᱩᱜ ᱫᱚ ᱪᱮᱫ? ᱪᱮᱫ ᱦᱚᱸ ᱵᱟᱝ ᱦᱩᱭᱩᱜᱼᱟ᱾ ᱦᱚᱲ ᱠᱚ ᱵᱟᱲᱟᱭ ᱨᱮᱱᱟᱜ ᱠᱚ ᱨᱤᱠᱟᱹᱭᱟ ᱡᱮ ᱨᱚᱵᱤᱱ ᱦᱮᱢᱵᱨᱚᱢ ᱜᱚᱡ ᱠᱮᱫᱮᱭᱟ ᱠᱚ ᱥᱮ ᱱᱚᱝᱠᱟ ᱠᱮᱫᱮᱭᱟ ᱠᱚ, ᱦᱟᱱᱠᱟ ᱠᱮᱫᱮᱭᱟ, ᱪᱮᱫᱟᱜ ᱠᱚ ᱚᱱᱠᱟ ᱠᱮᱫᱮᱭᱟ? ᱢᱤᱫᱴᱮᱱ ᱠᱩᱠᱞᱤ ᱦᱤᱡᱩᱜᱼᱟ᱾ ᱛᱚ ᱮᱱᱠᱷᱟᱱ ᱤᱧᱟᱹᱜ ᱛᱚᱞᱟᱥ ᱟᱠᱚ ᱡᱮ ᱱᱩᱭ ᱪᱤᱠᱟᱹᱭᱮᱫ ᱛᱟᱦᱮᱸᱫ, ᱪᱮᱫ ᱮ ᱠᱟᱹᱢᱤᱭᱮᱫ ᱛᱟᱦᱮᱸᱫ᱾ ᱛᱚ ᱦᱚᱲ ᱠᱚ ᱵᱩᱡᱷᱟᱹᱣᱟ ᱟᱸᱫᱷᱟ ᱯᱟᱹᱛᱭᱟᱹᱣ ᱤᱫᱤ ᱠᱟᱛᱮ ᱞᱟᱹᱲᱦᱟᱹᱭ ᱠᱟᱱ ᱛᱟᱦᱮᱸᱫ᱾ ᱪᱮᱫ ᱟᱸᱫᱷᱟ ᱯᱟᱹᱛᱭᱟᱹᱣ ᱤᱫᱤ ᱠᱟᱛᱮ? ᱱᱚᱣᱟ ᱠᱷᱟᱹᱛᱤᱨ, ᱱᱚᱣᱟ ᱠᱚ ᱟᱸᱫᱷᱟ ᱯᱟᱹᱛᱭᱟᱹᱣ ᱤᱫᱤ ᱠᱟᱛᱮ ᱞᱟᱹᱲᱦᱟᱹᱭ ᱠᱟᱱ ᱛᱟᱦᱮᱸᱫ᱾ ᱛᱚ ᱦᱚᱲ ᱚᱱᱟ ᱤᱫᱤ ᱠᱟᱛᱮ ᱞᱟᱹᱲᱦᱟᱹᱭ ᱠᱟᱱ ᱛᱟᱦᱮᱸᱫ, ᱪᱮᱫᱟᱜ ᱮ ᱞᱟᱹᱲᱦᱟᱹᱭ ᱠᱟᱱᱟ? ᱵᱩᱡᱟ ᱱᱩᱭ ᱫᱚ ᱱᱚᱣᱟ ᱠᱚ ᱟᱸᱫᱷᱟ ᱯᱟᱹᱛᱭᱟᱹᱣ ᱤᱫᱤ ᱠᱟᱛᱮ ᱱᱚᱣᱟ ᱠᱷᱟᱹᱛᱤᱨ ᱮ ᱞᱟᱹᱲᱦᱟᱹᱭ ᱠᱟᱱ ᱛᱟᱦᱮᱸᱫ᱾ ᱛᱚ ᱦᱚᱲ ᱠᱚ ᱵᱟᱲᱟᱭ, ᱜᱚᱡ ᱠᱟᱛᱮ ᱦᱚᱸ ᱡᱟᱦᱟᱸ ᱠᱟᱹᱢᱤ ᱡᱤᱣᱮᱫ ᱛᱟᱦᱮᱸ ᱵᱟᱝ ᱦᱩᱭ ᱫᱟᱲᱮᱭᱟᱜᱼᱟ, ᱯᱟᱥᱮᱡ ᱜᱚᱡ ᱠᱟᱛᱮ ᱟᱨᱚ ᱡᱟᱹᱥᱛᱤ ᱠᱚ ᱦᱩᱭᱩᱜᱼᱟ᱾ ᱟᱨ ᱥᱟᱹᱨᱤ ᱠᱟᱛᱷᱟ ᱱᱚᱣᱟ ᱠᱟᱱᱟ ᱡᱮ ᱦᱚᱲ ᱫᱚ ᱡᱤᱣᱮᱫ ᱛᱟᱦᱮᱸ ᱨᱮᱫᱚ ᱢᱟᱹᱱ ᱫᱚ ᱵᱟᱠᱚ ᱧᱟᱢ ᱟᱠᱟᱫᱼᱟ, ᱜᱚᱡ ᱠᱟᱛᱮ ᱠᱚ ᱧᱟᱢ ᱟᱠᱟᱫᱼᱟ᱾ ᱡᱟᱦᱟᱸ ᱛᱤᱱᱟᱹᱜ ᱛᱮᱦᱮᱧ ᱟᱵᱚᱨᱮᱱ ᱦᱩᱞᱜᱟᱹᱨᱤᱭᱟᱹ ᱠᱚ ᱞᱟᱹᱭ ᱢᱮ, ᱟᱵᱚᱨᱮᱱ ᱞᱟᱥᱮᱨ ᱦᱟᱛᱟᱝ ᱠᱚ ᱞᱟᱹᱭ ᱢᱮ, ᱟᱵᱚᱨᱮᱱ ᱯᱚᱱᱰᱤᱛ ᱠᱚ ᱞᱟᱹᱭ ᱢᱮ, ᱡᱤᱣᱮᱫ ᱛᱟᱦᱮᱸ ᱨᱮ ᱱᱩᱠᱩ ᱫᱚ ᱮᱴᱠᱮᱴᱚᱬᱮ ᱠᱚ, ᱜᱳᱢᱚᱥᱛᱟ ᱯᱨᱚᱥᱟᱫᱽ ᱡᱟᱦᱟᱸᱭ ᱛᱟᱦᱮᱸ ᱞᱮᱱᱟ ᱠᱚᱯᱤᱭᱟ ᱵᱚᱞᱮ, ᱦᱮᱸ ᱥᱮ, ᱛᱤᱱᱟᱹᱜ ᱮᱴᱠᱮᱴᱚᱬᱮ ᱥᱟᱦᱟᱣ ᱠᱟᱜ ᱰᱟᱹᱱ ᱰᱟᱹᱯᱟᱹᱱ ᱤᱫᱤ ᱠᱟᱛᱮ ᱩᱱᱤ ᱞᱟᱹᱲᱦᱟᱹᱭ ᱠᱟᱫᱟ᱾ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ, ᱚᱞ ᱜᱩᱨᱩ, ᱩᱱᱤ ᱟᱹᱰᱤ ᱱᱟᱦᱟᱪᱟᱨᱮ ᱥᱟᱦᱟᱣ ᱟᱠᱟᱫ, ᱟᱹᱰᱤ ᱮᱴᱠᱮᱴᱚᱬᱮ ᱥᱟᱦᱟᱣ ᱟᱠᱟᱫ᱾ ᱩᱱᱟᱹᱜ ᱟᱞᱜᱟ ᱛᱮᱫᱚ ᱵᱟᱝ ᱦᱩᱭ ᱠᱟᱱᱟ᱾ ᱛᱮᱦᱮᱧ ᱩᱱᱤ ᱢᱟᱹᱱᱟᱭ ᱠᱟᱱᱟ᱾ ᱡᱟᱦᱟᱸ ᱛᱤᱱᱟᱹᱜ ᱵᱤᱨ ᱵᱟᱱᱴᱟ ᱢᱮᱱᱟᱜ ᱟᱠᱟᱫ ᱠᱚᱣᱟ, ᱱᱩᱠᱩ ᱥᱟᱶᱛᱮ ᱪᱮᱫ ᱵᱮᱥ ᱦᱩᱭ ᱠᱟᱱ ᱛᱟᱦᱮᱸᱫ? ᱵᱟᱝ᱾ ᱱᱩᱠᱩ ᱦᱚᱸ ᱤᱝᱨᱮᱡᱽ ᱠᱚᱣᱟᱜ ᱛᱤᱱᱟᱹᱜ ᱱᱟᱦᱟᱪᱟᱨ ᱠᱚ ᱥᱟᱦᱟᱣ ᱟᱠᱟᱫᱟ᱾ ᱦᱤᱥᱴᱨᱤ ᱫᱚ ᱵᱟᱨᱭᱟ ᱡᱤᱱᱤᱥ ᱛᱮ ᱢᱮᱱᱟᱜᱼᱟ᱾ ᱮᱠ ᱛᱚ ᱟᱢ ᱟᱞᱟᱜᱽ ᱡᱟᱦᱟᱸ ᱠᱟᱹᱢᱤ ᱢᱮ, ᱱᱚᱝᱠᱟᱱᱟᱜ ᱠᱟᱹᱢᱤ ᱢᱮ ᱡᱮ ᱟᱹᱰᱤ ᱚᱥᱟᱫᱷᱟᱨᱚᱱ ᱢᱤᱫ ᱠᱟᱹᱢᱤ ᱢᱮ᱾ ᱱᱤᱝᱠᱟᱹ ᱩᱱᱟᱹᱜ ᱟᱥᱟᱱ ᱛᱮᱫᱚ ᱵᱷᱮᱜᱟᱨ ᱟᱢ ᱠᱟᱹᱢᱤ ᱦᱩᱭᱩᱜ ᱛᱟᱢᱟ᱾ ᱦᱚᱲ ᱥᱮᱫᱟ ᱯᱩᱥᱤ ᱞᱮᱠᱟ ᱫᱤᱱᱟᱹᱢ ᱫᱤᱱ ᱜᱩᱡᱩᱜ ᱠᱟᱱ ᱜᱮᱭᱟ ᱠᱚ᱾ ᱱᱟᱜᱟᱢ ᱚᱠᱚᱭ ᱛᱤᱱᱟᱹᱜ ᱮ ᱫᱤᱥᱟᱹ ᱫᱚᱦᱚ ᱟᱠᱟᱫ ᱜᱮᱭᱟ? ᱱᱟᱜᱟᱢ ᱨᱮ ᱠᱷᱚᱫᱟ ᱠᱷᱚᱫᱟ ᱞᱮᱠᱟᱱᱟᱜ ᱠᱟᱹᱢᱤ ᱦᱩᱭᱩᱜ ᱛᱟᱢᱟ᱾ ᱮᱱᱠᱷᱟᱱ ᱜᱮ ᱱᱟᱜᱟᱢ ᱛᱟᱞᱟᱨᱮ ᱟᱢᱟᱜ ᱠᱷᱚᱫᱟ ᱛᱟᱞᱟ᱾ ᱚᱱᱟᱛᱮ ᱟᱸᱴ ᱜᱮᱭᱟ ᱱᱚᱣᱟ ᱠᱚᱫᱚ᱾ ᱟᱨ ᱱᱚᱣᱟ ᱟᱸᱴ ᱡᱤᱱᱤᱥ ᱩᱱᱟᱹᱜ ᱟᱥᱟᱱ ᱛᱮ ᱦᱚᱲ ᱵᱟᱝᱠᱚ ᱟᱯᱱᱟᱨ ᱜᱚᱫᱟ᱾ ᱟᱨ ᱱᱚᱣᱟ ᱟᱸᱴ ᱠᱟᱹᱢᱤ, ᱟᱸᱴ ᱠᱟᱛᱷᱟ, ᱟᱸᱴ ᱦᱩᱫᱤᱥ, ᱟᱸᱴ ᱫᱤᱥ ᱦᱩᱫᱤᱥ, ᱟᱸᱴ ᱩᱭᱦᱟᱹᱨ ᱦᱩᱫᱤᱥ, ᱟᱸᱴ ᱠᱟᱹᱢᱤ ᱦᱚᱨᱟ, ᱡᱚᱛᱚᱭᱟᱜ ᱜᱮ ᱟᱹᱰᱤ ᱟᱸᱴ ᱜᱮ ᱛᱟᱦᱮᱱᱟ᱾ ᱟᱹᱰᱤ ᱮᱞᱟᱝ ᱜᱮᱭᱟ, ᱯᱩᱨᱟᱹ ᱥᱮᱸᱜᱮᱞ ᱞᱮᱠᱟ ᱛᱟᱹᱯᱤᱥ ᱜᱮᱭᱟ᱾ ᱱᱚᱣᱟ ᱫᱚ ᱡᱟᱦᱟᱱᱟᱜ ᱮᱱᱮᱡ ᱥᱮᱨᱮᱧ ᱵᱟᱝ ᱠᱟᱱᱟ᱾ ᱦᱩᱞᱥᱟᱹᱭ ᱫᱚ ᱦᱩᱞ ᱠᱟᱱᱟ, ᱦᱩᱞᱥᱟᱹᱭ ᱫᱚ ᱦᱩᱞ ᱥᱮᱸᱜᱮᱞ ᱞᱮᱠᱟᱱᱟᱜ ᱠᱟᱱᱟ᱾ ᱦᱩᱞᱜᱟᱹᱨᱤᱭᱟᱹ ᱠᱚᱣᱟᱜ ᱦᱩᱞ ᱟᱲᱟᱝ ᱦᱚᱸ ᱦᱩᱞᱥᱟᱹᱭ ᱞᱮᱠᱟᱱᱟᱜ ᱟᱲᱟᱝ ᱠᱟᱱᱟ᱾ ᱱᱚᱣᱟ ᱫᱚ ᱫᱚᱝ ᱞᱟᱜᱽᱲᱮ ᱮᱱᱮᱡ ᱥᱮᱨᱮᱧ ᱵᱟᱝ ᱠᱟᱱᱟ, ᱵᱟᱯᱞᱟ ᱚᱲᱟᱜ ᱨᱮᱱᱟᱜ ᱵᱷᱚᱡᱽ ᱡᱚᱢ ᱠᱟᱱᱟ᱾ ᱦᱩᱞᱥᱟᱹᱭ ᱫᱚ ᱵᱟᱹᱲᱤᱡᱟᱜ ᱵᱤᱨᱩᱫᱽ ᱨᱮ, ᱵᱟᱹᱲᱤᱡᱟᱜ ᱠᱷᱤᱞᱟᱯ ᱨᱮ ᱞᱟᱹᱲᱦᱟᱹᱭᱟᱭ ᱦᱩᱞᱥᱟᱹᱭ᱾ ᱵᱟᱹᱲᱤᱡᱟᱜ ᱚᱪᱚᱜ ᱠᱟᱛᱮ ᱱᱟᱯᱟᱭᱟᱜ ᱚᱸᱰᱮ ᱡᱤᱭᱟᱹᱲ ᱛᱟᱦᱮᱱ ᱢᱟ, ᱱᱟᱯᱟᱭᱟᱜ ᱚᱸᱰᱮ ᱵᱮᱱᱟᱣ ᱨᱟᱠᱟᱵ ᱢᱟ, ᱟᱨ ᱚᱱᱟ ᱵᱮᱱᱟᱣ ᱨᱟᱠᱟᱵ, ᱱᱟᱯᱟᱭᱟᱜ ᱵᱮᱱᱟᱣ ᱨᱟᱠᱟᱵ ᱨᱮ ᱡᱤᱭᱟᱹᱲ ᱛᱟᱦᱮᱱ ᱢᱟ, ᱚᱱᱟ ᱨᱮᱱᱟᱜ ᱠᱟᱹᱢᱤᱭᱟ᱾ ᱡᱮᱥᱮ ᱵᱟᱨ ᱥᱚᱝᱜᱷᱚᱨᱥ ᱟᱵᱚ ᱵᱟᱲᱟᱭᱟᱵᱚ, ᱠᱨᱟᱱᱛᱤ, ᱠᱨᱟᱱᱛᱤᱠᱟᱨᱤ, ᱠᱨᱟᱱᱛᱤ ᱪᱤᱱᱛᱟᱹ ᱫᱷᱟᱨᱟ᱾ ᱛᱚ ᱠᱨᱟᱱᱛᱤᱠᱟᱨᱤ ᱦᱚᱲ ᱠᱚᱣᱟᱜ ᱫᱚ ᱚᱱᱟ ᱠᱟᱱ ᱜᱮᱭᱟ ᱠᱟᱹᱢᱤ᱾ एक तख्ता को पलट करके, बुरी तख्ता को हटा के फिर एक नया तख्ता उसे बैठाया जाए, ताकि आम जनता चैन से जी सके अपना जिंदगी। मानव द्वारा मानव का शोषण का अंत ही है क्रांति का पहला मकसद। ᱵᱷᱚᱜᱚᱛ ᱥᱤᱝ ᱟᱜ ᱨᱚᱲ ᱛᱟᱦᱮᱸ ᱞᱮᱱᱟ᱾ ᱛᱚ ᱚᱱᱠᱟ ᱟᱹᱰᱤ ᱜᱟᱱ ᱦᱩᱞᱜᱟᱹᱨᱤᱭᱟᱹ ᱠᱚᱣᱟᱜ ᱨᱚᱲ ᱛᱟᱦᱮᱸ ᱞᱮᱱᱟ᱾ ᱢᱮᱱᱠᱷᱟᱱ ᱡᱚᱱᱦᱤᱛ ᱨᱮ ᱱᱟ ᱩᱱᱠᱩ ᱚᱠᱚᱭᱟᱜ ᱫᱷᱚᱨᱚᱢᱮ ᱠᱩᱠᱞᱤ ᱫᱚ ᱡᱟᱹᱛ ᱯᱟᱹᱨᱤᱥ ᱮ ᱠᱩᱞᱤ ᱞᱮᱫ ᱠᱚᱣᱟ᱾ ᱥᱮ ᱢᱟᱹᱱᱢᱤ ᱞᱟᱹᱜᱤᱫ, ᱢᱟᱹᱱᱢᱤᱭᱟᱜ ᱱᱟᱯᱟᱭ ᱞᱟᱹᱜᱤᱫ ᱟᱭᱟᱜ ᱡᱤᱣᱤ ᱟᱞᱟᱭ ᱠᱟᱛᱮ ᱪᱟᱞᱟᱣ ᱮᱱᱟᱭ᱾ ᱚᱠᱚᱭ ᱦᱤᱥᱟᱹᱵ ᱠᱤᱛᱟᱹᱵ ᱵᱟᱹᱱᱩᱜᱼᱟ᱾ ᱛᱤᱥ ᱦᱚᱸ ᱩᱱᱤ ᱥᱟᱶᱛᱟ ᱨᱮ ᱟᱨ ᱢᱟᱹᱱᱢᱤ ᱛᱟᱞᱟᱨᱮ ᱛᱤᱥ ᱦᱚᱸ ᱩᱱᱤ ᱵᱟᱭ ᱨᱟᱜ ᱨᱚᱲ᱾ ᱥᱮ ᱞᱟᱦᱟᱛᱮ ᱛᱚ ᱦᱩᱞᱜᱟᱹᱨᱤᱭᱟᱹ ᱢᱟᱱᱮ ᱫᱚ ᱠᱟᱱᱟ᱾ ᱡᱟᱦᱟᱸᱭ ᱡᱤᱣᱤ ᱮᱢ ᱞᱟᱹᱜᱤᱫ ᱛᱮᱦᱚᱸ ᱵᱟᱭ ᱵᱚᱛᱚᱨᱚᱜᱼᱟ᱾ ᱡᱤᱣᱤ ᱪᱟᱞᱟᱜᱼᱟ, ᱪᱟᱞᱟᱜᱼᱟ, ᱱᱟᱯᱟᱭᱟᱜ ᱠᱟᱹᱢᱤ ᱨᱮᱫᱚ ᱦᱚᱲ ᱠᱚ ᱜᱮᱭᱟ ᱫᱟᱨᱟᱢ᱾ ᱡᱚᱠᱷᱚᱱ ᱜᱮ ᱱᱟᱯᱟᱭ ᱡᱟᱦᱟᱱᱟᱜ ᱠᱟᱹᱢᱤᱭᱟ ᱵᱟᱝ, ᱟᱢᱨᱮᱱ ᱚᱲᱟᱜ ᱨᱮᱱ ᱦᱚᱲ ᱯᱨᱚᱛᱷᱚᱢ ᱟᱢᱮ ᱢᱟᱱᱟ ᱢᱮᱭᱟ᱾ ᱪᱮᱫ ᱮᱢ ᱪᱤᱠᱟᱹᱭᱮᱫ ᱱᱚᱣᱟ ᱠᱚ? ᱪᱮᱫ ᱮᱢ ᱧᱟᱢᱮᱫᱼᱟ? ᱟᱨ ᱥᱟᱹᱨᱤᱜᱮ ᱱᱚᱣᱟ ᱨᱮ ᱪᱮᱫ ᱦᱚᱸ ᱧᱟᱢ ᱨᱮᱱᱟᱜ ᱵᱟᱹᱱᱩᱜᱼᱟ, ᱪᱮᱫ ᱦᱚᱸ ᱯᱨᱚᱯᱷᱤᱴ ᱵᱟᱹᱱᱩᱜᱼᱟ, 1 ᱴᱟᱠᱟ ᱦᱚᱸ ᱱᱚᱣᱟ ᱨᱮ ᱯᱨᱚᱯᱷᱤᱴ ᱵᱟᱹᱱᱩᱜᱼᱟ ᱟᱢᱟᱜ ᱫᱚ ᱵᱮᱠᱛᱤᱜᱚᱛᱚ᱾ ᱪᱮᱫᱟᱜ ᱥᱮ ᱱᱚᱣᱟ ᱠᱟᱹᱢᱤ ᱫᱚ ᱱᱤᱥᱥᱟᱨᱛᱷᱚ ᱵᱷᱟᱵᱽᱱᱟ ᱛᱮᱠᱚ ᱠᱟᱹᱢᱤᱭᱟ, ᱱᱤᱥᱣᱟᱨᱛᱷ ᱵᱷᱟᱵᱽᱱᱟ ᱛᱮᱠᱚ ᱠᱟᱹᱢᱤᱭᱟ᱾ ᱱᱚᱣᱟ ᱨᱮ ᱠᱳᱭ ᱥᱚᱨᱛᱚ ᱵᱟᱝ ᱛᱟᱦᱮᱱᱟ ᱡᱮ ᱱᱚᱰᱮ ᱠᱷᱚᱱ ᱴᱟᱠᱟᱧ ᱧᱟᱢᱟ, ᱵᱤᱡᱽᱱᱮᱥ ᱤᱧ, ᱵᱟ᱾ ᱱᱤᱥᱚᱨᱛᱚ ᱵᱷᱟᱵᱽᱱᱟ ᱛᱮ ᱠᱟᱹᱢᱤ ᱤᱫᱤ ᱜᱮ ᱦᱩᱞᱜᱟᱹᱨᱤᱭᱟᱹ ᱠᱚᱣᱟᱜ ᱢᱚᱱᱮ ᱠᱟᱱᱟ, ᱠᱟᱹᱢᱤ ᱨᱮᱱᱟᱜ ᱠᱩᱲᱟᱹᱭ ᱠᱟᱱᱟ, ᱡᱮ ᱵᱤᱱᱟᱹ ᱠᱩᱲᱟᱹᱭ ᱛᱮ ᱱᱤᱥᱚᱨᱛᱚ ᱵᱷᱟᱵᱽᱱᱟ ᱛᱮ ᱠᱟᱹᱢᱤᱭᱟ, ᱢᱟᱹᱱᱢᱤ ᱵᱮᱥ ᱛᱟᱦᱮᱸ ᱞᱟᱹᱜᱤᱫ, ᱢᱟᱹᱱᱢᱤ ᱱᱟᱯᱟᱭ ᱰᱟᱦᱟᱨ ᱛᱮ ᱛᱟᱦᱮᱸ ᱞᱟᱹᱜᱤᱫ, ᱴᱷᱤᱠ ᱴᱷᱤᱠ ᱥᱟᱶᱛᱟ ᱨᱮ ᱴᱷᱤᱠ ᱴᱷᱤᱠ ᱢᱟᱨᱥᱟᱞ ᱡᱤᱭᱚᱱ ᱠᱷᱟᱸᱰᱟᱣ ᱞᱟᱹᱜᱤᱫ᱾ ᱱᱚᱣᱟ ᱠᱟᱱ ᱛᱟᱠᱚᱣᱟ ᱟᱠᱚᱣᱟᱜ ᱫᱤᱥ ᱦᱩᱫᱤᱥ᱾ ᱦᱳᱭ, ᱚᱨᱡᱩᱱ ᱜᱚᱢᱠᱮ, ᱟᱹᱰᱤ ᱜᱷᱟᱹᱲᱤᱡ ᱨᱚᱯᱚᱲ ᱦᱩᱭᱱᱟ ᱛᱮᱦᱮᱧ ᱫᱚ᱾ ᱠᱩᱱᱟᱹ ᱵᱟᱹᱵᱩ᱾ ᱦᱮᱸ, ᱦᱮᱞᱳ᱾ ᱦᱮᱸ᱾ ᱡᱚᱦᱟᱨ ᱜᱮ ᱜᱚᱢᱠᱮ᱾ ᱦᱮᱸ᱾ ᱜᱚᱢᱠᱮ, ᱢᱮᱱᱫᱟᱞᱤᱧ, ᱟᱵᱮᱱ ᱦᱚᱸ ᱪᱮᱫ ᱞᱟᱦᱟ ᱡᱟᱦᱟᱸ ᱛᱤᱱᱟᱹᱜ ᱵᱟᱹᱠᱤ ᱢᱮᱱᱟᱜ ᱛᱟᱵᱮᱱ ᱠᱷᱟᱱ ᱞᱟᱹᱭ ᱵᱮᱱ᱾ ᱦᱮᱸ, ᱜᱚᱢᱠᱮ? ᱦᱳᱭ, ᱢᱟ᱾ ᱦᱮᱸ, ᱞᱟᱹᱭ ᱫᱟᱞᱤᱧ ᱡᱮ ᱟᱵᱮᱱ ᱦᱚᱸ ᱞᱟᱹᱭ ᱵᱮᱱ᱾ ᱵᱟᱨ ᱠᱟᱛᱷᱟ᱾ ᱵᱟᱨ ᱠᱟᱛᱷᱟ᱾ ᱦᱳᱭ, ᱢᱟ, ᱵᱟᱨ ᱠᱟᱛᱷᱟ ᱟᱹᱲᱛᱤᱭ ᱵᱮᱱ ᱟᱨ ᱪᱟᱵᱟᱭᱟᱵᱚ᱾ ᱦᱮᱸ᱾ ᱚ, ᱱᱚᱣᱟ ᱵᱟᱨᱮᱛᱮ? ᱦᱮᱸ, ᱦᱮᱸ᱾ ᱦᱳᱭ, ᱦᱳᱭ᱾ ᱚ, ᱵᱟᱝᱟ, ᱵᱟᱝᱟ, ᱟᱹᱵᱤᱱᱟᱜ ᱡᱟᱦᱟᱸ ᱵᱤᱱ ᱢᱩᱪᱟᱹᱫ ᱠᱮᱜᱼᱟ, ᱚᱱᱟ ᱨᱮᱭᱟᱜ ᱱᱟᱥᱮᱱᱟᱜ ᱟᱹᱞᱤᱧ ᱞᱤᱧ ᱟᱨ ᱠᱟᱹᱡ ᱞᱤᱧ ᱡᱩᱴᱤᱡ ᱧᱚᱜᱟᱜ ᱠᱟᱱᱟ ᱛᱟᱹᱵᱤᱱ᱾ ᱦᱳᱭ, ᱦᱳᱭ᱾ ᱟᱹᱵᱤᱱ ᱵᱟᱹᱵᱤᱱ ᱢᱮᱱ ᱠᱮᱜᱼᱟ, ᱱᱚᱣᱟ ᱫᱚ ᱪᱮᱫ ᱦᱚᱸ ᱵᱟᱭ ᱧᱟᱢᱚᱜᱼᱟ᱾ ᱟᱫᱚ ᱟᱹᱞᱤᱧ ᱫᱚ ᱚᱱᱟ ᱫᱚ ᱱᱟᱦᱟᱜ ᱵᱟᱹᱞᱤᱧ ᱥᱚᱦᱚᱢᱚᱛᱚᱜᱼᱟ, ᱧᱟᱢᱚᱜᱼᱟ ᱞᱤᱧ ᱢᱮᱱᱮᱜᱼᱟ᱾ ᱪᱮᱫ ᱞᱮᱠᱟ? ᱫᱟᱹᱭᱠᱟᱹᱧ ᱢᱮᱛᱟ ᱵᱤᱱ ᱠᱟᱱᱟ᱾ ᱟᱹᱵᱤᱱ ᱡᱟᱦᱟᱸ ᱦᱤᱞᱳᱜ ᱢᱤᱫᱴᱟᱝ ᱫᱩᱠ ᱦᱚᱨ, ᱵᱤᱯᱚᱫ ᱦᱚᱨ ᱵᱤᱱ ᱚᱣᱟᱨᱮᱭᱟ, ᱤᱱᱟᱹ ᱦᱤᱞᱳᱜ ᱟᱹᱵᱤᱱ ᱡᱟᱹᱯᱤᱫ ᱧᱮᱞ ᱵᱤᱱ ᱪᱮᱫ ᱞᱮᱠᱟ ᱟᱨᱟᱢ ᱵᱤᱱ ᱡᱟᱹᱯᱤᱫᱟ᱾ ᱦᱮᱸ? ᱟᱨ ᱡᱟᱦᱟᱸ ᱦᱤᱞᱳᱜ ᱢᱤᱫᱴᱟᱝ ᱦᱚᱲ ᱪᱮᱛᱟᱱ ᱨᱮᱵᱤᱱ ᱫᱟᱞ ᱠᱟᱭᱟ ᱵᱤᱱ, ᱛᱚᱞ ᱠᱟᱭᱟ ᱵᱤᱱ, ᱪᱮ ᱱᱮᱭᱟᱣ ᱠᱚᱜᱼᱟ, ᱤᱱᱟᱹ ᱦᱤᱞᱳᱜ ᱟᱹᱵᱤᱱᱟᱜ ᱡᱟᱹᱯᱤᱫ ᱪᱮᱫ ᱞᱮᱠᱟ ᱵᱩᱡᱷᱟᱹᱜᱼᱟ, ᱚᱱᱟ ᱱᱤᱦᱟᱹᱛ ᱵᱤᱱ ᱚᱱᱩᱵᱷᱚᱵ ᱟᱠᱟᱫᱼᱟ᱾ ᱴᱷᱤᱠ ᱜᱮᱭᱟ, ᱨᱚᱵᱤᱱ ᱵᱟᱹᱵᱩ? ᱡᱟᱦᱟᱸ ᱦᱤᱞᱳᱜ ᱢᱤᱫ ᱵᱩᱜᱤ ᱠᱟᱹᱢᱤ ᱠᱟᱛᱮ ᱵᱤᱱ ᱦᱤᱡᱩᱜᱼᱟ, ᱢᱤᱫᱴᱟᱝ ᱫᱩᱠ ᱦᱚᱨ ᱚᱣᱟᱨ ᱛᱮ ᱦᱤᱡᱩᱜᱼᱟ, ᱤᱱᱟᱹ ᱦᱤᱞᱳᱜ ᱡᱟᱹᱯᱤᱫ ᱛᱟᱹᱵᱤᱱ ᱪᱮᱫ ᱞᱮᱠᱟ ᱵᱩᱡᱷᱟᱹᱜᱼᱟ, ᱪᱮᱫ ᱞᱮᱠᱟ ᱟᱨᱟᱢ? ᱦᱮᱸ᱾ ᱚᱱᱟ ᱦᱚᱸᱛᱚ ᱢᱟᱨᱟᱝ ᱥᱩᱠ, ᱚᱱᱟ ᱦᱚᱸᱛᱚ ᱟᱹᱰᱤ ᱢᱟᱨᱟᱝ ᱟᱜ ᱧᱟᱢᱚᱜ ᱠᱟᱱᱟ ᱜᱚᱢᱠᱮ᱾ ᱦᱮᱸ, ᱮᱠᱟᱞ, ᱮᱠᱟᱞ, ᱮᱠᱟᱞ᱾ ᱴᱷᱤᱠ᱾ ᱟᱹᱰᱤ ᱦᱮᱸ, ᱦᱮᱸ᱾ ᱵᱟᱝ, ᱱᱚᱣᱟ ᱫᱚ, ᱦᱮᱸ, ᱚᱱᱟ ᱠᱟᱱ ᱜᱮᱭᱟ᱾ ᱢᱤᱫᱴᱮᱡ ᱥᱚᱱᱛᱚᱠ, ᱡᱤᱣᱤ ᱨᱮ ᱢᱤᱫᱴᱮᱡ ᱥᱚᱱᱛᱚᱠ ᱧᱟᱢᱚᱜᱼᱟ᱾ ᱦᱮᱸ᱾ ᱦᱳᱭ᱾ ᱥᱚᱸᱜᱮ ᱥᱚᱝ ᱵᱤᱱ ᱧᱟᱢᱟ ᱚᱱᱟ ᱨᱮᱭᱟᱜ ᱨᱮᱡᱟᱞᱴ᱾ ᱦᱳᱭ, ᱦᱳᱭ, ᱛᱟᱭᱚᱢ ᱛᱮᱢᱟ ᱵᱤᱱ ᱧᱟᱢ ᱜᱮᱭᱟ, ᱠᱤᱱᱛᱩ ᱱᱚᱜᱚᱫ ᱵᱤᱱ ᱧᱟᱢ ᱜᱚᱫ ᱠᱟᱜᱼᱟ᱾ ᱮᱠᱟᱞ, ᱮᱠᱟᱞ, ᱮᱠᱟᱞ᱾ ᱚᱱᱟᱨᱮ ᱡᱟᱦᱟᱸ ᱨᱮ ᱡᱤᱣᱤ ᱥᱚᱱᱛᱚᱠ ᱡᱟᱦᱟᱸ ᱧᱟᱢᱚᱜᱼᱟ᱾ ᱦᱳᱭ᱾ ᱦᱮᱸ, ᱦᱮᱸ, ᱦᱮᱸ᱾ ᱚᱸᱰᱮ ᱢᱤᱫᱴᱮᱡ ᱥᱚᱱᱛᱚᱠ ᱧᱟᱢᱚᱜᱼᱟ᱾ ᱵᱟᱝ ᱜᱚᱝᱠᱮ, ᱥᱟᱹᱨᱤᱜᱮ, ᱢᱟᱱᱮ, ᱪᱮᱫ ᱦᱩᱭᱩᱜᱼᱟ, ᱱᱩᱠᱩ ᱦᱩᱞᱜᱟᱹᱨᱤᱭᱟᱹ ᱠᱚᱣᱟᱜ ᱡᱟᱦᱟᱸ ᱛᱤᱱᱟᱹᱜ ᱡᱤᱭᱚᱱᱤ ᱠᱚ ᱯᱟᱲᱦᱟᱣ ᱦᱩᱭᱩᱜᱼᱟ, ᱵᱟᱝ ᱜᱚᱝᱠᱮ, ᱢᱟᱱᱮ, ᱥᱟᱹᱨᱤᱜᱮ ᱱᱚᱝᱠᱟ ᱵᱩᱡᱷᱟᱹᱜᱼᱟ, ᱱᱩᱠᱩᱣᱟᱜ ᱫᱤᱥ ᱦᱩᱫᱤᱥ ᱛᱤᱱᱟᱹᱜ ᱜᱟᱹᱦᱤᱨ ᱛᱟᱦᱮᱸ ᱞᱮᱱᱟ, ᱛᱤᱱᱟᱹᱜ ᱞᱟᱥᱮᱨ ᱛᱟᱦᱮᱸ ᱞᱮᱱ ᱛᱟᱠᱚᱣᱟ᱾ ᱱᱩᱠᱩ ᱪᱮᱫ ᱜᱮ ᱵᱟᱠᱚ ᱦᱤᱥᱟᱹᱵ ᱠᱤᱛᱟᱹᱵ ᱞᱮᱜᱼᱟ, ᱡᱤᱣᱤ ᱠᱚ ᱟᱞᱟᱭ ᱜᱚᱫ ᱠᱟᱜᱼᱟ᱾ ᱦᱚᱲ ᱜᱩᱡᱩᱜ ᱞᱟᱹᱜᱤᱫ ᱠᱚ ᱵᱚᱛᱚᱨᱚᱜ ᱜᱮᱭᱟ᱾ ᱟᱨ ᱱᱩᱠᱩ ᱥᱟᱶᱛᱟ ᱞᱟᱹᱜᱤᱫ, ᱦᱚᱠ ᱞᱟᱹᱜᱤᱫ, ᱟᱹᱭᱫᱟᱹᱨ ᱞᱟᱹᱜᱤᱫ, ᱦᱟᱥᱟ ᱞᱟᱹᱜᱤᱫ, ᱦᱮᱸ ᱥᱮ? ᱟᱭᱟᱜ ᱡᱤᱣᱤ ᱦᱚᱸ ᱡᱤᱣᱤ ᱟᱞᱟᱭ ᱜᱚᱫ ᱠᱟᱫᱟᱭ᱾ ᱚᱱᱟ ᱦᱚᱸ ᱥᱮᱸᱜᱮᱞ ᱴᱩᱴᱤ ᱥᱟᱢᱟᱝ ᱨᱮ ᱛᱤᱸᱜᱩ ᱠᱟᱛᱮ ᱦᱩᱞᱥᱟᱹᱭ᱾ ᱦᱟᱦᱟᱲᱟᱜ, ᱛᱤᱱᱟᱹᱜ ᱢᱟᱨᱟᱝ ᱠᱟᱛᱷᱟ ᱞᱟᱹᱭ ᱵᱤᱱ ᱥᱮ ᱜᱚᱢᱠᱮ᱾ ᱩᱱᱤ ᱵᱟᱲᱟᱭᱟ ᱫᱚᱦᱲᱟ ᱡᱟᱱᱟᱢ ᱵᱟᱹᱧ ᱧᱟᱢᱟ᱾ ᱢᱮᱱᱟᱜᱼᱟ ᱱᱚᱣᱟ ᱜᱮ᱾ ᱪᱮᱫ ᱦᱚᱸ ᱫᱚᱦᱲᱟ ᱵᱟᱹᱱᱩᱜᱼᱟ, ᱪᱮᱫ ᱦᱚᱸ ᱢᱟᱲᱟᱝ ᱵᱟᱝ ᱛᱟᱦᱮᱸ ᱞᱮᱱᱟ᱾ ᱦᱮᱸ᱾ ᱴᱷᱤᱠ᱾ ᱟᱹᱵᱤᱱ ᱡᱟᱦᱟᱸ ᱦᱤᱞᱳᱜ ᱟᱵᱚ ᱡᱟᱦᱟᱸ ᱞᱮᱠᱟ ᱥᱳᱥᱚᱱ ᱵᱚᱱ ᱛᱟᱦᱮᱸ ᱠᱟᱱᱟ, ᱡᱟᱦᱟᱸ ᱠᱚᱠᱚ ᱚᱱᱟ ᱟᱹᱵᱤᱱᱟᱜ ᱢᱚᱱᱮ ᱨᱮ ᱵᱟᱨᱚᱢᱵᱟᱨ ᱦᱤᱡᱩᱜᱼᱟ ᱥᱮ, ᱚᱱᱟ ᱨᱮᱭᱟᱜ ᱢᱤᱫᱴᱟᱝ ᱤᱭᱟᱹ ᱫᱚᱵᱤᱱ ᱧᱟᱢᱟ᱾ ᱪᱮᱫ ᱞᱮᱠᱟ? ᱟᱹᱵᱤᱱ ᱡᱩᱫᱤ ᱫᱟᱜ ᱴᱷᱮᱱ ᱵᱤᱱ ᱛᱟᱦᱮᱸ ᱠᱚᱜᱼᱟ ᱥᱮ, ᱚᱱᱟ ᱫᱚ ᱫᱟᱜ ᱨᱮᱭᱟᱜ ᱫᱚ ᱵᱟᱭ ᱵᱩᱡᱷᱟᱹᱜᱼᱟ᱾ ᱠᱷᱟᱱ ᱚᱴᱳᱢᱮᱴᱤᱠ ᱦᱤᱡᱩᱜᱼᱟ, ᱚᱱᱟ ᱫᱚ ᱟᱡ ᱛᱮᱜᱮ ᱦᱤᱡᱩᱜᱼᱟ᱾ ᱟᱹᱵᱤᱱᱟᱜ ᱩᱭᱦᱟᱹᱨ ᱡᱚᱠᱷᱚᱱ ᱩᱱᱠᱩ ᱪᱮᱛᱟᱱ ᱨᱮ ᱛᱟᱦᱮᱱ ᱛᱟᱹᱵᱤᱱᱟ, ᱪᱮᱫ ᱞᱮᱠᱟ ᱠᱚ ᱞᱟᱹᱲᱦᱟᱹᱭ ᱞᱟᱹᱜᱤᱫ, ᱪᱮᱫ ᱠᱚ ᱞᱟᱹᱲᱦᱟᱹᱭ ᱞᱟᱹᱜᱤᱫ, ᱛᱤᱱᱟᱹᱜ ᱫᱩᱠ ᱠᱚ ᱞᱟᱹᱭ ᱠᱟᱛᱮ ᱠᱚ ᱵᱟᱧᱪᱟᱜ, ᱚᱱᱟ ᱩᱭᱦᱟᱹᱨ ᱡᱩᱫᱤ ᱛᱟᱦᱮᱱᱟ ᱟᱹᱵᱤᱱ ᱴᱷᱮᱱ, ᱱᱤᱦᱟᱹᱛ ᱜᱮ ᱩᱱᱠᱩ ᱞᱮᱠᱟ ᱢᱚᱱᱳᱵᱷᱟᱵ ᱛᱟᱹᱵᱤᱱ ᱡᱟᱜᱽᱨᱚᱛᱚᱜᱼᱟ᱾ ᱚᱱᱟ ᱫᱚ ᱚᱴᱳᱢᱮᱴᱤᱠ ᱦᱩᱭᱩᱜ ᱜᱮᱭᱟ᱾ ᱦᱳᱭ, ᱦᱳᱭ, ᱥᱟᱹᱨᱤ ᱠᱟᱛᱷᱟ ᱠᱟᱱᱟ᱾ ᱚᱱᱟ ᱥᱟᱹᱨᱤ ᱠᱟᱛᱷᱟ ᱠᱟᱱᱟ᱾ ᱚᱱᱠᱟ ᱠᱟᱛᱷᱟ᱾ ᱟᱨ ᱚᱱᱟ ᱦᱚᱸ ᱜᱚᱝᱠᱮ ᱢᱤᱫᱴᱮᱡ ᱡᱤᱱᱤᱥ ᱩᱭᱦᱟᱹᱨ ᱨᱮᱱᱟᱜ ᱠᱟᱱᱟ ᱡᱮ ᱟᱹᱞᱤᱧᱟᱜ ᱡᱚᱠᱷᱚᱱ ᱩᱢᱮᱨ 12-13 ᱜᱟᱱ ᱦᱩᱭᱩᱜ ᱠᱟᱱᱟ ᱥᱮ ᱜᱚᱝᱠᱮ, ᱩᱱ ᱨᱮᱜᱮ ᱚᱠᱟ ᱞᱮᱠᱟ ᱱᱚᱣᱟ ᱯᱟᱠᱚᱲ ᱤᱫᱤᱭᱮᱱᱟ, ᱦᱮᱸ ᱥᱮ? ᱟᱨ ᱟᱹᱞᱤᱧ ᱦᱚᱸ ᱵᱟᱹᱞᱤᱧ ᱵᱩᱡᱷᱟᱹᱣ ᱫᱟᱲᱮᱭᱟᱜ ᱠᱟᱱ ᱛᱟᱦᱮᱸᱫ ᱡᱮ, ᱟᱨᱮ, ᱱᱚᱣᱟ ᱠᱚ ᱤᱫᱤ ᱠᱟᱛᱮ ᱱᱩᱱᱟᱹᱜ ᱪᱮᱫᱟᱜ ᱤᱧ ᱥᱤᱨᱤᱭᱟᱥᱚᱜ ᱠᱟᱱᱟ, ᱪᱮᱫᱟᱜ ᱱᱩᱱᱟᱹᱜ ᱥᱤᱨᱤᱭᱟᱥ ᱤᱧ ᱩᱭᱦᱟᱹᱨ ᱮᱫᱟ? 12-13 ᱵᱚᱪᱷᱚᱨ ᱨᱮᱱ ᱜᱤᱫᱽᱨᱟᱹ ᱪᱮᱫ ᱮ ᱪᱤᱠᱟᱹᱭᱟ? ᱡᱚᱛᱚ ᱥᱮᱫ ᱯᱟᱲᱦᱟᱜ ᱟᱨ ᱠᱷᱮᱞᱳᱰᱚᱜ ᱟᱭ᱾ ᱦᱳᱭ, ᱩᱱᱨᱮ ᱱᱚᱝᱠᱟ ᱤᱫᱤ ᱠᱟᱛᱮ ᱦᱩᱞᱥᱟᱹᱭᱟᱭ, ᱱᱚᱣᱟ ᱦᱩᱫᱤᱥ ᱟᱹᱰᱤ ᱠᱚᱢ ᱦᱚᱲᱟᱜ ᱨᱮ ᱛᱟᱦᱮᱱᱟ᱾ ᱟᱯᱱᱟᱨ ᱫᱚ ᱪᱮᱫ? ᱦᱳᱭ᱾ ᱚᱞᱚᱜ ᱯᱟᱲᱦᱟᱜ ᱚᱱᱟᱜᱮ, ᱯᱩᱛᱷᱤ ᱠᱚᱦᱚᱸ ᱚᱱᱟᱜᱮ, ᱵᱤᱨᱫᱟᱹᱜᱟᱲ ᱦᱚᱸ ᱚᱱᱟᱜᱮ, ᱜᱟᱛᱮ ᱠᱚᱦᱚᱸ ᱩᱱᱠᱩ ᱜᱮ᱾ ᱦᱮᱸ, ᱵᱚᱨᱚᱝ ᱦᱟᱯᱮ ᱦᱟᱯᱮ ᱛᱮ ᱜᱟᱛᱮ ᱠᱚ, ᱦᱮᱸ, ᱩᱱ ᱚᱠᱛᱚ ᱨᱮ ᱦᱟᱯᱮ ᱦᱟᱯᱮ ᱛᱮ ᱜᱟᱛᱮ ᱠᱚᱠᱚ ᱵᱟᱹᱜᱤᱭᱟᱫ ᱞᱤᱧ ᱛᱟᱦᱮᱱᱟ, ᱟᱹᱞᱤᱧ ᱥᱟᱶᱛᱮ ᱵᱟᱠᱚ ᱜᱟᱛᱮᱜ ᱠᱟᱱ ᱛᱟᱦᱮᱸᱫ᱾ ᱱᱮᱛᱟᱨ ᱩᱱᱠᱩ ᱠᱚ ᱞᱟᱡᱟᱜ᱾ ᱢᱟᱲᱟᱝ ᱱᱩᱠᱩ ᱵᱟᱠᱚ ᱜᱟᱛᱮᱜ ᱠᱟᱱ, ᱡᱟᱦᱟᱸ ᱛᱤᱱᱟᱹᱜ ᱜᱟᱛᱮ ᱠᱚ ᱛᱟᱦᱮᱸ ᱠᱟᱱᱟ, ᱡᱚᱛᱚ ᱠᱚ ᱵᱟᱹᱜᱤᱭᱟᱫ ᱞᱤᱧ ᱛᱟᱦᱮᱸᱫ᱾ ᱦᱮᱸ, ᱟᱢ ᱪᱮᱫ ᱠᱚᱢ ᱨᱚᱲᱮᱫ? ᱵᱚᱛᱚᱨᱚᱜ ᱠᱟᱱ ᱛᱟᱦᱮᱸᱫ ᱠᱚ, ᱜᱟᱛᱮ ᱠᱚᱦᱚᱸ ᱠᱚ ᱵᱚᱛᱚᱨᱚᱜ ᱠᱟᱱ ᱛᱟᱦᱮᱸᱫ, ᱪᱤᱠᱟᱹᱭᱮᱱᱟ ᱢᱮᱭᱟ? ᱟᱨ ᱠᱤᱪᱷᱩ ᱦᱚᱲ ᱠᱚ ᱢᱮᱱᱟ, "ᱱᱩᱭ ᱯᱟᱲᱦᱟᱣ ᱠᱟᱛᱮ ᱱᱩᱭ ᱵᱚᱦᱚᱜ ᱵᱟᱹᱲᱤᱡ ᱮᱱ ᱛᱟᱭᱟ᱾ ᱯᱟᱲᱦᱟᱣ ᱮᱱ ᱛᱮᱜᱮ ᱵᱚᱦᱚᱜ ᱫᱚ ᱵᱟᱹᱲᱤᱡ ᱮᱱ ᱛᱟᱭᱟ᱾" ᱦᱮᱸ᱾ ᱩᱱᱠᱩ ᱜᱩᱰᱩ ᱜᱚᱡ, ᱜᱩᱰᱩ ᱜᱚᱡ, ᱥᱮᱸᱫᱽᱨᱟ, ᱥᱩᱠᱨᱤ ᱜᱚᱡ, ᱪᱮᱬᱮ ᱜᱚᱡ, ᱦᱟᱹᱠᱩ ᱜᱚᱡ᱾ ᱦᱮᱸ, ᱱᱚᱣᱟ ᱠᱚᱨᱮ ᱠᱚ ᱛᱟᱦᱮᱱ ᱠᱟᱱ ᱛᱟᱦᱮᱸᱫ᱾ ᱟᱨ ᱦᱚᱦᱚᱭ ᱠᱟᱱ ᱛᱟᱦᱮᱸᱫ ᱠᱚ, "ᱦᱮᱸ, ᱯᱷᱟᱞᱛᱩ ᱪᱮᱫᱟᱜ ᱮᱢ ᱜᱚᱡ ᱜᱤᱰᱤ ᱠᱟᱭᱟ?" ᱚᱱᱠᱟᱭ ᱠᱟᱱᱟ᱾ ᱡᱤᱞ ᱡᱚᱢ ᱥᱟᱱᱟᱭᱮᱫ ᱢᱮᱭᱟ, ᱟᱹᱜᱩᱭ ᱢᱮ, ᱠᱤᱨᱤᱧ ᱠᱟᱛᱮ ᱡᱚᱢ ᱢᱮ᱾ ᱦᱮᱸ᱾ ᱚᱠᱟᱨᱮ ᱜᱩᱨᱩ ᱧᱟᱢᱚᱜᱼᱟ? ᱩᱱᱠᱩ ᱫᱚ ᱚᱱᱟ ᱤᱭᱟᱹ ᱠᱚ ᱟᱫᱚ ᱵᱟᱫᱽ ᱨᱤᱧ ᱵᱩᱡᱷᱟᱹᱣ ᱠᱮᱜᱼᱟ, ᱱᱚᱣᱟ ᱦᱚᱸ ᱢᱤᱫ ᱞᱮᱠᱟᱱᱟᱜ ᱱᱚᱝᱠᱟᱱ ᱱᱟᱥᱟ ᱠᱟᱱᱟ᱾ ᱦᱮᱸ, ᱢᱟᱱᱮ, ᱟᱵᱤᱱ ᱢᱮᱛᱟᱭ ᱵᱮᱱ, ᱩᱱᱤ ᱩᱱᱟᱹᱜ ᱦᱟᱥᱟ ᱵᱟᱭ ᱢᱟᱜᱟ᱾ ᱢᱮᱱᱠᱷᱟᱱ ᱜᱩᱰᱩ ᱜᱚᱡ ᱞᱟᱹᱜᱤᱫ ᱜᱟᱹᱰᱤ ᱠᱮ ᱜᱟᱹᱰᱤ, ᱢᱟᱱᱮ ᱵᱟᱨ ᱯᱮ, ᱢᱟᱱᱮ ᱚᱱᱟ ᱡᱟᱦᱟᱸ 10 ᱴᱟᱠᱟ, 20 ᱴᱟᱠᱟ ᱜᱟᱱ ᱜᱟᱹᱰᱤ ᱠᱚ ᱦᱩᱭᱩᱜ ᱠᱟᱱᱟ ᱥᱮ, ᱞᱟᱹᱴᱩ ᱞᱟᱹᱴᱩ ᱜᱟᱹᱰᱤ, ᱮᱞᱯᱤ ᱠᱚ, ᱩᱱᱟᱹᱜ ᱜᱟᱱ ᱦᱟᱥᱟᱭ ᱢᱟᱜᱚᱜᱼᱟ᱾ ᱩᱱ ᱛᱤᱱᱟᱹᱜ ᱯᱚᱜᱟᱲ ᱪᱚ ᱢᱟᱜ ᱠᱟᱛᱮ ᱪᱟᱞᱟᱜᱼᱟᱭ ᱜᱩᱰᱩ ᱞᱟᱹᱜᱤᱫ᱾ ᱦᱮᱸ, ᱜᱩᱰᱩ᱾ ᱦᱳᱭ ᱜᱚᱢᱠᱮ᱾ ᱢᱤᱫᱴᱮᱱ ᱜᱟᱹᱰᱭᱟᱹ ᱯᱚᱜᱟᱲᱮ ᱢᱟᱜ ᱪᱟᱵᱟ ᱜᱚᱫ ᱠᱟᱜᱼᱟ ᱮᱠᱞᱟ ᱛᱮ ᱜᱩᱰᱩ ᱞᱟᱹᱜᱤᱫ᱾ ᱴᱷᱤᱠ᱾ ᱦᱮᱸ, ᱟᱫᱚ ᱚᱱᱟ ᱱᱤᱥᱟ ᱠᱚ ᱴᱷᱤᱠ ᱱᱚᱣᱟ ᱩᱱᱟᱹᱜ ᱵᱟᱹᱠᱤᱱ ᱤᱭᱟᱹ ᱠᱟᱜᱼᱟ ᱥᱮ ᱵᱟᱝ? ᱵᱟ, ᱟᱫᱚ ᱜᱤᱫᱽᱨᱟᱹ ᱥᱚᱢᱚᱭ ᱨᱮᱫᱚ ᱟᱯᱱᱟᱨ ᱦᱚᱸ ᱪᱟᱞᱟᱜ ᱦᱩᱭᱩᱜ ᱠᱟᱱ ᱛᱟᱦᱮᱸᱫ ᱜᱚᱲᱚ ᱜᱚᱲᱚ᱾ ᱟᱨ ᱯᱩᱛᱷᱤ ᱠᱚ ᱤᱫᱤ ᱵᱟᱲᱟᱭ ᱦᱩᱭᱩᱜ ᱠᱟᱱ ᱛᱟᱦᱮᱸᱫ᱾ ᱮᱭᱟ, ᱜᱩᱰᱩ ᱫᱟᱹᱲ ᱯᱟᱨᱚᱢᱟᱢ ᱠᱟᱱᱟ, ᱟᱢ ᱯᱩᱛᱷᱤᱢ ᱩᱡᱩᱝ ᱟᱠᱟᱜᱼᱟ᱾ ᱩᱱᱟᱹᱜ ᱜᱮ ᱯᱟᱲᱦᱟᱜ ᱨᱮᱱᱟᱜ ᱢᱚᱱᱮ ᱛᱟᱦᱮᱸ᱾ ᱪᱮᱫᱟᱜ ᱯᱮ ᱦᱮᱡ ᱮᱱᱟ ᱥᱮᱸᱫᱽᱨᱟ? ᱤᱧ ᱟᱯᱮ ᱜᱮ ᱯᱮ ᱟᱹᱜᱩ ᱠᱤᱫᱤᱧᱟ, ᱤᱧ ᱫᱚ ᱪᱮᱫ ᱪᱚ ᱟᱹᱜᱩᱧ ᱢᱮᱱᱮᱫ ᱛᱟᱦᱮᱸᱫ᱾ ᱤᱧ ᱢᱟᱧ ᱢᱮᱱᱮᱫ ᱯᱟᱲᱦᱟᱜ ᱤᱧ ᱭᱟ, ᱟᱫᱚ ᱢᱮᱱᱫᱟ, ᱫᱮᱞᱟ ᱪᱮᱫ ᱮᱢ ᱯᱟᱲᱦᱟᱜ, ᱥᱚᱵ ᱥᱚᱢᱚᱭ ᱠᱷᱟᱹᱞᱤ ᱯᱟᱲᱦᱟᱜ, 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 ᱯᱟᱲᱦᱟᱜ᱾ ᱟᱢ ᱵᱳᱭ ᱨᱮᱱ, ᱯᱩᱛᱷᱤ ᱨᱮᱱ ᱛᱤᱡᱩ ᱠᱟᱱᱟᱢ ᱥᱮ? ᱟᱨ ᱟᱯᱱᱟᱨ ᱫᱚ ᱯᱟᱲᱦᱟᱣ ᱫᱚ ᱱᱚᱣᱟ ᱠᱷᱟᱹᱛᱤᱨ ᱯᱟᱲᱦᱟᱣ ᱦᱩᱭᱩᱜ ᱠᱟᱱ ᱛᱟᱦᱮᱸᱫ ᱡᱮ ᱯᱟᱲᱦᱟᱣ ᱥᱩᱢᱩᱝ ᱢᱚᱛᱚ ᱫᱚ ᱵᱟᱝ, ᱯᱟᱲᱦᱟᱣ ᱠᱟᱛᱮ ᱚᱱᱟ ᱪᱮᱫ ᱠᱚ ᱚᱞ ᱟᱠᱟᱫ, ᱪᱮᱫ ᱠᱚ ᱚᱞ ᱦᱚᱪᱚᱭᱟ, ᱚᱱᱟ ᱵᱩᱡᱷᱟᱹᱣ ᱟᱨ ᱵᱮᱥ ᱵᱩᱡᱷᱟᱹᱜ ᱠᱟᱱ ᱛᱟᱦᱮᱱᱟ᱾ ᱢᱟᱱᱮ ᱡᱤᱣᱤ ᱨᱮ ᱱᱤᱱᱟᱹᱜ ᱥᱚᱱᱛᱚᱠ ᱵᱩᱡᱷᱟᱹᱜᱼᱟ, ᱢᱟᱱᱮ ᱵᱟᱲᱟᱭ ᱤᱧ ᱪᱮᱫ ᱤᱧ ᱱᱟᱣᱟᱱᱟᱜ ᱡᱤᱱᱤᱥ ᱤᱧ ᱵᱟᱲᱟᱭᱮᱫᱼᱟ, ᱱᱟᱣᱟᱱᱟᱜ ᱡᱤᱱᱤᱥ ᱤᱧ ᱵᱟᱲᱟᱭᱮᱫᱼᱟ᱾ ᱚᱱᱟ ᱠᱷᱟᱹᱛᱤᱨ ᱛᱮ ᱯᱟᱲᱦᱟᱣ ᱦᱩᱭᱩᱜ ᱠᱟᱱ ᱛᱟᱦᱮᱱᱟ᱾ ᱦᱳᱭ, ᱠᱷᱟᱹᱞᱤ ᱯᱟᱲᱦᱟᱣ ᱢᱚᱛᱚ ᱤᱧ ᱯᱟᱲᱦᱟᱣ ᱯᱟᱨᱚᱢ ᱠᱮᱫᱟ ᱚᱱᱠᱟ ᱞᱟᱹᱜᱤᱫ ᱛᱮᱫᱚ ᱵᱟᱝ᱾ ᱟᱨ ᱚᱱᱟ ᱠᱷᱟᱹᱛᱤᱨ ᱚᱱᱟ ᱵᱳᱭ ᱠᱷᱚᱱ ᱵᱟᱝ ᱢᱚᱱᱮ ᱵᱟᱝ ᱚᱪᱚᱜᱼᱟ᱾ ᱦᱳᱭ᱾ ᱦᱳᱭ, ᱛᱮᱦᱮᱧ ᱦᱚᱸ ᱟᱹᱰᱤ ᱜᱟᱱ ᱯᱩᱛᱷᱤ ᱚᱲᱟᱜ ᱨᱮ ᱢᱮᱱᱟᱜᱼᱟ, ᱥᱴᱚᱠ ᱢᱮᱱᱟᱜ ᱟᱠᱟᱫᱟ, ᱯᱟᱲᱦᱟᱣ ᱦᱩᱭᱩᱜ ᱜᱮᱭᱟ᱾ ᱛᱮᱦᱮᱧ ᱦᱚᱸ ᱚᱱᱟ ᱦᱮᱣᱟ ᱫᱚ ᱛᱮᱦᱮᱧ ᱦᱚᱸ ᱢᱮᱱᱟᱜᱼᱟ, ᱯᱩᱛᱷᱤ ᱯᱟᱲᱦᱟᱣ ᱫᱚ ᱦᱮᱣᱟ ᱢᱮᱱᱟᱜᱼᱟ᱾ ᱦᱮᱸ, ᱛᱮᱦᱮᱧ ᱦᱚᱸ᱾ ᱴᱷᱤᱠ᱾ ᱴᱷᱤᱠ᱾ ᱟᱥᱚᱞ ᱵᱟᱵᱟ ᱚᱱᱠᱟᱱᱟᱜ ᱛᱟᱦᱮᱸ ᱞᱮᱱᱟ, ᱵᱟᱵᱟ ᱯᱩᱛᱷᱤ ᱫᱚ ᱟᱹᱰᱤ ᱡᱟᱹᱥᱛᱤ ᱯᱟᱲᱦᱟᱜ ᱠᱟᱱ ᱛᱟᱦᱮᱸᱫ, ᱟᱫᱚ ᱩᱱᱤ ᱥᱟᱶᱛᱮ ᱫᱩᱲᱩᱵ ᱠᱚᱜ ᱦᱩᱭᱩᱜ ᱠᱟᱱ ᱛᱟᱦᱮᱸᱫ ᱠᱷᱟᱱ ᱫᱚ᱾ ᱦᱳᱭ᱾ ᱵᱟᱵᱟᱭ ᱯᱟᱲᱦᱟᱜᱼᱟ᱾ ᱦᱮᱸ᱾ ᱜᱤᱫᱽᱨᱟᱹ ᱨᱮᱫᱚ ᱩᱱᱟᱹᱜ ᱫᱚ ᱵᱟᱝ, ᱱᱮ ᱦᱚᱲ ᱫᱚ ᱩᱱᱟᱹᱜ ᱵᱩᱡᱽ ᱵᱟᱝ ᱛᱟᱦᱮᱸ ᱞᱮᱱᱟ᱾ ᱟᱫᱚ ᱠᱚᱭᱚᱜ ᱫᱚ ᱠᱚᱭᱚᱜ ᱠᱟᱜᱼᱟ, ᱢᱮᱱᱠᱷᱟᱱ ᱪᱮᱫ ᱮ ᱯᱟᱲᱦᱟᱣ ᱫᱟ ᱵᱟᱭ ᱯᱟᱲᱦᱟᱣ ᱫᱟ ᱚᱱᱟ ᱢᱟ ᱵᱟᱝ ᱛᱟᱦᱮᱸ ᱞᱮᱱᱟ᱾ ᱢᱮᱱᱠᱷᱟᱱ ᱯᱟᱪᱷᱮ ᱚᱱᱟ ᱦᱮᱣᱟ ᱜᱮ ᱟᱯᱱᱟᱨᱟᱜ ᱦᱮᱣᱟ ᱦᱩᱭᱱᱟ ᱡᱮ ᱯᱩᱛᱷᱤ ᱯᱟᱲᱦᱟᱣ ᱦᱩᱭᱩᱜᱼᱟ᱾ ᱢᱮᱱᱠᱷᱟᱱ ᱯᱩᱛᱷᱤ ᱯᱟᱲᱦᱟᱣ ᱡᱚᱠᱷᱚᱱ ᱦᱩᱭᱱᱟ, ᱡᱚᱠᱷᱚᱱ ᱚᱱᱟ ᱨᱮᱱᱟᱜ ᱛᱮᱛᱮᱫ ᱵᱟᱲᱟᱭᱮᱱᱟ, ᱮᱱᱠᱷᱟᱱ ᱚᱱᱟᱨᱮ ᱤᱱᱴᱟᱨᱮᱥᱴ ᱦᱮᱡ ᱮᱱᱟ, ᱵᱟᱝ ᱯᱟᱲᱦᱟᱣ ᱦᱩᱭᱩᱜᱼᱟ᱾ ᱦᱳᱭ᱾ ᱴᱷᱤᱠ, ᱴᱷᱤᱠ᱾ ᱦᱳᱭ᱾ ᱟᱨ ᱵᱟᱵᱟ ᱛᱟᱹᱠᱤᱱᱟᱜ ᱡᱟᱦᱟᱸᱭ ᱪᱮᱫ ᱞᱮᱜᱼᱟ, ᱡᱟᱦᱟᱸᱭ ᱯᱩᱛᱷᱤ ᱯᱟᱲᱦᱟᱣ ᱠᱟᱛᱮ ᱚᱸᱰᱮ ᱚᱱᱟ ᱧᱮᱞ ᱛᱮ ᱫᱚ ᱟᱹᱵᱤᱱᱟᱜ ᱢᱤᱫᱴᱟᱝ ᱢᱚᱱᱮ ᱫᱟᱹᱲ ᱠᱮᱜᱼᱟᱭ ᱥᱮ, ᱩᱱᱤ ᱥᱮᱛᱟᱜ ᱟᱹᱭᱩᱵ ᱠᱮᱫᱮᱭᱟ, ᱪᱮᱫ ᱪᱤᱠᱟᱹ, ᱪᱮᱫ ᱞᱟᱹᱜᱤᱫ ᱮ ᱯᱟᱲᱦᱟᱜ ᱠᱟᱱᱟ, ᱪᱮᱫᱟᱜ ᱮ ᱯᱟᱲᱦᱟᱜ ᱠᱟᱱᱟ, ᱪᱮᱫ ᱚᱱᱟ ᱦᱚᱸ ᱟᱹᱵᱤᱱᱟᱜ ᱢᱚᱱᱮ ᱨᱮ ᱦᱮᱡ ᱮᱱᱟ ᱥᱮ? ᱦᱳᱭ, ᱦᱳᱭ᱾ ᱚᱲᱟᱜ ᱦᱚᱸ ᱠᱟᱹᱴᱤᱡ ᱨᱮᱱᱟᱜ ᱜᱮ ᱯᱚᱨᱤᱵᱮᱥ ᱛᱮ ᱛᱟᱦᱮᱸ ᱞᱮᱱᱟ, ᱟᱨ ᱚᱲᱟᱜ ᱜᱷᱟᱨᱚᱸᱡᱽ ᱨᱮ ᱢᱤᱫᱴᱮᱱ ᱯᱚᱨᱤᱵᱮᱥ ᱟᱨ ᱢᱤᱫᱴᱮᱱ ᱛᱟᱦᱮᱸ ᱞᱮᱱᱟ ᱠᱚᱢᱭᱩᱱᱤᱡᱚᱢ᱾ ᱠᱚᱢᱭᱩᱱᱤᱡᱚᱢ ᱢᱤᱫᱴᱮᱱ ᱵᱤᱪᱟᱹᱨ ᱫᱷᱟᱨᱟ ᱨᱮᱱᱟᱜ ᱯᱨᱚᱵᱷᱟᱵᱽ ᱛᱟᱦᱮᱸ ᱞᱮᱱᱟ ᱚᱲᱟᱜ ᱨᱮ᱾ ᱦᱮᱸ, ᱦᱳᱭ, ᱚᱱᱟ ᱠᱚᱢᱭᱩᱱᱤᱡᱚᱢ ᱵᱤᱪᱟᱹᱨ ᱫᱷᱟᱨᱟ ᱜᱮ ᱥᱮ ᱠᱚᱢᱭᱩᱱᱤᱡᱚᱢ ᱨᱮᱱᱟᱜ ᱡᱟᱦᱟᱸ ᱫᱤᱥ ᱦᱩᱫᱤᱥ, ᱦᱮᱸ ᱥᱮ, ᱱᱚᱣᱟ ᱠᱟᱹᱴᱤᱡ ᱚᱨᱥᱚᱝ ᱟᱯᱱᱟᱨ ᱨᱮ ᱵᱟᱡᱟᱣ ᱮᱱᱟ᱾ ᱚᱱᱟ ᱫᱚ ᱠᱟᱹᱴᱤᱡ ᱚᱱᱟ 10, 12, 13 ᱥᱮᱫ ᱛᱮ ᱚᱱᱟ ᱨᱮᱱᱟᱜ ᱚᱨᱥᱚᱝ ᱫᱚ ᱟᱹᱭᱠᱟᱹᱣ ᱠᱟᱱᱟ, ᱢᱟᱱᱮ ᱵᱩᱡᱽ ᱟᱠᱟᱱᱟ ᱡᱮ ᱠᱚᱢᱭᱩᱱᱤᱡᱚᱢ ᱡᱟᱦᱟᱸ ᱩᱭᱦᱟᱹᱨ ᱦᱩᱫᱤᱥ ᱠᱟᱱᱟ, ᱱᱚᱣᱟ ᱫᱚ ᱪᱮᱫ ᱞᱮᱠᱟᱱᱟᱜ ᱠᱟᱱᱟ, ᱪᱮᱫᱟᱜ ᱠᱟᱱᱟ, ᱪᱮᱫ ᱠᱷᱟᱹᱛᱤᱨ ᱠᱟᱱᱟ, ᱚᱠᱚᱭ ᱠᱚ ᱞᱟᱹᱜᱤᱫ ᱠᱟᱱᱟ, ᱦᱮᱸ ᱥᱮ, ᱱᱚᱣᱟ ᱠᱟᱹᱴᱤᱡ ᱵᱩᱡᱷᱟᱹᱣ᱾ ᱦᱳᱭ᱾ ᱛᱚ ᱚᱱᱟ ᱯᱚᱨᱤᱵᱮᱥ ᱢᱤᱫᱴᱮᱱ ᱚᱲᱟᱜ ᱨᱮ ᱛᱟᱦᱮᱸ ᱞᱮᱱᱟ, ᱠᱚᱢᱭᱩᱱᱤᱡᱚᱢ ᱵᱤᱪᱟᱹᱨ ᱫᱷᱟᱨᱟ ᱢᱤᱫᱴᱮᱱ ᱯᱚᱨᱤᱵᱮᱥ ᱚᱲᱟᱜ ᱨᱮ ᱛᱟᱦᱮᱸ ᱞᱮᱱᱟ᱾ ᱦᱳᱭ᱾ ᱟᱫᱚ ᱮᱱᱠᱷᱟᱱ ᱚᱱᱟ ᱠᱷᱟᱹᱛᱤᱨ ᱪᱮᱫ ᱪᱤᱠᱟᱹᱭᱮᱱᱟ, ᱚᱲᱟᱜ ᱠᱷᱚᱱ ᱦᱚᱸ ᱠᱟᱹᱴᱤᱡ ᱚᱱᱟ ᱥᱟᱯᱳᱨᱴ, ᱡᱟᱦᱟᱸ ᱢᱚᱨᱟᱞ ᱥᱟᱯᱳᱨᱴ ᱡᱟᱦᱟᱸ ᱵᱚ ᱞᱟᱹᱭᱟ, ᱢᱮᱱᱴᱟᱞ ᱥᱟᱯᱳᱨᱴ ᱡᱟᱦᱟᱸ ᱵᱚ ᱞᱟᱹᱭᱟ, ᱚᱱᱟ ᱫᱚ ᱛᱟᱦᱮᱸ ᱤᱫᱤ ᱠᱟᱱ ᱜᱮᱭᱟ᱾ ᱴᱷᱤᱠ᱾ ᱦᱮᱸ, ᱢᱮᱱᱠᱷᱟᱱ ᱥᱳᱥᱟᱞᱤ ᱫᱚ ᱵᱟᱝ ᱛᱟᱦᱮᱸ ᱠᱟᱱᱟ᱾ ᱥᱳᱥᱟᱞᱤ ᱢᱟ ᱚᱱᱟ, ᱟᱨᱮ ᱱᱩᱭ ᱪᱮᱫ ᱮ ᱩᱭᱦᱟᱹᱨ ᱫᱟᱭ, ᱪᱮᱫ ᱠᱚᱭ ᱨᱚᱲ ᱫᱟᱭ, ᱱᱚᱝᱠᱟᱱᱟᱜ ᱠᱚᱢᱯᱞᱮᱱ ᱫᱚ ᱦᱤᱡᱩᱜ ᱠᱟᱱ ᱛᱟᱦᱮᱸ ᱜᱮᱭᱟ᱾ ᱦᱳᱭ᱾ ᱴᱷᱤᱠ᱾ ᱟᱹᱰᱤ ᱱᱟᱯᱟᱭ᱾ ᱢᱮᱱᱠᱷᱟᱱ ᱛᱤᱦᱤᱧ ᱦᱚᱸ ᱩᱱᱠᱩ ᱦᱚᱲ ᱢᱮᱱᱟᱜ ᱠᱚᱣᱟ᱾ ᱟᱹᱰᱤ ᱜᱟᱱ ᱫᱚ ᱵᱟᱹᱱᱩᱜ ᱠᱚᱣᱟ, ᱢᱮᱱᱠᱷᱟᱱ ᱡᱟᱹᱥᱛᱤ ᱛᱮᱫ ᱜᱮ ᱢᱮᱱᱟᱜ ᱠᱚᱣᱟ᱾ ᱢᱤᱫ ᱵᱟᱨ ᱦᱚᱲ ᱫᱚ ᱵᱟᱹᱱᱩᱜ ᱠᱚᱣᱟ, ᱢᱮᱱᱠᱷᱟᱱ ᱟᱹᱰᱤ ᱡᱟᱹᱥᱛᱤ ᱛᱮᱫ ᱠᱚ ᱛᱟᱭᱚᱢ ᱢᱮᱱᱟᱜ ᱠᱚᱣᱟ᱾ ᱢᱮᱱᱠᱷᱟᱱ ᱛᱤᱦᱤᱧ ᱩᱱᱠᱩ ᱠᱚ ᱢᱮᱱᱟ, "ᱥᱟᱹᱨᱤ ᱜᱮᱭᱟ, ᱟᱢ ᱫᱚ ᱦᱟᱱᱟ ᱡᱟᱦᱟᱸ ᱞᱮᱠᱟ ᱩᱭᱦᱟᱹᱨ ᱛᱟᱦᱮᱸ ᱞᱮᱱᱟ, ᱚᱱᱠᱟ ᱜᱮ ᱢᱮᱱᱟᱜᱼᱟ᱾" ᱦᱳᱭ᱾ ᱛᱤᱦᱤᱧ ᱩᱱᱠᱩ ᱠᱚ ᱞᱟᱡᱟᱣ ᱜᱚᱫᱚᱜᱼᱟ ᱠᱚ᱾ ᱦᱳᱭ᱾ ᱟᱞᱮ ᱢᱟᱱᱮ ᱢᱚᱱᱮ ᱛᱟᱦᱮᱸ ᱯᱟᱜᱽᱞᱟᱭᱮᱱᱟ᱾ ᱯᱟᱜᱽᱞᱟ᱾ ᱧᱮᱞ ᱢᱮ, ᱯᱟᱜᱽᱞᱟ ᱦᱚᱲ ᱜᱮ ᱡᱟᱦᱟᱱᱟᱜ ᱪᱤᱠᱟᱹ ᱫᱟᱲᱮᱭᱟᱜᱼᱟᱭ᱾ ᱵᱮᱥ ᱦᱚᱲᱟᱜ ᱠᱟᱹᱢᱤ ᱫᱚ ᱵᱟᱝ ᱠᱟᱱᱟ ᱱᱚᱣᱟ ᱫᱚ᱾ ᱵᱟᱝ᱾ ᱴᱷᱤᱠ᱾ ᱯᱟᱜᱽᱞᱟ, ᱟᱠᱚ ᱡᱟᱦᱟᱸ ᱯᱟᱜᱽᱞᱟ ᱠᱟᱱᱟ ᱠᱚ, ᱠᱤᱱᱛᱩ ᱟᱫᱚ ᱚᱱᱟ ᱦᱳᱭ, ᱦᱳᱭ᱾ ᱦᱮᱸ, ᱦᱮᱸ᱾ ᱫᱚᱥᱚᱨᱚᱛᱷ ᱢᱟᱹᱡᱷᱤ ᱦᱚᱸ ᱯᱟᱜᱽᱞᱟ ᱞᱮᱱᱛᱮ ᱮᱠᱞᱟ ᱛᱮ ᱵᱩᱨᱩᱭ ᱢᱟᱜ ᱛᱟᱵ ᱞᱮᱫ᱾ ᱦᱳᱭ, ᱚᱱᱟ ᱜᱮ᱾ ᱴᱷᱚᱠᱟᱴᱷᱚᱠ, ᱴᱷᱚᱠᱟᱴᱷᱚᱠ ᱢᱤᱫᱴᱮᱡ ᱦᱟᱹᱛᱩᱲᱤ ᱢᱤᱫᱴᱮᱡ ᱪᱷᱤᱱᱤ ᱛᱮ ᱪᱷᱩᱴᱟᱹᱣ ᱟᱠᱟᱱ ᱛᱟᱦᱮᱸᱫ 22 ᱵᱚᱪᱷᱚᱨ᱾ ᱦᱚᱲ ᱠᱚ ᱢᱮᱱ ᱛᱟᱦᱮᱸᱫ, "ᱵᱩᱨᱩ ᱢᱟᱜ ᱫᱚ ᱚᱠᱚᱭᱴᱟᱜ ᱞᱟᱹᱭᱟᱫ ᱢᱮᱭᱟ ᱟᱢ ᱫᱚ? ᱵᱩᱨᱩᱢ ᱢᱟᱜ ᱫᱟᱲᱮᱭᱟᱜᱼᱟ? ᱯᱟᱜᱽᱞᱟ ᱟᱠᱟᱱᱟ? ᱠᱟᱹᱢᱤ ᱵᱟᱹᱱᱩᱜ ᱛᱟᱢᱟ, ᱡᱚᱢ ᱧᱩ ᱠᱟᱛᱮ ᱵᱩᱨᱩ ᱢᱟᱜ ᱮᱢ ᱞᱟᱜᱟᱣ ᱟᱠᱟᱱᱟ᱾ ᱩᱱ ᱢᱟᱨᱟᱝ, ᱩᱱᱟᱹᱜ ᱩᱥᱩᱞ ᱵᱩᱨᱩ, ᱩᱱ ᱢᱟᱨᱟᱝ ᱵᱩᱨᱩ ᱮᱠᱞᱟ ᱫᱚᱢ ᱢᱟᱜ ᱫᱟᱲᱮᱭᱟᱜᱼᱟ? ᱦᱮᱸ? ᱚᱠᱚᱭᱴᱟᱜ ᱞᱟᱹᱭᱟᱫ ᱢᱮᱭᱟ?" छोड़ेंगे, पतंग नहीं छोड़ेंगे। ᱵᱩᱡᱷᱟᱹᱣ ᱟᱹᱰᱤᱜᱟᱱ ᱜᱮᱠᱚ ᱵᱩᱡᱷᱟᱹᱣᱟ ᱟᱨ ᱵᱟᱝ ᱵᱩᱡᱷᱟᱹᱣ᱾ ᱱᱤᱛᱚᱜ ᱟᱥᱟᱭᱟᱹᱧ ᱴᱷᱤᱠ ᱡᱩᱫᱤ ᱛᱚᱵᱮ ᱢᱤᱫᱴᱮᱱ ᱡᱤᱱᱤᱥ ᱜᱚᱢᱠᱮ, ᱟᱹᱰᱤ ᱠᱟᱴᱴᱟᱨ, ᱟᱹᱰᱤ ᱠᱟᱴᱴᱟᱨ ᱦᱚᱲ ᱦᱚᱸᱞᱤᱧ ᱧᱮᱞ ᱠᱮᱫ ᱠᱚᱣᱟ, ᱵᱚᱫᱚᱞᱮᱱᱟ ᱠᱚ᱾ ᱡᱟᱦᱟᱸᱭ ᱠᱚ ᱥᱟᱶᱛᱮ ᱥᱟᱹᱜᱟᱹᱭ ᱱᱮ ᱦᱚᱲᱟᱜ ᱢᱮᱱᱟᱜᱼᱟ, ᱟᱹᱰᱤ ᱠᱟᱴᱴᱟᱨ ᱦᱚᱲ, ᱡᱟᱦᱟᱸᱭ ᱟᱹᱰᱤ ᱠᱟᱴᱴᱟᱨ ᱠᱚ ᱵᱤᱨᱳᱫᱷ ᱟᱹᱞᱤᱧ ᱠᱟᱱ ᱛᱟᱦᱮᱸᱱᱟ᱾ ᱴᱷᱤᱠ᱾ ᱦᱮᱸ, ᱥᱤᱫᱽᱫᱷᱟᱹᱛ ᱟᱹᱜᱩ ᱟᱠᱟᱫ ᱞᱤᱧᱟ ᱠᱚ᱾ ᱩᱱᱠᱩ ᱦᱚᱲ ᱦᱚᱸᱞᱤᱧ ᱧᱮᱞᱮᱫ ᱠᱚᱣᱟ, ᱫᱤᱥ ᱦᱩᱫᱤᱥ ᱱᱤᱛᱚᱜ ᱵᱚᱫᱚᱞᱮᱱ ᱛᱟᱠᱚᱣᱟ᱾ ᱩᱱᱠᱩ ᱠᱚ ᱢᱮᱱᱫᱟ, "ᱮᱭᱟ, ᱟᱢᱜᱮ ᱴᱷᱤᱠ ᱜᱮᱭᱟ, ᱟᱢᱜᱮᱢ ᱴᱷᱤᱠᱟ, ᱟᱢᱟᱜ ᱠᱳᱭ ᱮᱠᱥᱴᱨᱟ ᱠᱷᱚᱨᱪᱟ ᱵᱟᱹᱱᱩᱜᱼᱟ, ᱮᱠᱥᱴᱨᱟ ᱴᱮᱱᱥᱚᱱ ᱵᱟᱹᱱᱩᱜᱼᱟ, ᱟᱢ ᱫᱚ ᱵᱮᱥ ᱜᱮ ᱢᱮᱱᱟᱢᱟ, ᱢᱟᱥᱛ ᱜᱮ ᱢᱮᱱᱟᱢᱟ᱾" ᱦᱮᱸ, ᱤᱧ ᱢᱟᱲᱟᱝ ᱨᱮ ᱠᱟᱴᱴᱟᱨᱛᱟ ᱠᱷᱟᱹᱛᱤᱨ ᱛᱮ, ᱠᱟᱴᱴᱟᱨᱛᱟ ᱵᱚᱸᱜᱟ ᱵᱩᱨᱩ ᱛᱟᱦᱮᱸ ᱞᱮᱱᱟ, ᱠᱟᱴᱴᱟᱨᱛᱟ ᱟᱸᱫᱷᱟ ᱯᱟᱹᱛᱭᱟᱹᱣ ᱛᱟᱦᱮᱸ ᱞᱮᱱᱟ᱾ ᱚᱱᱟᱨᱮ ᱤᱧᱟᱹᱜ ᱠᱷᱟᱹᱞᱤ ᱮᱴᱠᱮᱴᱚᱬᱮ ᱟᱨ ᱮᱴᱠᱮᱴᱚᱬᱮ ᱜᱮ ᱦᱩᱭ ᱟᱠᱟᱱᱟ, ᱵᱮᱥ ᱫᱚ ᱵᱟᱹᱧ ᱛᱟᱦᱮᱸ ᱠᱟᱱᱟ᱾ ᱢᱮᱱᱠᱷᱟᱱ ᱚᱸᱰᱮ ᱠᱷᱚᱱ ᱡᱟᱦᱟᱸ ᱛᱤᱱ ᱨᱮ ᱩᱰᱩᱠ ᱦᱮᱡ ᱮᱱᱟᱹᱧ, ᱥᱟᱹᱨᱤᱧ ᱞᱟᱹᱭᱮᱫ ᱠᱟᱱᱟ, ᱟᱹᱰᱤ ᱵᱮᱥ ᱨᱮ ᱢᱤᱱᱟᱹᱧᱟ᱾ ᱪᱮᱫ ᱠᱟᱛᱷᱟᱢ ᱞᱟᱹᱭ ᱮᱫᱟ? ᱦᱚᱲ ᱢᱟ ᱚᱱᱟ ᱜᱮᱠᱚ ᱠᱩᱥᱤᱭᱟᱜ ᱠᱟᱱᱟ, ᱟᱢᱮᱢ ᱢᱮᱱᱫᱟ ᱚᱸᱰᱮ ᱠᱷᱚᱱ ᱩᱰᱩᱠ ᱦᱮᱡ ᱠᱟᱛᱮ ᱵᱮᱥ ᱜᱮ ᱢᱤᱱᱟᱹᱧᱟ᱾ ᱧᱮᱞ ᱢᱮ, ᱱᱚᱣᱟ ᱫᱚ ᱟᱢᱟᱜ ᱯᱟᱨᱥᱚᱱᱟᱞ ᱟᱢᱟᱜ ᱰᱤᱥᱤᱥᱚᱱ ᱠᱟᱱᱟ, ᱤᱧ ᱢᱟ ᱵᱟᱹᱧ ᱡᱚᱵᱚᱨ ᱟᱠᱟᱫ ᱢᱮᱭᱟ᱾ ᱟᱨ ᱵᱟᱹᱧ ᱡᱚᱵᱚᱨ ᱢᱮᱭᱟ ᱛᱤᱥ ᱦᱚᱸ᱾ ᱦᱳᱭ᱾ ᱦᱳᱭ᱾ ᱟᱨ ᱡᱚᱵᱚᱨ ᱛᱮᱦᱚᱸ ᱵᱟᱭ ᱜᱟᱱᱚᱜᱼᱟ᱾ ᱛᱚ ᱜᱚᱝᱠᱮ, ᱮᱴᱠᱮᱴᱚᱬᱮ ᱡᱟᱦᱟᱸ ᱵᱮᱱ ᱞᱟᱹᱭ ᱠᱮᱜᱼᱟ, ᱛᱚ ᱡᱩᱫᱤ ᱚᱱᱠᱟ ᱦᱩᱭ ᱫᱟᱲᱮᱭᱟᱜ ᱠᱷᱟᱱ ᱫᱩᱨᱜᱟᱯᱩᱨ ᱦᱤᱡᱩᱜ ᱵᱮᱱ, ᱴᱨᱤᱴᱢᱮᱱᱴ ᱨᱮᱱᱟᱜ ᱞᱤᱧ ᱠᱩᱨᱩᱢᱩᱴᱩᱭᱟ᱾ ᱟᱵᱮᱱ ᱠᱚᱢ ᱥᱮ ᱠᱚᱢ᱾ ᱦᱳᱭ, ᱚᱱᱮ ᱤᱭᱟᱹ ᱴᱷᱮᱱ ᱦᱚᱸᱞᱤᱧ ᱵᱟᱯᱮ, ᱩᱱᱤ ᱯᱩᱨᱩᱞᱤᱭᱟᱹ ᱟᱵᱮᱱᱟᱜ ᱢᱳᱵᱟᱭᱤᱞ ᱦᱟᱸᱜ, ᱦᱮᱸ, ᱯᱩᱨᱩᱞᱤᱭᱟᱹ ᱨᱮᱦᱚᱸ ᱞᱤᱧ ᱥᱮᱴᱮᱨ ᱫᱟᱲᱮᱭᱟᱜ ᱜᱮᱭᱟ᱾ ᱟᱵᱮᱱ ᱡᱮ ᱯᱩᱨᱩᱞᱤᱭᱟᱹ ᱫᱷᱟᱹᱨᱤᱡ ᱦᱚᱸ ᱵᱮᱱ ᱥᱮᱴᱮᱨ ᱫᱟᱲᱮᱭᱟᱜ ᱠᱷᱟᱱ ᱫᱚ, ᱴᱟᱴᱟ ᱡᱟᱢᱥᱮᱫᱽᱯᱩᱨ ᱫᱷᱟᱹᱨᱤᱡ ᱛᱮᱦᱚᱸ᱾ ᱟᱪᱪᱷᱟ᱾ ᱞᱚᱠᱠᱷᱤᱠᱟᱱᱛ ᱠᱚ ᱵᱟᱝᱟ? ᱟᱪᱪᱷᱟ, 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 ᱵᱟᱥᱟ ᱵᱩᱨᱩ, ᱵᱟᱥᱟ ᱵᱩᱨᱩ᱾ ᱟᱪᱪᱷᱟ, ᱟᱪᱪᱷᱟ, ᱟᱪᱪᱷᱟ᱾ ᱚᱸᱰᱮ ᱠᱚᱲᱟ ᱞᱤᱧ ᱚᱸᱰᱮ ᱛᱟᱦᱮᱸ᱾ ᱦᱳᱭ᱾ ᱦᱮᱸ, ᱡᱩᱫᱤ ᱚᱱᱠᱟ ᱟᱵᱤᱱᱟᱜ ᱥᱚᱢᱚᱭ ᱠᱚ ᱦᱩᱭᱩᱜᱼᱟ, ᱛᱚ ᱟᱵᱮᱱ ᱡᱳᱜᱟᱡᱳᱜᱽ᱾ ᱟᱪᱪᱷᱟ, ᱟᱵᱮᱱᱟᱜ ᱠᱚᱱᱴᱟᱠᱴ ᱱᱟᱢᱵᱟᱨ ᱦᱮᱡ ᱮᱱᱠᱷᱟᱱ ᱦᱟᱸᱜ ᱟᱹᱞᱤᱧ ᱦᱟᱸᱜ ᱠᱳᱱᱳ ᱵᱟᱹᱵᱩ ᱴᱷᱮᱱ ᱠᱷᱚᱱ ᱦᱟᱸᱜ ᱞᱤᱧ ᱦᱟᱛᱟᱣᱟ ᱦᱟᱸᱜ᱾ ᱦᱮᱸ? ᱟᱨ ᱵᱟᱝᱠᱷᱟᱱ ᱟᱵᱮᱱ ᱦᱟᱸᱜ ᱠᱳᱱᱳ ᱵᱟᱹᱵᱩ ᱴᱷᱮᱱ ᱠᱷᱚᱱ ᱦᱟᱛᱟᱣ ᱵᱮᱱ ᱦᱟᱸᱜ᱾ ᱴᱷᱤᱠ, ᱴᱷᱤᱠ, ᱴᱷᱤᱠ᱾ ᱦᱳᱭ᱾ ᱢᱟ ᱚᱱᱠᱟ ᱜᱮ ᱥᱚᱢᱚᱭ ᱠᱚ ᱛᱤᱥ ᱠᱚᱨᱮ ᱵᱮᱱ ᱧᱟᱢᱟ, ᱛᱚ ᱦᱤᱡᱩᱜ ᱨᱮᱱᱟᱜ ᱨᱤᱠᱟᱹᱭ ᱵᱮᱱ᱾ ᱴᱷᱤᱠ᱾ ᱟᱯᱱᱟᱨ ᱯᱟᱦᱴᱟ ᱥᱮᱫ ᱠᱷᱚᱱ ᱛᱤᱱᱟᱹᱜ ᱦᱩᱭ ᱫᱟᱲᱮᱭᱟᱜᱼᱟ ᱟᱵᱮᱱ ᱴᱨᱤᱴᱢᱮᱱᱴ ᱵᱟᱠᱷᱨᱟ, ᱦᱮᱸ ᱥᱮ? ᱛᱚ ᱟᱹᱞᱤᱧ ᱢᱮᱱᱟᱜ ᱞᱤᱧᱟ᱾ ᱦᱮᱸ, ᱴᱷᱤᱠ ᱜᱮᱭᱟ ᱜᱚᱢᱠᱮ, ᱴᱷᱤᱠ ᱜᱮᱭᱟ᱾ ᱦᱳᱭ, ᱟᱫᱚ ᱡᱟᱦᱟᱸ ᱛᱤᱱᱨᱮ ᱡᱩᱫᱤ ᱵᱟᱭ ᱪᱟᱱᱥ ᱡᱩᱫᱤ ᱟᱹᱞᱤᱧ ᱵᱤᱱ ᱠᱚᱞ ᱟᱹᱞᱤᱧᱟ, ᱦᱮᱸ ᱥᱮ? ᱛᱚ ᱦᱳᱭ, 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 ᱦᱳᱭ᱾ ᱠᱚᱞ ᱢᱟᱱᱟ ᱥᱟᱰᱮ ᱢᱟᱞᱤᱧ ᱞᱟᱹᱭ ᱠᱟᱜ ᱞᱤᱧ ᱦᱟᱸᱜ ᱞᱤᱧ ᱯᱷᱟᱸᱠ ᱫᱷᱟᱨᱟ ᱜᱮᱭᱟ, ᱦᱮᱸ ᱥᱮ? ᱮᱱᱠᱷᱟᱱ ᱦᱩᱭᱛᱚ ᱨᱤᱥᱤᱵᱷ ᱡᱚᱦᱚᱜ ᱞᱤᱧ ᱡᱤᱢᱟᱹ ᱫᱟᱲᱮᱭᱟᱜᱼᱟ, ᱮᱴᱟᱜ ᱨᱮ ᱞᱤᱧ ᱚᱛᱟ ᱫᱟᱲᱮᱭᱟᱜᱼᱟ᱾ ᱚᱱᱟᱛᱮ ᱢᱤᱫ ᱵᱟᱨ ᱫᱷᱟᱣ ᱵᱤᱱ ᱵᱤᱰᱟᱹᱣ ᱠᱷᱟᱱ ᱫᱚᱵᱤᱱ ᱵᱟᱲᱟᱭ ᱫᱟᱲᱮᱭᱟᱜᱼᱟ᱾ ᱟᱨ ᱵᱟᱠᱷᱟᱱ ᱱᱤᱭᱟᱹ ᱠᱚᱞ ᱛᱚᱨᱟ ᱵᱤᱱ ᱡᱟ ᱠᱟᱹᱴᱤᱡ ᱟᱨ ᱵᱟᱭ ᱨᱤᱥᱤᱵᱷ ᱤᱧ, ᱚᱱᱠᱟ ᱫᱚ ᱵᱟᱝ᱾ ᱦᱩᱭ ᱠᱟᱱᱟ ᱢᱤᱫ ᱫᱷᱟᱣ ᱠᱚᱞ ᱠᱟᱜᱼᱟ ᱥᱮ, ᱨᱤᱥᱤᱵᱷ ᱫᱟᱲᱮᱭᱟᱜᱼᱟ᱾ ᱢᱟ ᱴᱷᱤᱠ ᱜᱮᱭᱟ ᱚᱱᱟ ᱫᱚ᱾ ᱟᱵᱮᱱ ᱥᱟᱶᱛᱮ ᱵᱟᱝ, ᱢᱟᱱᱮ ᱠᱟᱹᱴᱤᱡ ᱢᱚᱴᱟᱢᱩᱴᱤ ᱟᱵᱮᱱᱟᱜ ᱜᱟᱞᱢᱟᱨᱟᱣ ᱟᱸᱡᱚᱢ ᱛᱟᱭᱚᱢ ᱠᱷᱚᱱ ᱜᱮ ᱟᱵᱮᱱ ᱥᱟᱶᱛᱮ ᱠᱚᱱᱴᱟᱠᱴ ᱨᱮᱱᱟᱜ ᱦᱟᱸᱜ ᱞᱤᱧ ᱨᱤᱠᱟᱹ ᱞᱮᱫ ᱜᱮ᱾ ᱛᱟᱞᱟᱨᱮ ᱠᱟᱹᱴᱤᱡ ᱟᱹᱞᱤᱧ ᱞᱤᱧ ᱵᱮᱥᱛᱚ ᱧᱚᱜ, ᱠᱚᱱᱴᱟᱠᱴ ᱛᱮ ᱵᱟᱝ ᱦᱩᱭ ᱫᱟᱲᱮ ᱟᱠᱟᱫᱼᱟ᱾ ᱦᱳᱭ, ᱟᱫᱚ ᱱᱚᱣᱟ ᱫᱚ ᱤᱧ ᱦᱚᱧ ᱢᱮᱛᱟᱫᱮ ᱛᱟᱦᱮᱸᱫ ᱜᱮ, ᱨᱚᱵᱤᱱ ᱵᱟᱹᱵᱩ ᱟᱹᱵᱤᱱᱟᱜ ᱪᱮᱱᱮᱞ ᱨᱮᱵᱤᱱ ᱟᱹᱜᱩ ᱵᱟᱲᱟᱭᱮᱫᱟ, ᱤᱧ ᱦᱚᱸ ᱠᱟᱹᱡ ᱢᱤᱫ ᱫᱤᱱ ᱧᱟᱯᱟᱢ ᱵᱤᱱ ᱥᱮ ᱜᱟᱞᱢᱟᱨᱟᱣ ᱧᱚᱜ ᱢᱮᱛᱟᱫᱮ ᱛᱟᱦᱮᱸᱫ᱾ ᱦᱳᱭ, ᱦᱳᱭ, ᱦᱳᱭ᱾ ᱟᱫᱚ ᱦᱳᱭ ᱜᱮ ᱞᱟᱹᱭ ᱚᱵᱚᱥᱥᱳᱭ ᱢᱮᱱᱮᱫᱼᱟ᱾ ᱦᱳᱭ, ᱦᱳᱭ᱾ ᱴᱷᱤᱠ, ᱴᱷᱤᱠ᱾ ᱴᱷᱤᱠ ᱜᱮᱭᱟ ᱜᱚᱢᱠᱮ, ᱴᱷᱤᱠ ᱜᱮᱭᱟ᱾ ᱦᱳᱭ᱾ ᱴᱷᱤᱠ ᱜᱮᱭᱟ ᱜᱚᱢᱠᱮ, ᱢᱟ ᱛᱟᱦᱚᱞᱮ ᱛᱮᱦᱮᱧ ᱞᱮᱠᱟ ᱫᱚ ᱱᱤᱱᱟᱹᱜ ᱫᱷᱟᱹᱵᱤᱡ ᱜᱮ᱾ ᱦᱮᱸ, ᱮᱱᱠᱷᱟᱱ ᱟᱹᱞᱤᱧ ᱯᱟᱦᱴᱟ ᱥᱮᱫ ᱠᱷᱚᱱ ᱨᱚᱯᱚᱲ ᱵᱟᱠᱷᱨᱟ ᱟᱹᱰᱤ ᱟᱹᱰᱤ ᱥᱟᱨᱦᱟᱣ, ᱥᱟᱶᱛᱮ ᱚᱞ ᱜᱩᱱᱟ ᱦᱚᱲ ᱥᱮ ᱡᱤᱛᱠᱟᱹᱨ᱾ ᱟᱹᱞᱤᱧ ᱦᱚᱸ ᱟᱭᱢᱟ ᱥᱟᱨᱦᱟᱣ, ᱢᱟᱱᱮ ᱚᱱᱠᱟ ᱨᱟᱹᱥᱠᱟᱹ ᱜᱟᱞᱢᱟᱨᱟᱣ ᱠᱟᱛᱮ ᱢᱟᱹᱱᱢᱤ ᱡᱟᱣ ᱤᱧ ᱦᱚᱸ ᱟᱹᱰᱤ ᱢᱟᱨᱟᱝ, ᱪᱮᱫ ᱤᱧ ᱢᱮᱱᱟ, ᱚᱱᱮ ᱵᱚᱸᱜᱟ ᱥᱟᱶ ᱜᱤᱧ ᱧᱟᱯᱟᱢ ᱜᱚᱫ ᱮᱱ ᱞᱮᱠᱟᱧ ᱵᱩᱡᱷᱟᱹᱣ ᱜᱚᱫᱮᱜ ᱠᱟᱱᱟ᱾ ᱵᱟᱝ ᱜᱚᱝᱠᱮ, ᱚᱱᱠᱟᱱ ᱠᱟᱛᱷᱟ ᱫᱚ ᱵᱟᱝ ᱠᱟᱱᱟ᱾ ᱟᱹᱵᱤᱱ ᱥᱟᱶᱛᱮ ᱠᱚᱨᱟᱣ ᱨᱚᱯᱚᱲ ᱠᱟᱛᱮ ᱟᱹᱰᱤ ᱟᱹᱰᱤ ᱨᱟᱹᱥᱠᱟᱹ ᱵᱩᱡᱷᱟᱹᱣ ᱮᱱᱟ ᱡᱮ, ᱟᱨ ᱦᱟᱦᱟᱲᱟᱜ ᱦᱚᱸ ᱱᱚᱣᱟ ᱡᱮ ᱱᱩᱱᱟᱹᱜ ᱩᱢᱮᱨ ᱟᱨ ᱱᱩᱱᱟᱹᱜ ᱩᱢᱮᱨ ᱴᱷᱟᱶ ᱵᱮᱱ ᱛᱤᱭᱟᱹᱜ ᱠᱮᱜᱼᱟ᱾ ᱦᱮᱸ, ᱱᱤᱱᱟᱹᱜ ᱩᱢᱮᱨ ᱨᱮᱦᱚᱸ ᱟᱵᱮᱱᱟᱜ ᱦᱩᱫᱤᱥ ᱨᱮ ᱱᱚᱝᱠᱟᱱᱟᱜ ᱢᱤᱫᱴᱮᱱ ᱜᱟᱹᱦᱤᱨ ᱫᱤᱥ ᱦᱩᱫᱤᱥ, ᱱᱚᱝᱠᱟᱱᱟᱜ ᱢᱤᱫᱴᱮᱱ ᱜᱟᱞᱢᱟᱨᱟᱣ ᱛᱩᱞᱟᱹ ᱡᱚᱠᱷᱟ ᱠᱚ ᱟᱸᱡᱚᱢ ᱠᱟᱛᱮ ᱟᱯᱱᱟᱨ ᱦᱚᱸ ᱢᱤᱫᱴᱮᱱ ᱤᱭᱟᱹ ᱵᱩᱡᱷᱟᱹᱣ ᱜᱚᱫ ᱮᱱᱟ᱾ ᱱᱚᱜᱼᱚᱭ ᱛᱚ, ᱟᱹᱰᱤ ᱨᱟᱹᱥᱠᱟᱹ ᱵᱩᱡᱷᱟᱹᱣ ᱜᱚᱫ ᱮᱱᱟ᱾ ᱦᱳᱭ᱾ ᱦᱳᱭ, ᱦᱳᱭ, ᱦᱳᱭ᱾ ᱟᱹᱰᱤ ᱱᱟᱯᱟᱭ᱾ ᱟᱪᱪᱷᱟ, ᱠᱟᱹᱱᱩ ᱵᱟᱹᱵᱩ, ᱠᱟᱹᱱᱩ ᱵᱟᱹᱵᱩ᱾ ᱦᱳᱭ᱾ ᱦᱮᱞᱳ, ᱠᱟᱹᱱᱩ ᱵᱟᱹᱵᱩ᱾ ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱩᱱᱤ ᱛᱮᱦᱮᱧ ᱤᱧ ᱟᱸᱡᱚᱢ ᱠᱮᱫᱟ, ᱢᱤᱫᱴᱟᱝ ᱜᱚᱢᱠᱮ ᱥᱟᱞᱟᱜ ᱤᱧ ᱜᱟᱞᱢᱟᱨᱟᱣ ᱠᱟᱱ ᱛᱟᱦᱮᱸᱫ᱾ ᱩᱱᱤᱭᱟᱜ ᱡᱩᱫᱤ ᱱᱚᱢᱵᱚᱨ ᱮᱢ ᱧᱮᱞ ᱞᱤᱧ ᱥᱮ, ᱧᱟᱢ ᱧᱚᱜ ᱦᱚᱪᱚ ᱞᱤᱧ ᱵᱤᱱ᱾ ᱦᱚᱸ, ᱩᱱᱠᱤᱱ ᱦᱚᱸᱠᱤᱱ ᱞᱟᱹᱭᱮᱫ ᱛᱟᱦᱮᱸᱫ ᱡᱮ ᱟᱵᱮᱱ ᱥᱟᱞᱟᱜ ᱠᱤᱱ ᱨᱚᱯᱚᱲᱟ᱾ ᱦᱳᱭ, ᱱᱩᱭ ᱟᱞᱮ ᱱᱚᱛᱮᱱᱤᱡ ᱜᱮ ᱪᱮ? ᱦᱮᱸ, ᱟᱯᱮ ᱚᱱᱛᱮᱱᱤᱡ ᱠᱟᱱ ᱜᱮᱭᱟ ᱠᱤᱱ᱾ ᱦᱳᱭ, ᱦᱳᱭ, ᱚᱱᱮᱧ ᱟᱸᱡᱚᱢ ᱠᱮᱫ ᱫᱚ ᱱᱚᱛᱮᱱᱤᱡ ᱠᱟᱱᱟ᱾ ᱟᱫᱚ ᱩᱱᱤ ᱥᱟᱶ, ᱩᱱᱤ ᱦᱚᱸ ᱟᱡᱟᱜ ᱡᱟᱦᱟᱸ ᱦᱤᱥᱟᱹᱵᱮ ᱢᱮᱱᱮᱫᱼᱟ, ᱚᱵᱚᱥᱥᱚ ᱚᱱᱟ ᱠᱚᱦᱚᱸ ᱞᱤᱧ ᱜᱟᱞᱢᱟᱨᱟᱣ ᱥᱟᱱᱟᱭᱮᱫ᱾ ᱦᱮᱸ ᱛᱚ, ᱱᱟᱢᱵᱟᱨ ᱠᱚᱞᱤᱧ ᱠᱩᱞ ᱟᱵᱮᱱ ᱠᱟᱱᱟ ᱦᱟᱸᱜ, ᱨᱮᱥᱱᱟᱞ ᱜᱚᱢᱠᱮ ᱦᱚᱸ ᱟᱵᱮᱱ ᱞᱤᱧ ᱠᱩᱞ ᱟᱵᱮᱱ ᱠᱟᱱᱟ, ᱟᱨ ᱟᱵᱮᱱᱟᱜ ᱦᱚᱸ ᱨᱮᱥᱱᱟᱞ ᱜᱚᱢᱠᱮ ᱞᱤᱧ ᱠᱩᱞᱟᱭ ᱠᱟᱱᱟ ᱦᱟᱸᱜ, ᱦᱮᱸ᱾ ᱟᱨ ᱦᱟᱹᱱᱤ ᱮᱴᱟᱜ ᱜᱚᱢᱠᱮᱭᱟᱜ ᱦᱚᱸᱞᱤᱧ ᱠᱩᱞ ᱟᱵᱮᱱᱟ, ᱦᱮᱸ᱾ ᱦᱮᱸ? ᱪᱮᱫ ᱪᱚ? ᱚᱱᱟ ᱟᱨᱠᱤ ᱵᱟᱲᱟᱭ ᱥᱟᱱᱟᱧᱟ᱾ ᱪᱮᱫ? ᱛᱮᱦᱮᱧ ᱡᱟᱦᱟᱸᱧ ᱟᱸᱡᱚᱢ ᱠᱮᱫ ᱫᱚ, ᱠᱤᱪᱷᱩ ᱜᱟᱞᱢᱟᱨᱟᱣ ᱠᱟᱬᱟ ᱦᱚᱲ ᱫᱚ ᱵᱟᱹᱧ ᱵᱟᱲᱟᱭᱟ, ᱩᱱᱤ ᱥᱟᱞᱟᱜ᱾ ᱦᱮᱸ᱾ ᱩᱱᱤ ᱵᱷᱚᱸᱡᱽ ᱫᱤᱥᱚᱢ᱾ ᱦᱮᱸ, ᱵᱷᱚᱸᱡᱽ ᱫᱤᱥᱚᱢ᱾ ᱦᱮᱸ, ᱦᱮᱸ᱾ ᱦᱳᱭ, ᱱᱚᱜᱼᱚᱭ ᱡᱮ ᱟᱵᱚᱣᱟᱜ ᱡᱟᱦᱮᱨ ᱵᱚᱸᱜᱟ ᱠᱚ ᱛᱟᱦᱮᱸ ᱠᱟᱱᱟ, ᱦᱮᱸ᱾ ᱟᱹᱨᱤᱪᱟᱹᱞᱤ ᱠᱚ, ᱚᱱᱟ ᱵᱟᱨᱮᱛᱮ ᱱᱟᱥᱮᱱᱟᱜ᱾ ᱦᱮᱸ ᱛᱚ, ᱚᱱᱟ ᱵᱟᱨᱮᱛᱮ ᱜᱟᱯᱟᱞ ᱢᱟᱨᱟᱣ ᱵᱮᱱ ᱦᱟᱸᱜ᱾ ᱠᱩᱞ ᱟᱵᱮᱱ ᱠᱟᱱᱟᱞᱤᱧ ᱱᱟᱢᱵᱟᱨ᱾ ᱦᱮᱸ? ᱦᱳᱭ, ᱦᱳᱭ, ᱩᱱᱤ ᱥᱟᱶ ᱜᱟᱞᱢᱟᱨᱟᱣᱟ, ᱧᱮᱞ ᱵᱤᱱ ᱦᱟᱸᱜ, ᱜᱟᱯᱟ ᱛᱤᱥ ᱚᱠᱛᱚ ᱫᱚ ᱜᱟᱞᱢᱟᱨᱟᱣ ᱧᱚᱜᱟ᱾ ᱦᱮᱸ ᱛᱚ᱾ ᱟᱨ ᱨᱟᱥᱱᱟᱞ ᱜᱚᱢᱠᱮ ᱛᱮᱦᱮᱧ ᱫᱚ ᱟᱹᱰᱤ ᱠᱤᱪᱷᱩᱭ ᱞᱟᱹᱭ ᱠᱮᱫ ᱛᱟᱵᱚᱱᱟ, ᱟᱹᱰᱤ ᱱᱟᱣᱟ ᱱᱟᱣᱟ ᱡᱤᱱᱤᱥ ᱠᱚᱜᱮ, ᱱᱟᱯᱟᱭ ᱱᱟᱯᱟᱭ ᱡᱤᱱᱤᱥ ᱠᱚ, ᱟᱹᱰᱤ ᱠᱤᱪᱷᱩ ᱥᱤᱠᱷᱱᱟᱹᱛ ᱧᱟᱢ ᱮᱱᱟ᱾ ᱟᱹᱰᱤ ᱥᱟᱨᱦᱟᱣ ᱤᱧ ᱮᱢᱟᱭ ᱠᱟᱱᱟ ᱨᱚᱵᱤᱱ ᱵᱟᱹᱵᱩ᱾ ᱟᱵᱮᱱ ᱦᱚᱸ ᱵᱷᱟᱞᱮ ᱵᱷᱟᱞᱮ ᱠᱟᱛᱷᱟ ᱠᱚᱵᱮᱱ ᱞᱟᱹᱭ ᱠᱮᱫᱟ, ᱚᱱᱟ ᱠᱷᱟᱹᱛᱤᱨ ᱟᱵᱮᱱ ᱦᱚᱸ ᱥᱟᱨᱦᱟᱣ ᱜᱮ, ᱟᱨ ᱨᱟᱥᱱᱟᱞ ᱜᱚᱢᱠᱮ ᱦᱚᱸ ᱟᱭᱢᱟ ᱟᱭᱢᱟ ᱥᱟᱨᱦᱟᱣ᱾ ᱦᱮᱞᱳ, ᱨᱟᱥᱱᱟᱞ ᱜᱚᱢᱠᱮ᱾ ᱦᱮᱸ᱾ ᱦᱳᱭ, ᱦᱳᱭ, ᱠᱩᱱᱩ ᱵᱟᱹᱵᱩ, ᱟᱢ ᱦᱚᱸ ᱟᱹᱰᱤ ᱟᱹᱰᱤ ᱥᱟᱨᱦᱟᱣ ᱡᱮ ᱱᱚᱝᱠᱟᱱᱟᱜ ᱢᱤᱫᱴᱮᱱ ᱜᱟᱞᱢᱟᱨᱟᱣ ᱨᱮ ᱡᱚᱯᱲᱟᱣ ᱟᱨ ᱡᱟᱜᱮ ᱟᱵᱚ ᱱᱚᱣᱟ ᱞᱟᱹᱜᱤᱫ ᱟᱨᱦᱚᱸ ᱡᱟᱹᱥᱛᱤ ᱠᱟᱭᱛᱮ ᱥᱟᱨᱦᱟᱣ ᱡᱮ ᱚᱨᱡᱩᱱ ᱜᱚᱢᱠᱮ ᱛᱮᱦᱮᱧᱟᱜ ᱱᱚᱣᱟ ᱨᱚᱯᱚᱲ ᱟᱠᱷᱲᱟ ᱨᱮᱢ ᱡᱚᱯᱲᱟᱣ ᱟᱹᱜᱩ ᱠᱟᱫᱮ ᱛᱟᱵᱚᱱᱟ᱾ ᱟᱨ ᱥᱟᱹᱨᱤ ᱠᱟᱛᱷᱟ ᱱᱚᱣᱟ ᱠᱟᱱᱟ ᱡᱮ ᱟᱹᱰᱤ ᱫᱤᱱ ᱨᱮᱱᱟᱜ ᱢᱤᱫᱴᱮᱱ ᱨᱚᱯᱚᱲ ᱨᱮᱱᱟᱜ ᱡᱟᱦᱟᱸ ᱢᱤᱫᱴᱮᱱ ᱠᱩᱨᱩᱢᱩᱴᱩ ᱛᱟᱦᱮᱸ ᱞᱮᱱᱟ, ᱢᱤᱫᱴᱮᱱ ᱩᱭᱦᱟᱹᱨ ᱛᱟᱦᱮᱸ ᱞᱮᱱᱟ, ᱱᱚᱣᱟ ᱛᱮᱦᱮᱧ ᱯᱩᱨᱟᱹᱣᱮᱱᱟ ᱠᱩᱱᱩ ᱜᱚᱢᱠᱮ, ᱠᱩᱱᱩ ᱵᱟᱹᱵᱩ ᱟᱢ ᱛᱷᱨᱩ ᱛᱮ, ᱟᱢ ᱦᱚᱛᱮᱡ ᱛᱮ᱾ ᱚᱨᱡᱩᱱ ᱜᱚᱢᱠᱮ, ᱚᱱᱟ ᱛᱮᱜᱮ ᱥᱟᱨᱦᱟᱣ ᱜᱮ, ᱡᱮ ᱟᱹᱰᱤ ᱫᱤᱱ ᱨᱮᱱᱟᱜ ᱢᱤᱫᱴᱮᱱ ᱠᱩᱨᱩᱢᱩᱴᱩ ᱨᱚᱯᱚᱲ ᱨᱮᱱᱟᱜ ᱚᱱᱟ ᱯᱩᱨᱟᱹᱣᱮᱱᱟ ᱛᱮᱦᱮᱧ᱾ ᱦᱳᱭ᱾ ᱟᱨ ᱨᱚᱯᱚᱲ ᱠᱟᱛᱮ ᱱᱤᱝᱠᱟᱹ ᱵᱩᱡᱷᱟᱹᱣ ᱮᱱᱟ ᱡᱮ ᱟᱹᱰᱤ ᱥᱩᱯᱩᱨ ᱥᱩᱯᱩᱨ ᱯᱟᱱᱛᱮ ᱦᱩᱭ ᱟᱠᱟᱱ ᱞᱮᱠᱟ, ᱟᱨ ᱟᱹᱰᱤ ᱜᱟᱹᱦᱤᱨ ᱠᱟᱛᱷᱟ ᱠᱚ ᱜᱟᱞᱢᱟᱨᱟᱣ ᱟᱨ ᱟᱹᱲᱛᱤ᱾ ᱟᱨ ᱥᱟᱹᱨᱤ ᱠᱟᱛᱷᱟ ᱱᱚᱣᱟ ᱠᱟᱱᱟ ᱡᱮ ᱚᱨᱡᱩᱱ ᱜᱚᱢᱠᱮᱭᱟᱜ ᱠᱟᱛᱷᱟ ᱠᱚ ᱟᱹᱰᱤ ᱫᱷᱮᱭᱟᱱ ᱥᱟᱺᱦᱤᱡ ᱟᱸᱡᱚᱢ ᱵᱟᱲᱟ ᱦᱩᱭᱩᱜ ᱜᱮᱭᱟ᱾ ᱟᱨ ᱢᱤᱫ ᱫᱷᱟᱣ ᱫᱚ ᱵᱟᱝ, ᱵᱟᱨ ᱯᱮ ᱫᱷᱟᱣ ᱠᱟᱛᱮ ᱟᱸᱡᱚᱢ ᱵᱟᱲᱟ ᱦᱩᱭ ᱠᱟᱱᱟ, ᱡᱟᱦᱟᱸ ᱛᱤᱱᱟᱹᱜ ᱜᱮ ᱥᱟᱱᱛᱟᱲ ᱥᱟᱶᱛᱟ ᱪᱮᱱᱮᱞ ᱨᱮ ᱟᱯᱞᱳᱰ ᱟᱠᱟᱱᱟ ᱡᱟᱦᱟᱸ ᱠᱚ ᱜᱟᱞᱢᱟᱨᱟᱣ᱾ ᱟᱨ ᱥᱟᱹᱨᱤ ᱠᱟᱛᱷᱟ ᱱᱚᱣᱟ ᱠᱟᱱᱟ ᱡᱮ ᱤᱧ ᱫᱚ ᱠᱟᱹᱴᱤᱡ ᱪᱮᱫ ᱥᱮᱬᱟ ᱨᱮᱱᱟᱜ ᱢᱤᱫᱴᱮᱱ ᱛᱮᱛᱟᱝ ᱢᱮᱱᱟᱜ ᱜᱮᱭᱟ, ᱟᱨ ᱚᱱᱟᱛᱮ ᱚᱱᱟ ᱠᱚ ᱠᱷᱚᱱ ᱜᱟᱞᱢᱟᱨᱟᱣ ᱠᱚ ᱠᱷᱚᱱ ᱟᱹᱰᱤ ᱜᱟᱱ ᱠᱟᱛᱷᱟ ᱦᱚᱸ ᱟᱯᱱᱟᱨ ᱥᱮᱬᱟ ᱫᱟᱲᱮ ᱟᱠᱟᱫᱟᱹᱧ, ᱪᱮᱫ ᱫᱟᱲᱮ ᱟᱠᱟᱫᱟᱹᱧ, ᱡᱟᱦᱟᱸ ᱠᱚ ᱠᱟᱛᱷᱟ ᱯᱟᱪᱮᱫ ᱟᱯᱱᱟᱨ ᱚᱱᱠᱟᱱᱟᱜ ᱩᱭᱦᱟᱹᱨ ᱵᱟᱝ, ᱩᱱᱟᱹᱜ ᱫᱷᱟᱹᱨᱤᱡ ᱵᱟᱝ ᱛᱟᱠᱮᱨ ᱟᱠᱟᱱᱟ, ᱩᱱᱟᱹᱜ ᱫᱷᱟᱹᱨᱤᱡ ᱵᱟᱝ ᱩᱭᱦᱟᱹᱨ ᱟᱠᱟᱱᱟ, ᱚᱱᱟ ᱠᱚ ᱠᱟᱛᱷᱟ ᱦᱚᱸ ᱟᱹᱰᱤ ᱟᱥᱟᱱ, ᱟᱹᱰᱤ ᱟᱞᱜᱟ ᱛᱮ ᱚᱱᱟ ᱠᱚ ᱨᱚᱯᱚᱲ ᱛᱷᱩᱛᱤ ᱛᱟᱞᱟ ᱠᱷᱚᱱ ᱟᱸᱜᱚᱪ ᱟᱠᱟᱫ ᱛᱟᱦᱮᱱᱟ᱾ ᱦᱮᱸ, ᱚᱸᱰᱮ ᱠᱷᱚᱱ ᱥᱮᱬᱟ ᱫᱟᱲᱮ ᱟᱠᱟᱫᱟᱹᱧ᱾ ᱦᱳᱭ, ᱱᱚᱣᱟ ᱞᱟᱹᱜᱤᱫ ᱥᱟᱱᱛᱟᱲ ᱥᱟᱶᱛᱟ ᱪᱮᱱᱮᱞ ᱟᱹᱰᱤ ᱟᱹᱰᱤᱧ ᱥᱟᱨᱦᱟᱣᱟ, ᱥᱟᱶᱛᱮ ᱠᱩᱱᱩ ᱵᱟᱹᱵᱩ ᱦᱚᱸ ᱟᱹᱰᱤ ᱟᱹᱰᱤ ᱥᱟᱨᱦᱟᱣ᱾ ᱱᱚᱝᱠᱟᱱᱟᱜ ᱥᱟᱛᱟᱢ ᱠᱚ ᱟᱹᱜᱩᱭ ᱛᱟᱵᱚᱱ ᱢᱮ᱾ ᱟᱨ ᱜᱚᱢᱠᱮ, ᱢᱤᱫᱴᱮᱡ ᱠᱟᱛᱷᱟ ᱢᱩᱪᱟᱹᱫ ᱠᱟᱹᱴᱤᱡ ᱞᱤᱧ ᱞᱟᱹᱭᱮᱜᱼᱟ, ᱦᱮᱸ᱾ ᱡᱟᱦᱟᱸ ᱡᱤᱱᱤᱥᱴᱟ ᱦᱩᱭᱩᱜ ᱠᱟᱱᱟ, ᱨᱚᱵᱤᱱ ᱜᱚᱢᱠᱮ, ᱡᱟᱦᱟᱸᱭ ᱨᱮᱥᱱᱟᱞ ᱜᱚᱢᱠᱮ ᱠᱟᱱ ᱛᱟᱵᱚᱱᱟᱭ, ᱛᱚ ᱩᱱᱤ ᱠᱚ ᱢᱮᱱᱟ ᱡᱮ ᱥᱟᱨ ᱛᱮ ᱛᱩᱧᱮᱭᱟᱠᱚ, ᱦᱮᱸ ᱥᱮ ᱵᱟᱝ? ᱢᱟᱱᱮ ᱮᱢᱚᱱ ᱠᱟᱛᱷᱟ ᱠᱚ ᱟᱸᱡᱚᱢ ᱮᱱᱟ ᱛᱮᱦᱮᱧ, ᱢᱚᱱᱮ ᱦᱩᱭᱩᱜ ᱠᱟᱱᱟ ᱡᱮ ᱥᱟᱨ ᱛᱮᱠᱚ ᱛᱮᱨᱟᱝ ᱠᱟᱫᱮᱭᱟ, ᱢᱟᱱᱮ ᱠᱚᱲᱟᱢ ᱨᱮ ᱜᱟᱛᱷᱟᱣ ᱠᱟᱣᱫᱮᱭᱟ, ᱢᱟᱱᱮ ᱚᱱᱠᱟ ᱞᱮᱠᱟ ᱢᱟᱱᱮ ᱵᱩᱡᱷᱟᱹᱜ ᱠᱟᱱᱟ᱾ ᱢᱟᱱᱮ ᱡᱟᱦᱟᱸ ᱡᱤᱱᱤᱥᱴᱟ ᱦᱩᱭᱩᱜ ᱠᱟᱱᱟ ᱥᱟᱶᱛᱟ ᱥᱚᱢᱟᱡᱽ ᱨᱮᱱᱟᱜ ᱥᱟᱱᱟᱢ ᱠᱤᱪᱷᱩ ᱱᱤᱛᱚᱜ ᱵᱩᱡᱽ ᱫᱟᱲᱮ ᱠᱟᱣᱫᱟ ᱡᱮ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱥᱟᱱᱟᱢ ᱠᱤᱪᱷᱩ ᱢᱟᱱᱮ ᱚᱱᱠᱟ ᱞᱮᱠᱟ ᱜᱮ ᱥᱟᱨ ᱛᱮ ᱜᱟᱛᱷᱟᱲ ᱟᱠᱟᱱ ᱞᱮᱠᱟ, ᱢᱟᱱᱮ ᱡᱟᱦᱟᱸ ᱛᱤᱱᱟᱹᱜ ᱠᱚᱥᱴᱚ ᱧᱟᱢᱚᱜ ᱠᱟᱱᱟ, ᱟᱜᱷᱟᱛ ᱧᱟᱢ ᱠᱟᱛᱮ ᱡᱟᱦᱟᱸ ᱛᱤᱱᱟᱹᱜ ᱠᱚᱥᱴᱚ ᱛᱟᱭ ᱥᱟᱶᱛᱟ ᱥᱚᱢᱟᱡᱽ ᱞᱟᱹᱜᱤᱫ, ᱪᱮᱫ ᱪᱤᱠᱟᱹᱜ ᱠᱟᱱᱟ ᱱᱤᱛᱚᱜ, ᱪᱮᱫ ᱞᱮᱠᱟᱱ ᱦᱟᱞᱟᱛ ᱨᱮ ᱢᱮᱱᱟᱜᱼᱟ ᱱᱤᱛᱚᱜ, ᱛᱚᱵᱩ ᱨᱮᱦᱚᱸ ᱥᱟᱱᱛᱟᱲ ᱥᱟᱶᱛᱟ ᱨᱮᱱ ᱦᱚᱲ ᱠᱚ ᱵᱟᱝ ᱠᱚ ᱪᱮᱸᱜᱷᱟᱜ ᱠᱟᱱᱟ, ᱵᱟᱝ ᱠᱚ ᱪᱮᱴᱷᱟᱜ ᱠᱟᱱᱟ, ᱪᱮᱫᱟᱜ ᱵᱟᱝ ᱠᱚ ᱵᱩᱡᱽ ᱫᱟᱲᱮᱭᱟᱜ ᱠᱟᱱᱟ, ᱪᱮᱫᱟᱜ ᱪᱮᱫ ᱨᱮ ᱪᱤᱠᱟᱹᱜ ᱠᱟᱱᱟ, ᱛᱚᱵᱩ ᱵᱟᱝ ᱠᱚ ᱵᱩᱡᱽ, ᱵᱟᱝ ᱠᱚ ᱪᱮᱴᱷᱟᱜ ᱠᱟᱱᱟ ᱪᱮᱫᱟᱜ ᱥᱟᱱᱛᱟᱲ ᱠᱚ? ᱢᱟᱱᱮ ᱮᱢᱚᱱ ᱟᱜᱷᱟᱛ ᱧᱟᱢ ᱫᱟᱭ, ᱦᱮᱸ ᱥᱮ ᱨᱮᱥᱱᱟᱞ ᱜᱚᱢᱠᱮ, ᱚᱱᱟ ᱟᱜᱷᱟᱛ ᱜᱮ ᱱᱤᱛᱚᱜ ᱥᱮᱭᱟᱨ ᱫᱟᱭ, ᱢᱟᱱᱮ ᱚᱱᱟᱜᱮ ᱵᱩᱡᱩᱜ ᱠᱟᱱᱟ ᱡᱮ ᱛᱤᱱᱟᱹᱜ ᱠᱚᱥᱴᱚᱭ ᱧᱟᱢ ᱠᱟᱫᱟ ᱛᱚᱵᱮ ᱱᱚᱝᱠᱟᱱᱟᱜ ᱠᱟᱛᱷᱟ ᱠᱚ ᱩᱰᱩᱠᱚᱜ ᱠᱟᱱᱟ, ᱦᱮᱸ ᱥᱮ, ᱱᱩᱱᱟᱹᱜ ᱯᱟᱣᱟᱨᱯᱷᱩᱞ ᱠᱟᱛᱮᱫ ᱩᱰᱩᱠᱚᱜ ᱠᱟᱱᱟ, ᱦᱮᱸ ᱥᱮ ᱵᱟᱝ? ᱢᱟᱱᱮ ᱱᱚᱝᱠᱟ ᱜᱮ ᱢᱟᱱᱮ ᱵᱩᱡᱷᱟᱹᱜ ᱠᱟᱱᱟ, ᱱᱚᱝᱠᱟ ᱜᱮ ᱢᱟᱱᱮ ᱢᱤᱫᱴᱮᱱ ᱯᱷᱤᱞ ᱦᱤᱡᱩᱜ ᱠᱟᱱᱟ ᱡᱮ ᱥᱟᱹᱨᱤ ᱜᱮ ᱢᱤᱫᱴᱮᱱ ᱟᱜᱷᱟᱛ ᱧᱟᱢ ᱠᱟᱫᱟ, ᱟᱹᱰᱤ ᱡᱳᱨ ᱠᱚᱥᱴᱚᱭ ᱧᱟᱢ ᱠᱟᱫᱟ ᱱᱤᱥᱪᱚᱭ ᱥᱟᱶᱛᱟ ᱥᱚᱢᱟᱡᱽ ᱞᱟᱹᱜᱤᱫ᱾ ᱚᱱᱟ ᱚᱱᱠᱟᱱᱟᱜ ᱪᱤᱱᱛᱟᱹ ᱵᱷᱟᱵᱽᱱᱟ ᱪᱮᱫᱟᱜ ᱵᱟᱝᱠᱚ ᱪᱤᱱᱛᱟᱹ ᱵᱷᱟᱵᱽᱱᱟᱭᱮᱫ? ᱛᱚ ᱱᱚᱝᱠᱟᱱ ᱦᱟᱞᱟᱛ ᱨᱮ ᱢᱮᱱᱟᱜ ᱵᱚᱱᱟ ᱟᱵᱚ ᱥᱟᱱᱛᱟᱲ ᱥᱟᱶᱛᱟ ᱨᱮᱱ ᱦᱚᱲ ᱠᱚ, ᱛᱚᱵᱩ ᱨᱮᱦᱚᱸ ᱪᱮᱫᱟᱜ ᱵᱟᱝᱠᱚ ᱪᱮᱴᱷᱟᱜ ᱠᱟᱱᱟ, ᱵᱟᱝᱠᱚ ᱪᱮᱸᱜᱷᱟᱜ ᱠᱟᱱᱟ, ᱦᱮᱸ ᱥᱮ ᱵᱟᱝ? ᱛᱚ ᱱᱚᱝᱠᱟ ᱢᱤᱫᱴᱮᱱ ᱟᱥᱚᱞ ᱵᱮᱯᱟᱨ, ᱠᱳᱱᱳ ᱵᱟᱹᱵᱩ, ᱟᱥᱚᱞ ᱠᱟᱛᱷᱟ ᱪᱮᱫ ᱦᱩᱭᱩᱜ ᱠᱟᱱᱟ ᱥᱮ, ᱡᱟᱦᱟᱸᱭ ᱦᱚᱲ ᱡᱟᱦᱟᱸ ᱛᱤᱱᱟᱹᱜ ᱮᱢ ᱫᱩᱞᱟᱹᱲᱟᱭᱟ ᱵᱟᱝ, ᱛᱚ ᱩᱱᱤ ᱵᱟᱹᱲᱤᱡ ᱞᱮᱠᱷᱟᱡ ᱵᱟᱝ, ᱩᱱᱟᱹᱜ ᱨᱟᱹᱜᱤ ᱵᱩᱡᱷᱟᱹᱜᱼᱟ᱾ ᱪᱮᱫᱟᱜ ᱥᱮ ᱟᱢ ᱫᱚ ᱨᱟᱹᱜᱤ ᱨᱮᱱᱟᱜ ᱦᱚᱠ ᱫᱚ ᱩᱱ ᱨᱮᱜᱮ ᱢᱮᱱᱟᱜ ᱛᱟᱢᱟ, ᱛᱤᱱ ᱨᱮᱜᱮ ᱩᱱᱤ ᱨᱮ ᱟᱢᱟᱜ ᱫᱩᱞᱟᱹᱲ᱾ ᱦᱮᱸ, ᱟᱢ ᱵᱟᱢ ᱫᱩᱞᱟᱹᱲᱟᱭᱟ ᱟᱨ ᱮᱢ ᱨᱟᱹᱜᱤᱜᱼᱟ, ᱱᱚᱣᱟ ᱡᱤᱱᱤᱥ ᱵᱟᱭ ᱦᱩᱭ ᱫᱟᱲᱮᱭᱟᱜᱼᱟ, ᱛᱤᱥ ᱦᱚᱸ ᱵᱟᱝ ᱦᱩᱭᱩᱜᱼᱟ᱾ ᱚᱱᱟ ᱯᱷᱤᱞᱤᱝ ᱥᱮ ᱜᱮ ᱵᱟᱝ ᱦᱤᱡᱩᱜᱼᱟ ᱟᱢ ᱴᱷᱮᱱ᱾ ᱟᱢ ᱨᱟᱹᱜᱤ ᱩᱱ ᱨᱮᱜᱮ ᱵᱩᱡᱷᱟᱹᱣᱟᱢ ᱛᱤᱱᱨᱮ ᱟᱢ ᱫᱩᱞᱟᱹᱲᱟᱭᱟ᱾ ᱧᱮᱞ ᱢᱮ, ᱟᱵᱚ ᱡᱟᱦᱟᱸᱭ ᱜᱮ ᱦᱚᱲ ᱡᱟᱹᱥᱛᱤᱢ ᱫᱩᱞᱟᱹᱲᱟᱭᱟ ᱥᱮ, ᱩᱱᱤ ᱡᱟᱦᱟᱱᱟᱜ ᱵᱟᱹᱲᱤᱡᱟᱭ ᱥᱮ, ᱥᱮ ᱵᱟᱹᱲᱤᱡ ᱰᱟᱦᱟᱨ ᱥᱮᱫ ᱛᱟᱲᱟᱢᱟᱭ ᱥᱮ, ᱥᱮ ᱟᱢᱟᱜ ᱠᱟᱛᱷᱟ ᱵᱟᱭ ᱟᱸᱡᱚᱢᱟ, ᱵᱟᱹᱲᱤᱡ ᱥᱮᱫ ᱜᱮ ᱪᱟᱞᱟᱜᱼᱟ, ᱨᱟᱹᱯᱩᱫᱟᱭ, ᱪᱟᱦᱮ ᱵᱟᱹᱲᱤᱡᱟᱭ, ᱪᱟᱦᱮ ᱟᱡ ᱛᱚᱦᱚᱫᱚᱭ, ᱛᱟᱦᱟᱫᱚᱭ, ᱧᱩᱨᱩᱜ ᱟᱭ, ᱟᱨ ᱚᱱᱟ ᱥᱟᱶᱛᱮ ᱵᱟᱹᱲᱤᱡ ᱤᱫᱤ ᱛᱚᱨᱟᱭᱟᱭ, ᱩᱱ ᱨᱮᱜᱮ ᱟᱢ ᱨᱟᱹᱜᱤ ᱵᱩᱡᱷᱟᱹᱣ ᱟᱢᱟ ᱡᱮ ᱩᱱᱤ ᱠᱟᱹᱴᱤᱡ ᱠᱟᱰᱨᱟ ᱧᱚᱜ, ᱠᱟᱹᱴᱤᱡ ᱨᱚᱲ ᱠᱟᱛᱮ ᱩᱱᱤ ᱡᱟᱦᱟᱸ ᱟᱭᱟᱜ ᱦᱟᱛᱟᱝ ᱵᱟᱭ ᱠᱟᱹᱢᱤᱭᱟ ᱥᱮ ᱟᱫ ᱟᱠᱟᱱᱟᱭ, ᱡᱟᱦᱟᱸᱴᱟᱜ ᱩᱭᱦᱟᱹᱨ ᱨᱮ ᱟᱫ ᱟᱠᱟᱱᱟᱭ, ᱚᱱᱟ ᱩᱭᱦᱟᱹᱨ ᱨᱮ ᱟᱨᱦᱚᱸ ᱨᱩᱣᱟᱹᱲ ᱟᱹᱜᱩᱭ ᱞᱟᱹᱜᱤᱫ ᱠᱟᱹᱴᱤᱡ ᱠᱟᱰᱨᱟ ᱥᱟᱺᱦᱤᱡ ᱜᱮᱵᱚ ᱨᱚᱲᱟ᱾ ᱪᱮᱫᱟᱜ ᱥᱮ ᱱᱚᱣᱟ ᱫᱚ ᱱᱮᱪᱟᱨᱟᱞᱤ ᱢᱤᱫᱴᱮᱱ ᱤᱭᱟᱹ ᱠᱟᱱᱟ, ᱟᱵᱚᱣᱟᱜ ᱵᱮᱵᱚᱦᱟᱨ ᱠᱟᱱᱟ᱾ ᱤᱧ ᱡᱟᱦᱟᱸ ᱛᱤᱱᱟᱹᱜ ᱨᱟᱹᱜᱤ ᱛᱤᱧ ᱨᱚᱲᱮᱫᱼᱟ ᱥᱮ, ᱚᱱᱟ ᱠᱷᱟᱹᱛᱤᱨ ᱫᱚ ᱵᱟᱹᱧ ᱨᱚᱲᱮᱫᱼᱟ ᱡᱮ ᱟᱹᱲᱤᱥᱟᱜ ᱠᱟᱹᱱᱟᱹᱧ ᱢᱮᱱᱛᱮ, ᱤᱧ ᱫᱚ ᱱᱚᱣᱟ ᱠᱷᱟᱹᱛᱤᱨ ᱤᱧ ᱨᱚᱲ ᱮᱫᱟ ᱡᱮ ᱤᱧ ᱚᱱᱟ ᱩᱱᱟᱹᱜ ᱤᱧ ᱫᱩᱞᱟᱹᱲᱟᱜᱼᱟ ᱟᱨ ᱩᱱᱟᱹᱜ ᱜᱟᱹᱦᱤᱨᱤᱧ ᱫᱩᱞᱟᱹᱲᱟᱜᱼᱟ᱾ ᱟᱨ ᱤᱧ ᱨᱤᱠᱟᱹᱭᱮᱫ ᱵᱟᱨ ᱵᱟᱨ ᱡᱮ ᱦᱚᱲ ᱠᱚᱢ ᱥᱮ ᱠᱚᱢ ᱵᱮᱥᱤᱠ ᱦᱚᱸᱠᱚ ᱵᱩᱡᱷᱟᱹᱣ ᱢᱟ᱾ ᱟᱨ ᱚᱱᱟ ᱡᱤᱱᱤᱥ ᱡᱟᱦᱟᱸ ᱛᱤᱱᱨᱮ ᱦᱚᱲ ᱵᱩᱡᱷᱟᱹᱣ ᱠᱟᱛᱮ ᱨᱮᱦᱚᱸ ᱡᱚᱠᱷᱚᱱ ᱵᱩᱡᱷᱟᱹᱣ ᱛᱮ ᱦᱚᱲᱮ ᱵᱩᱡᱷᱟᱹᱣ ᱮᱫᱟ, ᱢᱮᱱᱠᱷᱟᱱ ᱟᱨᱦᱚᱸ ᱵᱟᱭ ᱵᱩᱡᱷᱟᱹᱣ ᱞᱟᱹᱜᱤᱫᱚᱜ ᱠᱟᱱᱟ, ᱩᱱ ᱨᱮᱜᱮ ᱚᱱᱟ ᱠᱚ ᱫᱚ ᱠᱟᱹᱴᱤᱡ ᱫᱩᱠ ᱵᱩᱡᱷᱟᱹᱜᱼᱟ ᱡᱮ ᱟᱨᱮ ᱩᱱᱤ ᱞᱟᱹᱜᱤᱫ ᱱᱤᱱᱟᱹᱜ ᱤᱧ ᱪᱤᱠᱟᱹᱭᱮᱫᱼᱟ ᱟᱨ ᱱᱩᱭ ᱦᱚᱲ ᱵᱟᱭ ᱵᱩᱡᱷᱟᱹᱣ ᱞᱟᱹᱜᱤᱫᱚᱜ ᱠᱟᱱᱟ᱾ ᱦᱮᱸ, ᱱᱟᱯᱟᱭ ᱛᱮ, ᱵᱮᱥ ᱛᱮ, ᱦᱟᱱᱠᱟ ᱛᱮ, ᱱᱚᱝᱠᱟ ᱛᱮ, ᱫᱩᱞᱟᱹᱲ ᱛᱮ, ᱫᱩᱯᱞᱟᱹᱲ ᱛᱮ, ᱞᱮ ᱵᱟᱵᱟ, ᱦᱮ ᱵᱟᱵᱟ ᱠᱟᱛᱮᱢ ᱵᱩᱡᱷᱟᱹᱣᱮ ᱠᱟᱱᱟ᱾ ᱟᱨ ᱢᱤᱫᱴᱮᱱ ᱠᱟᱛᱷᱟ ᱜᱮᱢ ᱵᱩᱡᱷᱟᱹᱣᱮ ᱠᱟᱱᱟ᱾ ᱟᱨ ᱟᱹᱰᱤ ᱫᱤᱱ ᱵᱩᱡᱷᱟᱹᱣ ᱛᱟᱭᱚᱢ ᱦᱚᱸ ᱡᱮᱭᱥᱮ ᱢᱤᱫᱴᱮᱱ ᱡᱟᱦᱟᱱᱟᱜ ᱜᱮ, ᱡᱮᱭᱥᱮ ᱟᱵᱚ ᱠᱚ ᱜᱟᱛᱮ ᱠᱚ ᱦᱩᱭᱩᱜ, ᱟᱵᱚᱨᱮᱱ ᱦᱚᱲ ᱠᱚ ᱦᱩᱭᱩᱜ, ᱢᱤᱫᱴᱮᱱ ᱡᱤᱱᱤᱥ ᱮᱢ ᱢᱮᱛᱟᱭᱟ ᱡᱮ ᱱᱚᱣᱟ ᱛᱮ ᱱᱚᱣᱟ ᱵᱟᱹᱲᱤᱡ ᱟᱠᱟᱱ ᱛᱟᱢᱟ, ᱥᱮ ᱱᱚᱣᱟ ᱡᱤᱱᱤᱥ ᱱᱚᱣᱟ ᱛᱮ ᱵᱟᱹᱲᱤᱡ ᱦᱚᱪᱚ ᱠᱮᱜᱼᱟ, ᱱᱚᱣᱟ ᱫᱚᱦᱲᱟ ᱟᱞᱚᱢ ᱠᱟᱹᱢᱤᱭᱟ᱾ ᱢᱮᱱᱠᱷᱟᱱ ᱟᱨᱦᱚᱸ ᱫᱚᱦᱲᱟ ᱩᱱᱤ ᱠᱟᱹᱢᱤᱭᱮᱫ ᱠᱟᱱ ᱜᱮᱭᱟ, ᱚᱱᱟ ᱰᱟᱦᱟᱨ ᱛᱮᱜᱮ ᱛᱟᱲᱟᱢ ᱠᱟᱱᱟ, ᱦᱮᱸ ᱥᱮ? ᱪᱟᱦᱮ ᱚᱱᱟ ᱫᱚ ᱡᱟᱦᱟᱱᱟᱜ ᱯᱷᱤᱞᱰ ᱨᱮᱜᱮ ᱦᱩᱭᱩᱜ, ᱢᱮᱱᱠᱷᱟᱱ ᱮᱱᱛᱮ ᱨᱮᱦᱚᱸ ᱩᱱᱤ ᱡᱚᱠᱷᱚᱱ ᱵᱟᱭ ᱵᱩᱡᱷᱟᱹᱣᱟ ᱵᱟᱝ, ᱟᱨ ᱚᱱᱟ ᱤᱫᱤ ᱠᱟᱛᱮ ᱟᱢᱟᱜ ᱟᱹᱰᱤ ᱜᱟᱹᱦᱤᱨ ᱠᱟᱹᱢᱤ ᱛᱟᱦᱮᱱ ᱛᱟᱢᱟ, ᱮᱠᱵᱟᱨᱮ ᱱᱤᱥᱥᱚᱨᱛᱷᱚ ᱵᱷᱟᱵᱽᱱᱟ ᱛᱮ ᱠᱟᱹᱢᱤ ᱛᱟᱦᱮᱱ ᱛᱟᱢᱟ᱾ ᱡᱟᱦᱟᱸᱧ ᱞᱟᱹᱭ ᱠᱮᱜᱼᱟ ᱡᱮ ᱤᱧ ᱡᱟᱦᱟᱸ ᱠᱚ, ᱢᱟᱱᱮ, ᱚᱱᱟ ᱠᱚ ᱤᱫᱤ ᱦᱩᱭ ᱠᱟᱱᱟ, ᱚᱱᱟ ᱠᱟᱹᱢᱤ ᱠᱟᱹᱥᱱᱤ ᱤᱫᱤ ᱦᱩᱭ ᱠᱟᱱᱟ, ᱟᱢ ᱧᱮᱞ ᱟᱠᱟᱫ ᱚᱱᱟ ᱫᱩᱠ, ᱧᱮᱞ ᱟᱠᱟᱫ ᱚᱱᱟ ᱨᱮᱱᱟᱜ ᱴᱨᱮᱥ ᱮᱢ ᱧᱮᱞ ᱟᱠᱟᱫᱼᱟ, ᱚᱱᱟ ᱨᱮᱱᱟᱜ ᱦᱮᱞᱠᱟᱣ ᱟᱢ ᱴᱷᱮᱱ ᱫᱷᱟᱹᱨᱤᱡ ᱥᱮᱴᱮᱨ ᱟᱠᱟᱱᱟ᱾ ᱚᱱᱟ ᱠᱟᱹᱢᱤ ᱠᱷᱟᱹᱛᱤᱨ ᱛᱮ ᱟᱢᱟᱜ ᱞᱟᱭᱤᱯᱷ ᱨᱮ ᱮᱯᱷᱮᱠᱴ ᱦᱮᱡ ᱟᱠᱟᱱᱟ, ᱟᱢᱟᱜ ᱯᱟᱨᱥᱚᱱᱟᱞ ᱞᱟᱭᱤᱯᱷ ᱨᱮ ᱮᱯᱷᱮᱠᱴ ᱦᱮᱡ ᱟᱠᱟᱱᱟ, ᱟᱢᱟᱜ ᱠᱚᱨᱢᱚ ᱡᱤᱵᱚᱱ ᱨᱮ ᱮᱯᱷᱮᱠᱴ ᱦᱮᱡ ᱟᱠᱟᱱᱟ, ᱟᱢᱟᱜ ᱠᱚᱨᱢᱚ ᱥᱚᱝᱥᱛᱷᱟᱱ ᱨᱮ ᱮᱯᱷᱮᱠᱴ ᱦᱮᱡ ᱟᱠᱟᱱᱟ, ᱟᱢᱟᱜ ᱯᱷᱮᱢᱮᱞᱤ ᱨᱮ ᱮᱯᱷᱮᱠᱴ ᱦᱮᱡ ᱟᱠᱟᱱᱟ, ᱟᱢᱟᱜ ᱥᱟᱹᱜᱟᱹᱭ ᱨᱮ, ᱨᱤᱞᱮᱥᱚᱱᱥᱤᱯ ᱨᱮ ᱮᱯᱷᱮᱠᱴ ᱦᱮᱡ ᱟᱠᱟᱱᱟ᱾ ᱡᱚᱠᱷᱚᱱ ᱱᱤᱱᱟᱹᱜ ᱜᱟᱱ ᱡᱚᱠᱷᱚᱱ ᱛᱮᱠ ᱠᱟᱛᱮ ᱢᱤᱫ ᱡᱤᱱᱤᱥ ᱨᱮᱢ ᱪᱟᱞᱟᱜᱼᱟ ᱵᱟᱝ, ᱚᱱᱟ ᱡᱟᱭᱜᱟ ᱨᱮ, ᱟᱨ ᱯᱷᱤᱨ ᱚᱱᱟ ᱡᱤᱱᱤᱥ ᱡᱩᱫᱤ ᱯᱷᱤᱨ ᱵᱟᱭ ᱟᱸᱡᱚᱢ ᱞᱟᱹᱜᱤᱫᱚᱜᱼᱟ, ᱚᱱᱟ ᱡᱤᱱᱤᱥ ᱯᱷᱤᱨ ᱵᱟᱭ ᱟᱯᱱᱟᱨ ᱞᱟᱹᱜᱤᱫᱚᱜᱼᱟ, ᱵᱟᱹᱲᱤᱡ ᱫᱚ ᱩᱱᱨᱮ ᱵᱩᱡᱷᱟᱹᱜᱼᱟ, ᱫᱩᱠ ᱫᱚ ᱩᱱᱨᱮ ᱵᱩᱡᱷᱟᱹᱜᱼᱟ᱾ ᱟᱨ ᱥᱤᱱᱟᱹᱢ ᱛᱮᱦᱮᱧ ᱡᱟᱦᱟᱸ ᱛᱤᱱᱟᱹᱜ ᱜᱟᱞᱢᱟᱨᱟᱣ ᱠᱟᱱᱟ, ᱛᱮᱦᱮᱧᱟᱜ ᱡᱟᱦᱟᱸ ᱟᱵᱚ ᱨᱚᱯᱚᱲ ᱮᱱᱟ ᱵᱚᱱ, ᱚᱱᱟ ᱨᱮᱱᱟᱜ ᱜᱮ ᱱᱚᱣᱟ ᱢᱤᱫᱴᱮᱱ ᱞᱟᱹᱭ ᱜᱟᱱᱚᱜᱼᱟ, ᱢᱤᱫᱴᱮᱱ ᱦᱮᱞᱠᱟᱣ ᱠᱟᱱᱟ, ᱮᱴᱟᱜ ᱪᱮᱫ ᱜᱮ ᱵᱟᱝ᱾ ᱡᱮ ᱥᱤᱥᱴᱮᱢᱮᱴᱤᱠ, ᱱᱚᱜᱼᱚᱭ ᱡᱮᱢᱚᱱ ᱛᱮᱦᱮᱧ ᱡᱟᱦᱟᱸ ᱠᱩᱠᱞᱤᱢ ᱫᱚᱦᱚ ᱟᱠᱟᱫ ᱵᱟᱝ, ᱥᱟᱹᱨᱤᱧ ᱞᱟᱹᱭᱮᱫᱼᱟ, ᱡᱮ ᱱᱚᱣᱟ ᱠᱩᱠᱞᱤ ᱟᱢᱟᱜ ᱵᱚᱦᱚᱜ ᱨᱮ ᱦᱮᱡ ᱮᱱᱟ ᱚᱠᱟ ᱞᱮᱠᱟ, ᱤᱧ ᱦᱟᱦᱟᱲᱟ ᱱᱚᱣᱟ ᱢᱮᱱ᱾ ᱡᱚᱠᱷᱚᱱ ᱞᱟᱹᱭ ᱠᱮᱫ ᱡᱮ ᱨᱚᱵᱤᱱ ᱜᱚᱢᱠᱮ, ᱱᱚᱣᱟ ᱨᱮᱱᱟᱜ ᱮᱴᱠᱮᱴᱚᱬᱮ ᱪᱮᱫᱟᱜ ᱦᱩᱭᱩᱜ ᱠᱟᱱᱟ? ᱱᱚᱣᱟ ᱮᱴᱠᱮᱴᱚᱬᱮ ᱨᱮ ᱚᱠᱚᱭ ᱢᱮᱱᱟᱭ ᱠᱟᱱᱟ? ᱟᱵᱚ ᱫᱚ ᱪᱮᱫ ᱵᱚ, ᱟᱵᱚ ᱫᱚ ᱯᱨᱚᱵᱞᱮᱢ ᱵᱚ ᱰᱤᱥᱠᱟᱥ ᱮᱜᱼᱟ, ᱢᱮᱱᱠᱷᱟᱱ ᱯᱨᱚᱵᱞᱮᱢ ᱨᱮᱱᱟᱜ ᱨᱮᱦᱮᱫ ᱫᱚ ᱵᱟᱵᱚ ᱰᱤᱥᱠᱟᱥ ᱮᱜᱼᱟ, ᱡᱮ ᱱᱚᱣᱟ ᱮᱦᱚᱵ ᱮᱱᱟ ᱚᱠᱟ ᱞᱮᱠᱟᱨᱮ, ᱚᱠᱟ ᱞᱮᱠᱟᱨᱮ ᱮᱦᱚᱵ ᱮᱫᱟ, ᱚᱠᱚᱭ ᱮᱦᱚᱵ, ᱱᱚᱣᱟ ᱛᱟᱭᱚᱢ ᱨᱮ ᱚᱠᱚᱭ ᱢᱮᱱᱟᱜ ᱠᱟᱜ ᱠᱚᱣᱟ, ᱪᱮᱫ ᱠᱷᱟᱹᱛᱤᱨ ᱛᱮ ᱱᱚᱣᱟ ᱡᱤᱱᱤᱥ ᱦᱩᱭᱩᱜ ᱠᱟᱱᱟ, ᱱᱚᱜᱼᱚᱭ ᱡᱮ ᱱᱚᱣᱟ ᱰᱤᱯ, ᱱᱚᱣᱟ ᱫᱚ ᱵᱟᱵᱚ ᱰᱤᱥᱠᱟᱥ ᱮᱫᱟ᱾ ᱟᱵᱚ ᱰᱤᱥᱠᱟᱥ ᱮᱫᱟ ᱵᱚ ᱪᱮᱫ? ᱠᱷᱟᱹᱞᱤ ᱯᱨᱚᱵᱞᱮᱢ ᱪᱮᱛᱟᱱ ᱨᱮ᱾ ᱪᱮᱫᱟᱜ ᱱᱚᱣᱟ ᱦᱩᱭᱩᱜ ᱠᱟᱱᱟ, ᱪᱮᱫ ᱞᱮᱠᱟᱨᱮ ᱦᱩᱭᱱᱟ, ᱦᱮᱸ, ᱱᱚᱣᱟ᱾ ᱢᱮᱱᱠᱷᱟᱱ ᱪᱤᱠᱟᱹ ᱞᱮᱠᱟᱨᱮ ᱱᱚᱣᱟ ᱦᱩᱭᱩᱜ ᱠᱟᱱᱟ, ᱚᱱᱟ ᱵᱟᱵᱚ ᱰᱤᱥᱠᱟᱥᱮᱜᱼᱟ᱾ ᱱᱚᱜᱼᱚᱭ ᱱᱚᱣᱟ ᱠᱟᱱᱟ᱾ ᱛᱮᱦᱮᱧ ᱱᱤᱱᱟᱹᱜ ᱜᱟᱱ ᱰᱤᱥᱠᱟᱥ ᱟᱠᱟᱱᱟ, ᱱᱚᱣᱟ ᱫᱚ ᱦᱩᱭᱩᱜ ᱠᱟᱱᱟ ᱟᱢᱟᱜ ᱠᱩᱠᱞᱤ ᱠᱷᱟᱹᱛᱤᱨ᱾ ᱛᱮᱦᱮᱧ ᱡᱮ ᱟᱢ ᱠᱩᱠᱞᱤ ᱵᱟᱢ ᱫᱚᱦᱚ ᱠᱮᱭᱟ ᱡᱮ, ᱜᱚᱢᱠᱮ, ᱟᱵᱚ ᱡᱟᱦᱟᱸ ᱠᱚ ᱮᱴᱠᱮᱴᱚᱬᱮ ᱢᱮᱱᱟᱜ, ᱱᱚᱣᱟ ᱠᱚ ᱮᱴᱠᱮᱴᱚᱬᱮ ᱥᱤᱨᱡᱚᱱ ᱨᱮᱱᱟᱜ ᱢᱩᱞ ᱪᱮᱫ ᱠᱟᱱᱟ, ᱨᱮᱦᱮᱫ ᱪᱮᱫ ᱠᱟᱱᱟ? ᱛᱚ ᱛᱮᱦᱮᱧ ᱟᱵᱚ ᱨᱮᱦᱮᱫ ᱨᱮᱵᱚ ᱪᱟᱞᱟᱜᱼᱟ, ᱡᱮ ᱢᱩᱞ ᱨᱮᱦᱮᱫ ᱫᱚ ᱱᱚᱣᱟ ᱠᱟᱱᱟ᱾ ᱢᱟᱨᱮ ᱢᱟᱨᱮ ᱠᱚ ᱡᱟᱦᱟᱸ ᱠᱚ ᱜᱟᱞᱢᱟᱨᱟᱣ ᱢᱮᱱᱟᱜ ᱟᱠᱟᱫ, ᱥᱟᱶᱛᱟ ᱥᱟᱱᱛᱟᱲ ᱪᱮᱱᱮᱞ ᱨᱮ ᱢᱮᱱᱟᱜ ᱟᱠᱟᱫ, ᱮᱠᱵᱟᱨᱮ ᱯᱳᱭᱞᱳ ᱯᱳᱭᱞᱳ ᱛᱮ, ᱦᱮᱸ ᱥᱮ, ᱚᱱᱟ ᱠᱚ ᱢᱤᱫ ᱫᱷᱟᱣ ᱟᱸᱡᱚᱢ ᱞᱮᱠᱷᱟᱱ ᱦᱚᱲ ᱵᱩᱡᱷᱟᱹᱣᱟᱭ, ᱥᱚᱢᱟᱡᱽ ᱱᱤᱭᱮ, ᱥᱟᱶᱛᱟ ᱱᱤᱭᱮ, ᱡᱟᱹᱛᱤ, ᱫᱷᱚᱨᱚᱢ, ᱟᱭᱟᱜ ᱥᱚᱝᱥᱠᱨᱤᱛᱤ, ᱱᱚᱣᱟ ᱠᱚ ᱤᱫᱤ ᱠᱟᱛᱮ ᱟᱹᱰᱤ ᱜᱟᱱ ᱜᱟᱞᱢᱟᱨᱟᱣ ᱞᱟᱹᱭ ᱦᱩᱭ ᱟᱠᱟᱱᱟ᱾ ᱥᱚᱢᱟᱡᱽ ᱵᱮᱵᱚᱥᱛᱷᱟ ᱤᱫᱤ ᱠᱟᱛᱮ, ᱫᱤᱥᱚᱢ ᱨᱮᱱᱟᱜ ᱵᱮᱵᱚᱥᱛᱷᱟ ᱤᱫᱤ ᱠᱟᱛᱮ, ᱣᱟᱨᱞᱰ ᱯᱚᱞᱤᱴᱤᱠᱟᱞ ᱮᱱᱟᱞᱟᱭᱥᱤᱥ ᱤᱫᱤ ᱠᱟᱛᱮ ᱟᱹᱰᱤ ᱜᱟᱱ ᱜᱟᱞᱢᱟᱨᱟᱣ ᱢᱮᱱᱟᱜ ᱟᱠᱟᱫᱟ, ᱟᱹᱰᱤ ᱜᱟᱱ᱾ ᱚᱱᱟ ᱠᱚ ᱜᱟᱞᱢᱟᱨᱟᱣ ᱡᱩᱫᱤ ᱢᱤᱫᱴᱮᱡ ᱟᱸᱡᱚᱢ ᱜᱟᱱᱚᱜᱼᱟ, ᱛᱚ ᱞᱟᱹᱭ ᱜᱟᱱᱚᱜᱼᱟ ᱡᱮ ᱚᱠᱟᱴᱟᱜ ᱪᱮᱱᱮᱞ ᱜᱮ ᱯᱳᱭᱞᱳ ᱤᱧ ᱡᱟᱦᱟᱸ ᱪᱮᱱᱮᱞ ᱨᱤᱧ ᱦᱮᱡ ᱞᱮᱱᱟ, ᱚᱱᱟ ᱫᱚ ᱦᱩᱭᱩᱜ ᱠᱟᱱᱟ SNB live. SNB live ᱠᱷᱚᱱ ᱦᱚᱲ ᱠᱚ ᱩᱯᱨᱩᱢ ᱟᱠᱟᱫᱤᱧᱟ ᱡᱮ ᱨᱚᱵᱤᱱ ᱦᱮᱢᱵᱨᱚᱢ ᱢᱮᱱᱛᱮ ᱱᱚᱝᱠᱟ ᱢᱮᱱᱟᱭᱟ, ᱮᱡ ᱮ ᱨᱟᱭᱴᱟᱨ ᱠᱟᱱᱟᱭ, ᱵᱟᱴ ᱨᱮᱥᱱᱟᱞᱤᱥᱴ ᱦᱚᱸ ᱠᱟᱱᱟᱭ᱾ ᱱᱚᱣᱟ ᱵᱟᱠᱚ ᱵᱟᱲᱟᱭ ᱛᱟᱦᱮᱸ, ᱟᱹᱰᱤ ᱜᱟᱱ ᱦᱚᱲ ᱵᱟᱠᱚ ᱵᱟᱲᱟᱭ ᱛᱟᱦᱮᱸ ᱡᱮ ᱨᱮᱥᱱᱟᱞ ᱢᱩᱵᱷᱢᱮᱱᱴ ᱥᱟᱶᱛᱮ ᱡᱚᱯᱲᱟᱣ ᱢᱮᱱᱟᱹᱧᱟ᱾ ᱩᱱ ᱫᱷᱟᱹᱵᱤᱡ ᱛᱮ ᱵᱟᱠᱚ ᱵᱟᱲᱟᱭ ᱠᱟᱱ ᱛᱟᱦᱮᱸᱫ᱾ ᱦᱮᱸ, ᱟᱞᱮᱨᱮᱱ ᱡᱟᱦᱟᱸ ᱟᱨᱴᱤᱥᱴ ᱮᱥᱳᱥᱤᱭᱮᱥᱚᱱ, ᱢᱟᱱᱮ ᱡᱟᱦᱟᱸ ᱟᱨᱴᱤᱥᱴ ᱨᱮ ᱢᱮᱱᱟᱹᱧ, ᱢᱟᱱᱮ ᱡᱟᱛᱨᱟ ᱜᱟᱭᱟᱱ, ᱯᱷᱤᱞᱢ, ᱱᱚᱣᱟ ᱤᱱᱰᱟᱥᱴᱨᱤ ᱡᱟᱦᱟᱸ ᱞᱮᱠᱟ ᱡᱚᱯᱲᱟᱣ ᱤᱧ ᱛᱟᱦᱮᱸ ᱞᱮᱱᱟ, ᱚᱸᱰᱮ ᱨᱮᱱ ᱜᱟᱛᱮ, ᱟᱹᱰᱤ ᱠᱞᱳᱡᱽ ᱜᱟᱛᱮ ᱫᱷᱟᱹᱨᱤᱡ ᱵᱟᱠᱚ ᱵᱟᱲᱟᱭᱟ ᱡᱮ ᱨᱚᱵᱤᱱ ᱦᱮᱢᱵᱨᱚᱢ ᱨᱮᱥᱱᱟᱞᱤᱥᱴ ᱠᱟᱱᱟᱭ᱾ ᱵᱟᱲᱟᱭᱟᱠᱚ ᱨᱚᱵᱤᱱ ᱦᱮᱢᱵᱨᱚᱢ ᱮᱡ ᱮ ᱨᱟᱭᱴᱟᱨ ᱠᱟᱱᱟᱭ, ᱰᱟᱭᱨᱮᱠᱴᱚᱨ ᱠᱟᱱᱟᱭ, ᱞᱤᱨᱤᱠᱤᱥᱴ ᱠᱟᱱᱟᱭ, ᱵᱟᱲᱟᱭᱟᱠᱚ᱾ ᱢᱮᱱᱠᱷᱟᱱ ᱱᱚᱣᱟ ᱫᱚ ᱛᱤᱥ ᱦᱚᱸ ᱵᱟᱠᱚ ᱵᱟᱲᱟᱭ ᱠᱟᱱ ᱛᱟᱦᱮᱸᱫ ᱡᱮ ᱨᱮᱥᱱᱟᱞᱤᱥᱴ ᱠᱟᱱᱟᱭ᱾ ᱚᱱᱟ ᱫᱚ ᱩᱪᱷᱟᱹᱱ ᱟᱠᱟᱱᱟ SNB live ᱠᱷᱚᱱᱟᱜ᱾ SNB ᱥᱟᱵ ᱨᱟᱠᱟᱵ ᱟᱠᱟᱫ᱾ SNB live ᱨᱮᱦᱚᱸ ᱱᱚᱣᱟ ᱰᱤᱥᱠᱟᱥᱚᱱ ᱡᱟᱦᱟᱸ ᱥᱟᱱᱛᱟᱲ ᱥᱟᱶᱛᱟ ᱪᱮᱱᱮᱞ ᱨᱮ ᱡᱟᱦᱟᱸ ᱠᱚ ᱤᱧᱟᱹᱜ ᱜᱟᱞᱢᱟᱨᱟᱣ ᱢᱮᱱᱟᱜᱼᱟ, ᱮᱴᱟᱜ ᱪᱮᱱᱮᱞ ᱨᱮ ᱵᱟᱹᱱᱩᱜᱼᱟ᱾ SNB live ᱨᱮ ᱵᱟᱹᱱᱩᱜᱼᱟ, ᱥᱟᱶᱛᱟ ᱮᱵᱷᱮᱱ ᱨᱮ ᱵᱟᱹᱱᱩᱜᱼᱟ᱾ ᱟᱪᱪᱷᱟ, ᱱᱩᱭ ᱥᱟᱱᱛᱟᱲ ᱠᱚᱣᱟᱜ ᱠᱟᱛᱷᱟ ᱱᱚᱣᱟ ᱪᱮᱱᱮᱞ ᱨᱮ ᱵᱟᱹᱱᱩᱜᱼᱟ, ᱡᱟᱦᱟᱸ ᱫᱚ ᱨᱮᱥᱱᱟᱞᱤᱥᱴ ᱢᱤᱫ ᱪᱮᱱᱮᱞ ᱠᱚ ᱠᱟᱱᱟ᱾ ᱫᱟ ᱢᱚᱨᱚᱱ ᱰᱟᱦᱟᱨ, ᱚᱱᱟ ᱪᱮᱱᱮᱞ ᱨᱮ ᱵᱟᱹᱱᱩᱜᱼᱟ᱾ ᱱᱚᱣᱟ ᱠᱚ ᱜᱟᱞᱢᱟᱨᱟᱣ ᱵᱟᱹᱱᱩᱜᱼᱟ, ᱡᱟᱦᱟᱸ ᱫᱚ ᱥᱟᱱᱛᱟᱲ ᱥᱟᱶᱛᱟ ᱪᱮᱱᱮᱞ ᱨᱮ ᱢᱮᱱᱟᱜᱼᱟ᱾ ᱪᱮᱫᱟᱜ ᱥᱮ ᱥᱟᱱᱛᱟᱲ ᱥᱟᱶᱛᱟ ᱪᱮᱱᱮᱞ ᱫᱚ ᱤᱧ ᱫᱚ ᱪᱮᱱᱮᱞ ᱫᱚ ᱵᱟᱹᱧ ᱢᱚᱱᱮᱭᱮᱫ ᱛᱟᱦᱮᱱᱟ᱾ ᱤᱧ ᱢᱮᱱᱫᱟ ᱢᱤᱫᱴᱮᱱ ᱵᱚᱭᱦᱟᱣᱟᱜ ᱪᱮᱱᱮᱞ ᱠᱟᱱᱟ, ᱟᱨ ᱱᱚᱣᱟ ᱪᱮᱱᱮᱞ ᱥᱟᱵ ᱨᱟᱠᱟᱵ ᱦᱩᱭᱩᱜᱼᱟ᱾ ᱱᱚᱣᱟ ᱪᱮᱱᱮᱞ ᱨᱮ ᱠᱚᱢ ᱥᱮ ᱠᱚᱢ ᱤᱧᱟᱹᱜ ᱡᱟᱦᱟᱸ ᱠᱚ ᱜᱟᱞᱢᱟᱨᱟᱣ ᱠᱟᱱᱟ, ᱡᱟᱦᱟᱸ ᱠᱚ ᱜᱟᱞᱢᱟᱨᱟᱣ ᱮᱴᱟᱜ ᱮᱴᱟᱜ ᱪᱮᱱᱮᱞ ᱨᱮ ᱵᱟᱝ ᱩᱪᱷᱟᱹᱱ ᱵᱟᱲᱟ ᱟᱠᱟᱱᱟ, ᱱᱚᱣᱟ ᱨᱮ ᱩᱪᱷᱟᱹᱱᱚᱜ ᱢᱟ᱾ ᱢᱮᱱᱠᱷᱟᱱ ᱚᱱᱟ ᱪᱮᱱᱮᱞ ᱫᱚ ᱟᱯᱱᱟᱨᱟᱜ ᱪᱮᱱᱮᱞ ᱞᱮᱠᱟᱧ ᱢᱚᱱᱮᱭᱟ᱾ ᱥᱟᱱᱛᱟᱲ ᱥᱟᱶᱛᱟ ᱫᱚ ᱟᱯᱱᱟᱨᱟᱜ ᱪᱮᱱᱮᱞ ᱠᱟᱱᱟ, ᱮᱴᱟᱜ ᱦᱚᱲᱟᱜ ᱫᱚ ᱵᱟᱝ ᱠᱟᱱᱟ᱾ ᱟᱯᱱᱟᱨᱟᱜ ᱪᱮᱱᱮᱞ ᱠᱟᱱᱟ, ᱟᱯᱱᱟᱨ ᱪᱮᱱᱮᱞ ᱨᱤᱧ ᱨᱚᱲ ᱮᱫᱟ, ᱡᱟᱵᱠᱤ ᱤᱧᱟᱹᱜ ᱪᱮᱱᱮᱞ ᱵᱟᱹᱱᱩᱜ᱾ ᱪᱮᱫᱟᱜ ᱥᱮ ᱤᱧᱟᱹᱜ ᱪᱮᱱᱮᱞ ᱛᱮᱦᱮᱧ ᱫᱷᱟᱹᱨᱤᱡ ᱛᱮᱦᱚᱸ ᱵᱟᱹᱧ ᱠᱨᱤᱭᱮᱴ ᱟᱠᱟᱫᱟ᱾ ᱟᱨ ᱱᱚᱣᱟ ᱠᱷᱟᱹᱛᱤᱨ ᱵᱟᱹᱧ ᱠᱨᱤᱭᱮᱴ ᱠᱟᱜᱼᱟ ᱡᱮ ᱦᱚᱲ ᱜᱟᱯᱟ ᱫᱤᱱ ᱤᱞᱡᱟᱢ ᱵᱟᱠᱚ ᱞᱟᱜᱟᱣ, "ᱟᱨᱮ ᱱᱩᱭ ᱨᱚᱵᱤᱱ ᱦᱮᱢᱵᱨᱚᱢ ᱫᱚ ᱯᱚᱭᱥᱟ ᱞᱟᱹᱜᱤᱫ ᱱᱚᱝᱠᱟᱭᱮᱫᱼᱟᱭ, ᱵᱷᱤᱭᱩ ᱞᱟᱹᱜᱤᱫ ᱱᱚᱝᱠᱟᱭᱮᱫᱼᱟᱭ", ᱦᱮᱸ ᱥᱮ? ᱱᱚᱣᱟ ᱤᱞᱡᱟᱢ ᱵᱟᱠᱚ ᱮᱢ ᱫᱟᱲᱮᱭᱟᱜᱼᱟ᱾ ᱦᱳᱭ, ᱦᱳᱭ᱾ ᱚᱱᱟ ᱜᱚᱝᱠᱮ, ᱛᱚ ᱱᱚᱝᱠᱟ ᱥᱟᱱᱟᱢ ᱦᱚᱲ ᱜᱮ ᱩᱭᱦᱟᱹᱨ ᱪᱤᱱᱛᱟᱹ ᱵᱷᱟᱵᱽᱱᱟ ᱛᱟᱵᱚᱱ ᱯᱮ, ᱪᱮᱫ ᱞᱮᱠᱟᱱ ᱦᱟᱞᱟᱛ ᱨᱮ ᱢᱮᱱᱟᱜ ᱵᱚᱱᱟ, ᱦᱮᱸ ᱥᱮ ᱵᱟᱝ? ᱱᱚᱣᱟ ᱪᱤᱱᱛᱟᱹ ᱵᱷᱟᱵᱽᱱᱟ ᱞᱟᱹᱠᱛᱤ ᱢᱮᱱᱟᱜᱼᱟ ᱱᱤᱛᱚᱜ᱾ ᱟᱨ ᱢᱤᱫᱴᱮᱡ ᱱᱚᱰᱮ ᱠᱟᱛᱷᱟ ᱠᱟᱹᱴᱤᱡ ᱤᱧ ᱡᱩᱴᱤᱡ ᱧᱚᱜ ᱛᱚᱨᱟᱣᱟ, ᱦᱩᱰᱤᱧ ᱢᱟᱪᱷᱟᱛᱮ᱾ ᱤᱧ ᱥᱟᱹᱨᱤᱜᱤᱧ ᱞᱟᱹᱭᱟ, ᱤᱧ ᱫᱷᱟᱨᱢᱤᱠ ᱦᱚᱲ ᱵᱤᱨᱩᱫᱽ ᱨᱮ ᱵᱟᱹᱱᱩᱧᱟ, ᱪᱮᱫᱟᱜ ᱥᱮ ᱫᱷᱟᱨᱢᱤᱠ ᱦᱚᱲ ᱵᱤᱨᱩᱫᱽ ᱨᱮᱫᱚ ᱤᱧ ᱫᱚ ᱵᱟᱹᱱᱩᱧᱟ᱾ ᱦᱮᱸ, ᱚᱱᱟ ᱡᱟᱦᱟᱸ ᱢᱟᱱᱥᱤᱠᱛᱟ ᱢᱮᱱᱟᱜ ᱟᱠᱟᱫᱼᱟ, ᱱᱚᱣᱟ ᱫᱷᱚᱨᱚᱢ ᱢᱟᱱᱟᱣ ᱵᱟᱛᱟᱣᱮᱫ ᱠᱚ, ᱵᱚᱸᱜᱟ ᱵᱩᱨᱩᱜ ᱠᱟᱱᱟ ᱠᱚ, ᱚᱱᱟ ᱨᱮᱦᱚᱸ ᱮᱴᱠᱮᱴᱚᱬᱮ ᱵᱟᱹᱱᱩᱜ ᱛᱤᱧᱟᱹ᱾ ᱩᱱᱠᱩᱣᱟᱜ ᱢᱟᱱᱥᱤᱠᱛᱟ ᱡᱟᱦᱟᱸ ᱢᱮᱱᱟᱜ ᱟᱥᱮ, ᱚᱱᱟ ᱫᱚ ᱚᱞᱚᱠᱤᱠᱚᱛᱟ, ᱡᱟᱦᱟᱸ ᱫᱚ ᱫᱷᱚᱨᱢᱚ ᱚᱱᱫᱷᱚᱛᱟ ᱠᱚ ᱢᱮᱛᱟᱜᱼᱟ᱾ ᱫᱷᱟᱨᱢᱤᱠ ᱦᱚᱲ ᱫᱚ ᱫᱷᱚᱨᱢᱚ ᱚᱱᱫᱷᱚᱛᱟ, ᱵᱚᱸᱜᱟ ᱵᱩᱨᱩ ᱦᱚᱲ ᱫᱚ ᱵᱚᱸᱜᱟ ᱵᱩᱨᱩ ᱨᱮᱱᱟᱜ ᱚᱞᱚᱠᱤᱠᱚᱛᱟ᱾ ᱛᱟᱦᱞᱮ ᱫᱷᱚᱨᱢᱚ ᱚᱱᱫᱷᱚᱛᱟ ᱮᱵᱚᱝ ᱵᱚᱸᱜᱟ ᱵᱩᱨᱩ ᱚᱞᱚᱠᱤᱠᱚᱛᱟ, ᱱᱚᱣᱟ ᱡᱟᱦᱟᱸ ᱢᱟᱱᱥᱤᱠᱛᱟ ᱢᱮᱱᱟᱜᱼᱟ, ᱱᱚᱣᱟ ᱤᱧ ᱪᱮᱧᱡᱽ ᱥᱟᱱᱟᱧ ᱠᱟᱱᱟ, ᱵᱚᱫᱚᱞ ᱥᱟᱱᱟᱧ ᱠᱟᱱᱟ, ᱡᱮ ᱟᱯᱮ ᱚᱸᱰᱮ ᱠᱷᱚᱱ ᱩᱰᱩᱠ ᱦᱤᱡᱩᱜ ᱛᱟᱵᱚᱱ᱾ ᱢᱟᱱᱮ ᱫᱷᱚᱨᱚᱢ ᱫᱚ ᱫᱷᱟᱨᱢᱤᱠ ᱦᱚᱲ ᱞᱮᱠᱟ ᱫᱚ ᱫᱷᱟᱨᱢᱤᱠ ᱢᱟᱱᱟᱣ ᱵᱟᱛᱟᱣ ᱛᱟᱢ, ᱢᱮᱱᱠᱷᱟᱱ ᱫᱷᱚᱨᱢᱚ ᱚᱱᱫᱷᱚᱛᱟ ᱟᱞᱚᱢ ᱵᱮᱱᱟᱜ, ᱫᱷᱚᱨᱢᱚ ᱨᱮ ᱟᱞᱚᱢ ᱠᱟᱬᱟ᱾ ᱚᱱᱟ ᱠᱟᱬᱟ ᱠᱷᱚᱱ ᱵᱟᱧᱪᱟᱜ ᱥᱟᱱᱟᱧ ᱠᱟᱱᱟ, ᱪᱤᱨᱜᱟᱹᱞᱚᱜ ᱢᱮ᱾ ᱫᱷᱚᱨᱚᱢ ᱢᱟᱱᱟᱣ ᱵᱟᱛᱟᱣ ᱠᱟᱛᱮ ᱪᱤᱨᱜᱟᱹᱞᱚᱜ ᱢᱮ, ᱪᱮᱴᱷᱟᱜ ᱢᱮ, ᱦᱚᱲ ᱪᱤᱨᱜᱟᱹᱞᱮᱢ ᱪᱮᱴᱷᱟᱭᱟ᱾ ᱱᱚᱣᱟ, ᱢᱮᱱᱠᱷᱟᱱ ᱫᱷᱚᱨᱚᱢ ᱠᱟᱬᱟ ᱫᱚ ᱟᱞᱚᱢ ᱵᱮᱱᱟᱜ, ᱢᱟᱱᱮ ᱫᱷᱚᱨᱚᱢ ᱚᱱᱫᱷᱚᱛᱟ ᱫᱚ ᱟᱞᱚᱢ ᱵᱮᱱᱟᱜ᱾ ᱱᱚᱰᱮ ᱠᱷᱚᱱ ᱵᱟᱧᱪᱟᱣ ᱥᱟᱱᱟᱧ ᱠᱟᱱᱟ᱾ ᱟᱪᱪᱷᱟ, ᱢᱤᱫᱴᱮᱡ ᱵᱚᱸᱜᱟ ᱵᱩᱨᱩ, ᱢᱮᱱᱠᱷᱟᱱ ᱵᱚᱸᱜᱟ ᱵᱩᱨᱩ ᱠᱷᱟᱹᱛᱤᱨ ᱛᱮ ᱚᱞᱚᱠᱤᱠᱚᱛᱟ ᱫᱤᱥ ᱦᱩᱫᱤᱥ ᱟᱢᱟᱜ ᱨᱮ ᱵᱟᱝ ᱚᱲᱟᱜ ᱫᱩᱣᱟᱹᱨᱚᱜ᱾ ᱱᱚᱰᱮ ᱠᱷᱚᱱ ᱵᱟᱧᱪᱟᱣ ᱥᱟᱱᱟᱧ ᱠᱟᱱᱟ ᱤᱧ ᱫᱚ ᱩᱱᱠᱩ ᱦᱚᱲ, ᱡᱮ ᱵᱚᱸᱜᱟ ᱵᱩᱨᱩ ᱧᱩᱛᱩᱢ ᱛᱮ ᱥᱮ ᱵᱚᱸᱜᱟ ᱵᱩᱨᱩ ᱠᱷᱟᱹᱛᱤᱨ ᱛᱮ ᱚᱱᱟ ᱚᱞᱚᱠᱤᱠᱚᱛᱟ ᱥᱮᱫ ᱟᱞᱚᱢ ᱛᱟᱲᱟᱢ᱾ ᱪᱮᱫᱟᱜ ᱥᱮ ᱚᱞᱚᱠᱤᱠᱚᱛᱟ ᱛᱟᱲᱟᱢ ᱢᱟᱱᱮ ᱦᱩᱭᱩᱜ ᱠᱟᱱᱟ ᱟᱢᱟᱜ ᱱᱮᱠᱥᱴ ᱡᱮᱱᱟᱨᱮᱥᱚᱱ ᱡᱟᱦᱟᱸ ᱛᱟᱦᱮᱱᱟ ᱵᱟᱝ, ᱛᱚ ᱩᱱᱤ ᱵᱚᱸᱜᱟ ᱵᱩᱨᱩ ᱨᱮᱱᱟᱜ ᱠᱚᱱᱥᱮᱯᱴ ᱚᱠᱟ ᱨᱮᱪᱚ ᱛᱟᱦᱮᱱᱟ, ᱢᱮᱱᱠᱷᱟᱱ ᱚᱞᱚᱠᱤᱠᱚᱛᱟ ᱨᱮ ᱵᱚᱞᱚ ᱠᱟᱛᱮ ᱩᱱᱤ ᱚᱸᱰᱮ ᱜᱮ ᱟᱸᱰᱟᱨ ᱩᱸᱰᱩᱨ ᱵᱟᱲᱟᱭᱟ ᱧᱩᱛᱟᱹᱛ ᱨᱮ᱾ ᱛᱚ ᱱᱚᱰᱮ ᱠᱷᱚᱱ ᱵᱟᱧᱪᱟᱣ ᱥᱟᱱᱟᱧ ᱠᱟᱱᱟ᱾ ᱵᱟᱠᱷᱟᱱ ᱫᱚ ᱫᱷᱟᱨᱢᱤᱠ ᱦᱚᱲ ᱦᱚᱸ ᱨᱟᱹᱜᱤ ᱟᱹᱲᱤᱥ ᱵᱟᱹᱱᱩᱜ ᱛᱤᱧᱟᱹ, ᱵᱚᱸᱜᱟ ᱵᱩᱨᱩ ᱦᱚᱲ ᱦᱚᱸ ᱨᱟᱹᱜᱤ ᱟᱹᱲᱤᱥ ᱵᱟᱹᱱᱩᱜ᱾ ᱟᱨ ᱡᱟᱦᱟᱸ ᱠᱷᱟᱹᱛᱤᱨ ᱛᱮ ᱤᱧ ᱫᱚ ᱚᱱᱟ ᱡᱮᱦᱮᱛᱩ ᱚᱞᱚᱠᱤᱠᱚᱛᱟ ᱠᱷᱚᱱ ᱩᱱᱤ ᱢᱤᱫᱴᱮᱱ ᱜᱮ ᱤᱧᱟᱹᱜ ᱢᱮᱱᱟᱜ ᱛᱤᱧᱟᱹ ᱡᱮ ᱩᱰᱩᱠ ᱫᱟᱲᱮᱭᱟᱹᱧ, ᱪᱮᱫᱟᱜ ᱥᱮ ᱚᱱᱟ ᱞᱟᱦᱟᱨᱮ ᱟᱹᱰᱤ ᱜᱟᱱ ᱜᱟᱞᱢᱟᱨᱟᱣ ᱦᱩᱭ ᱠᱟᱱᱟ, ᱟᱹᱰᱤ ᱜᱟᱱ ᱫᱩᱲᱩᱵ ᱦᱩᱭ ᱠᱟᱱᱟ᱾ ᱚᱱᱟ ᱠᱷᱟᱹᱛᱤᱨ ᱠᱷᱚᱱ ᱤᱧ ᱰᱟᱭᱨᱮᱠᱴ ᱮᱱᱠᱷᱟᱱ ᱪᱮᱫ ᱤᱧ ᱪᱤᱠᱟᱹ ᱠᱮᱜᱼᱟ, ᱰᱟᱭᱨᱮᱠᱴ ᱦᱤᱴ, ᱢᱟᱱᱮ ᱦᱤᱴ ᱥᱮᱫ ᱪᱟᱞᱟᱣ ᱦᱩᱭ ᱮᱱᱟ᱾ ᱚᱱᱟ ᱫᱚ ᱵᱟᱫᱽᱫᱷᱚᱛᱟᱢᱩᱞᱚᱠ ᱠᱟᱱᱟ, ᱵᱟᱫᱽᱫᱷᱚ ᱟᱠᱟᱱᱟ ᱡᱮ ᱵᱚᱸᱜᱟ ᱵᱟᱹᱱᱩᱜ ᱠᱚᱣᱟ᱾ ᱪᱮᱫᱟᱜ ᱥᱮ ᱵᱚᱸᱜᱟ ᱢᱮᱱᱟᱜ ᱠᱚᱣᱟ ᱢᱮᱱ ᱫᱚ ᱦᱩᱭᱩᱜ ᱠᱟᱱᱟ ᱡᱟᱦᱟᱸ ᱱᱮᱪᱟᱨᱟᱞᱤ, ᱡᱟᱦᱟᱸ ᱟᱵᱚ ᱵᱮᱥᱤᱠᱞᱤ ᱡᱟᱦᱟᱸ ᱵᱚ ᱵᱚᱸᱜᱟ ᱵᱩᱨᱩᱭᱟ, ᱱᱚᱣᱟ ᱵᱚᱸᱜᱟ ᱵᱩᱨᱩ ᱥᱟᱶᱛᱮ ᱚᱞᱚᱠᱤᱠᱚᱛᱟ ᱨᱮᱱᱟᱜ, ᱚᱞᱚᱠᱤᱠᱚᱛᱟ ᱵᱚᱸᱜᱟ ᱵᱩᱨᱩ ᱥᱮ ᱥᱩᱯᱟᱨ ᱯᱟᱣᱟᱨ ᱱᱮᱪᱟᱨᱟᱜ ᱵᱚᱸᱜᱟ ᱵᱩᱨᱩ, ᱱᱚᱣᱟ ᱥᱟᱶᱛᱮ ᱪᱮᱫ ᱦᱚᱸ ᱥᱟᱹᱜᱟᱹᱭ ᱵᱟᱹᱱᱩᱜᱼᱟ᱾ ᱵᱚᱸᱜᱟ ᱵᱩᱨᱩ ᱵᱷᱮᱜᱟᱨ ᱡᱤᱱᱤᱥ ᱠᱟᱱᱟ, ᱟᱨ ᱚᱞᱚᱠᱤᱠᱚᱛᱟ ᱥᱮ ᱥᱩᱯᱟᱨ ᱯᱟᱣᱟᱨ, ᱱᱮᱪᱟᱨ ᱯᱟᱣᱟᱨ, ᱱᱚᱣᱟ ᱠᱚ ᱵᱷᱮᱜᱟᱨ ᱡᱤᱱᱤᱥ ᱠᱟᱱᱟ᱾ ᱱᱚᱣᱟ ᱫᱚ ᱴᱳᱴᱟᱞ ᱟᱨ ᱴᱳᱴᱟᱞ ᱟᱸᱫᱷᱟ ᱯᱟᱹᱛᱭᱟᱹᱣ, ᱥᱩᱯᱟᱨᱥᱴᱤᱥᱚᱱ ᱨᱮ ᱧᱩᱨᱩᱜᱼᱟ᱾ ᱦᱟᱱᱠᱟ ᱦᱚᱸ ᱫᱷᱚᱨᱚᱢ ᱢᱟᱱᱟᱣ ᱵᱟᱛᱟᱣ ᱟᱞᱟᱜᱽ ᱠᱟᱛᱷᱟ ᱠᱟᱱᱟ, ᱫᱷᱚᱨᱢᱚ ᱚᱱᱫᱷᱚᱛᱟ ᱟᱞᱟᱜᱽ ᱠᱟᱛᱷᱟ ᱠᱟᱱᱟ᱾ ᱡᱮᱢᱚᱱ ᱦᱚᱞᱟ ᱜᱮ, ᱡᱮᱢᱚᱱ ᱥᱩᱨ ᱫᱤᱱ ᱜᱮ ᱫᱷᱚᱨᱚᱢ ᱧᱩᱛᱩᱢ ᱛᱮ ᱢᱟᱱᱮ ᱴᱮᱝᱠᱟᱨ ᱛᱮ ᱜᱟᱰᱟ ᱨᱮ ᱛᱚᱣᱟ ᱠᱚ ᱵᱚᱦᱟᱣ ᱜᱤᱰᱤ ᱠᱮᱫᱟ, ᱡᱟᱦᱟᱸ ᱯᱷᱮᱥᱵᱩᱠ ᱨᱮᱧ ᱯᱳᱥᱴ ᱠᱮᱫᱟ, ᱦᱮᱸ ᱥᱮ? ᱱᱚᱜᱼᱚᱭ ᱱᱚᱣᱟ ᱠᱚᱫᱚ ᱫᱷᱚᱨᱢᱚ ᱚᱱᱫᱷᱚᱛᱟ᱾ ᱛᱚᱣᱟ ᱫᱚᱭ ᱜᱤᱰᱤ ᱠᱟᱜ ᱠᱟᱱᱟ ᱟᱨ ᱟᱰᱚ ᱫᱚᱭ ᱧᱩᱭᱮᱫᱟ, ᱡᱮᱭᱥᱮ ᱦᱤᱱᱫᱩ ᱫᱷᱚᱨᱚᱢ ᱨᱮᱵᱚᱱ ᱧᱮᱞ ᱟᱠᱟᱫ ᱜᱮᱭᱟ, ᱦᱮᱸ ᱥᱮ? ᱱᱚᱣᱟ ᱠᱚ ᱵᱟᱧᱪᱟᱣ ᱞᱟᱹᱜᱤᱫ ᱫᱚ ᱢᱤᱫᱴᱮᱱ ᱜᱮ ᱢᱮᱱᱟᱜ ᱟᱠᱟᱫᱼᱟ, ᱚᱱᱟ ᱫᱚ ᱦᱩᱭᱩᱜ ᱠᱟᱱᱟ ᱥᱟᱭᱮᱱᱴᱤᱯᱷᱤᱠ ᱴᱮᱢᱯᱟᱨᱟᱢᱮᱱᱴ᱾ ᱞᱟᱹᱭ ᱫᱚ ᱵᱳᱭᱜᱟᱱᱤᱠ ᱪᱤᱱᱛᱟᱹ ᱫᱷᱟᱨᱟ, ᱵᱤᱜᱽᱜᱟᱱ ᱨᱮᱱᱟᱜ ᱠᱚᱞ ᱠᱚᱵᱽᱡᱟ, ᱞᱮᱵᱚᱨᱮᱴᱚᱨᱤ ᱥᱮ ᱢᱮᱥᱤᱱᱟᱨᱤ, ᱢᱟᱱᱮ ᱴᱮᱠᱱᱤᱠᱮᱞ, ᱚᱱᱟ ᱟᱞᱟᱜᱽ ᱵᱷᱮᱜᱟᱨ ᱠᱟᱛᱷᱟ ᱠᱟᱱᱟ, ᱟᱨ ᱵᱳᱭᱜᱟᱱᱤᱠ ᱪᱤᱱᱛᱟᱹ ᱫᱷᱟᱨᱟ ᱟᱞᱟᱜᱽ ᱵᱷᱮᱜᱟᱨ ᱠᱟᱛᱷᱟ ᱠᱟᱱᱟ᱾ ᱵᱟᱱᱟᱨ ᱵᱟᱝ ᱢᱤᱫᱟ᱾ ᱦᱚᱲ ᱫᱚ ᱪᱮᱫ ᱵᱚ ᱪᱤᱠᱟᱹᱭᱮᱫᱼᱟ, ᱡᱚᱠᱷᱚᱱ ᱜᱮ ᱱᱚᱝᱠᱟ ᱠᱟᱛᱷᱟ ᱵᱚ ᱞᱟᱹᱭᱫᱟ, ᱮᱱᱠᱷᱟᱱ ᱵᱤᱜᱽᱜᱟᱱ ᱢᱟᱱᱚᱥᱤᱠᱚᱛᱟ ᱟᱨ ᱵᱤᱜᱽᱜᱟᱱ ᱪᱚᱨᱪᱟ ᱥᱮ ᱵᱤᱜᱽᱜᱟᱱ ᱢᱟᱱᱚᱥᱤᱠᱚᱛᱟ ᱟᱨ ᱦᱟᱱᱮ ᱵᱤᱜᱽᱜᱟᱱ, ᱢᱟᱱᱮ ᱪᱮᱫ ᱤᱧ ᱞᱟᱹᱭᱟ ᱚᱱᱟ ᱫᱚ, ᱵᱤᱜᱽᱜᱟᱱ ᱯᱨᱚᱭᱳᱜᱽ ᱥᱟᱶᱛᱮ ᱵᱤᱜᱽᱜᱟᱱ ᱢᱟᱱᱚᱥᱤᱠᱚᱛᱟ ᱨᱮᱱᱟᱜ ᱪᱮᱫ ᱦᱚᱸ ᱡᱚᱲ ᱵᱟᱹᱱᱩᱜᱼᱟ, ᱵᱟᱱᱟᱨ ᱵᱷᱮᱜᱟᱨ ᱵᱷᱮᱜᱟᱨ ᱡᱤᱱᱤᱥ ᱠᱟᱱᱟ᱾ ᱮᱠᱵᱟᱨᱮ ᱟᱹᱰᱤ ᱥᱟᱹᱨᱤ ᱠᱟᱛᱷᱟ ᱠᱟᱱᱟ ᱱᱚᱣᱟ ᱦᱚᱸ, ᱡᱮ ᱵᱤᱜᱽᱜᱟᱱ ᱢᱟᱱᱚᱥᱤᱠᱚᱛᱟ ᱡᱟᱦᱟᱸᱭᱟᱜ ᱛᱟᱦᱮᱱᱟ, ᱵᱤᱜᱽᱜᱟᱱ ᱪᱚᱨᱪᱟ ᱪᱮᱛᱟᱱ ᱨᱮ, ᱦᱮᱸ ᱥᱮ, ᱩᱱᱤᱭᱟᱜ ᱢᱤᱫᱴᱮᱱ ᱫᱩᱞᱟᱹᱲ ᱛᱟᱦᱮᱱᱟ᱾ ᱵᱟᱥ ᱱᱤᱱᱟᱹᱜ ᱫᱷᱟᱹᱨᱤᱡ ᱜᱮ ᱥᱟᱹᱜᱟᱹᱭ ᱢᱮᱱᱟᱜᱼᱟ᱾ ᱵᱤᱜᱽᱜᱟᱱ, ᱢᱟᱱᱮ ᱱᱚᱣᱟ ᱴᱮᱠᱱᱤᱠᱮᱞ ᱡᱟᱦᱟᱸ ᱥᱟᱬᱮᱥ ᱥᱮ ᱥᱟᱭᱮᱱᱥ ᱵᱚ ᱞᱟᱹᱭᱮᱜᱼᱟ, ᱟᱨ ᱥᱟᱭᱮᱱᱴᱤᱯᱷᱤᱠ ᱴᱮᱢᱯᱟᱨᱟᱢᱮᱱᱴ, ᱱᱚᱣᱟ ᱨᱮᱱᱟᱜ ᱥᱟᱹᱜᱟᱹᱭ ᱫᱚ ᱱᱤᱱᱟᱹᱜ ᱜᱮ᱾ ᱵᱤᱜᱽᱜᱟᱱ ᱴᱮᱠᱱᱤᱠᱮᱞ ᱥᱟᱬᱮᱥ ᱨᱮᱱᱟᱜ ᱟᱨ ᱵᱤᱜᱽᱜᱟᱱ ᱢᱟᱱᱚᱥᱤᱠᱚᱛᱟ ᱨᱮᱱᱟᱜ, ᱱᱩᱠᱤᱱᱟᱜ ᱵᱷᱮᱜᱟᱨ ᱵᱷᱮᱜᱟᱨ ᱰᱟᱦᱟᱨ ᱦᱚᱸ ᱢᱮᱱᱟᱜᱼᱟ᱾ ᱦᱮᱸ, ᱢᱮᱱᱠᱷᱟᱱ ᱞᱟᱦᱟᱨᱮ ᱪᱟᱞᱟᱣ ᱠᱟᱛᱮ ᱢᱤᱫ ᱛᱮᱠᱤᱱ ᱛᱟᱲᱟᱢ ᱨᱮᱱᱟᱜ ᱠᱤᱱ ᱨᱤᱠᱟᱹᱭᱟ᱾ ᱱᱚᱣᱟ ᱤᱧ ᱫᱚ ᱚᱱᱟ ᱡᱟᱭᱜᱟ ᱨᱮ ᱪᱟᱞᱟᱜ ᱥᱟᱱᱟᱧ ᱛᱟᱵᱚᱱ ᱠᱟᱱᱟ, ᱵᱟᱝ ᱫᱚ ᱫᱷᱚᱨᱚᱢ ᱵᱤᱨᱩᱫᱽ ᱨᱮ, ᱵᱟᱝ ᱫᱚ ᱫᱷᱚᱨᱚᱢ ᱦᱚᱸ ᱫᱷᱚᱨᱢᱚ ᱚᱱᱫᱷᱚᱛᱟ ᱟᱞᱚ ᱯᱮ ᱵᱮᱱᱟᱜ ᱛᱟᱵᱚᱱᱟ᱾ ᱵᱚᱸᱜᱟ ᱵᱩᱨᱩ ᱨᱮᱦᱚᱸ ᱵᱚᱸᱜᱟ ᱥᱟᱢᱟᱝ ᱨᱮ ᱚᱞᱚᱠᱤᱠᱚᱛᱟ, ᱢᱟᱱᱚᱥᱤᱠᱚᱛᱟ ᱨᱮ ᱟᱞᱚ ᱯᱮ ᱧᱩᱨᱩᱜ ᱛᱟᱵᱚᱱᱟ᱾ ᱵᱟᱥ, ᱵᱚᱸᱜᱟ ᱦᱚᱸ ᱵᱚᱸᱜᱟ ᱞᱮᱠᱟ ᱛᱟᱦᱮᱸᱭᱮᱱᱟ, ᱢᱟᱱᱮ ᱥᱟᱢᱟᱡᱤᱠ, ᱮᱠᱪᱩᱭᱮᱞ ᱥᱟᱢᱟᱡᱤᱠ ᱟᱨ ᱫᱷᱟᱨᱢᱤᱠ ᱱᱚᱣᱟ ᱵᱟᱱᱟᱨ ᱵᱷᱮᱜᱟᱨ ᱵᱷᱮᱜᱟᱨ ᱜᱮᱭᱟ᱾ ᱡᱩᱫᱤ ᱵᱟ ᱥᱟᱢᱟᱡᱤᱠ ᱨᱮ ᱫᱷᱟᱨᱢᱤᱠ ᱛᱟ ᱨᱮᱱᱟᱜ ᱡᱟᱭᱜᱟ ᱵᱟᱹᱱᱩᱜᱼᱟ, ᱥᱟᱢᱟᱡᱤᱠ ᱫᱚ ᱥᱟᱢᱟᱡᱤᱠ ᱰᱟᱦᱟᱨ ᱛᱮ ᱛᱟᱲᱟᱢᱟ, ᱫᱷᱟᱨᱢᱤᱠ ᱫᱚ ᱫᱷᱟᱨᱢᱤᱠ ᱰᱟᱦᱟᱨ ᱛᱮ ᱛᱟᱲᱟᱢᱟ᱾ ᱮᱱᱛᱮ ᱨᱮᱦᱚᱸ ᱥᱟᱢᱟᱡᱤᱠᱛᱟ ᱨᱮ ᱫᱷᱟᱨᱢᱤᱠ ᱨᱮᱱᱟᱜ ᱠᱤᱪᱷᱩ ᱠᱟᱹᱢᱤ ᱦᱚᱨᱟ ᱥᱮ ᱠᱤᱪᱷᱩ ᱟᱹᱱ ᱟᱹᱨᱤ ᱟᱵᱚ ᱵᱚ ᱛᱟᱞᱟᱣ ᱟᱠᱟᱫ ᱛᱮ ᱚᱱᱟ ᱨᱮᱱᱟᱜ ᱦᱚᱸ ᱥᱚᱢᱢᱟᱱ ᱢᱮᱱᱟᱜ ᱟᱠᱟᱫᱼᱟ᱾ ᱢᱮᱱᱠᱷᱟᱱ ᱚᱞᱚᱠᱤᱠᱛᱟ ᱨᱮ ᱟᱞᱚ ᱵᱚ ᱰᱩᱵᱩᱡᱚᱜ ᱦᱩᱭᱩᱜ ᱛᱟᱵᱚᱱᱟ, ᱵᱟᱝᱠᱷᱟᱱ ᱫᱚ ᱪᱮᱫ ᱪᱤᱠᱟᱹᱜᱼᱟ? ᱞᱟᱦᱟ ᱫᱤᱱ, ᱞᱟᱦᱟ ᱥᱮᱫ ᱪᱟᱞᱟᱣ ᱠᱟᱛᱮ ᱟᱵᱚᱨᱮᱱ ᱡᱟᱦᱟᱸ ᱱᱮᱠᱥᱴ ᱡᱮᱱᱟᱨᱮᱥᱚᱱ ᱢᱮᱱᱟᱜᱼᱟ, ᱱᱩᱠᱩᱣᱟᱜ ᱦᱟᱛᱟᱝ ᱨᱮ ᱢᱟᱱᱮ ᱚᱞᱚᱠᱤᱠᱚᱛᱟ ᱨᱮ, ᱥᱩᱯᱟᱨ ᱯᱟᱣᱟᱨ ᱱᱮᱪᱟᱨ ᱨᱮ ᱢᱤᱫᱴᱮᱱ ᱤᱛᱟᱹ ᱩᱱᱠᱩᱣᱟᱜ ᱦᱟᱛᱟᱝ ᱨᱮᱵᱚ ᱜᱤᱰᱤ ᱦᱚᱴᱚ ᱠᱟᱜᱼᱟ᱾ ᱟᱨ ᱚᱱᱟ ᱤᱛᱟᱹ ᱫᱟᱨᱮᱜᱼᱟ ᱟᱨ ᱟᱸᱫᱷᱟ ᱯᱟᱹᱛᱭᱟᱹᱣ ᱛᱮ ᱩᱢᱩᱞᱚᱜᱼᱟᱭ᱾ ᱮᱱᱠᱷᱟᱱ ᱜᱮ ᱟᱭᱟᱜ ᱡᱤᱭᱚᱱ ᱨᱮ ᱚᱱᱟ ᱩᱢᱩᱞ ᱞᱮᱱᱠᱷᱟᱱ ᱜᱮ ᱧᱩᱛᱟᱹᱛ ᱦᱤᱡᱩᱜᱼᱟ, ᱟᱨ ᱚᱱᱟ ᱧᱩᱛᱟᱹᱛ ᱨᱮᱜᱮ ᱩᱱᱤ ᱜᱤᱫᱽᱨᱟᱹᱭ ᱢᱟᱱᱮ ᱛᱚᱦᱚᱫᱚᱜᱼᱟᱭ, ᱛᱟᱦᱟᱫᱚᱜᱼᱟᱭ᱾ ᱦᱮᱸ, ᱟᱨ ᱛᱚᱦᱚᱫ ᱛᱟᱦᱟᱫ ᱞᱮᱱᱠᱷᱟᱱᱮ ᱟᱫᱚ ᱩᱱᱤ ᱚᱱᱟᱨᱮ ᱛᱟᱲᱟᱢ ᱨᱮ ᱟᱹᱰᱤ ᱮᱴᱠᱮᱴᱚᱬᱮ᱾ ᱚᱱᱟ ᱡᱤᱱᱤᱥ ᱟᱵᱚ ᱩᱭᱦᱟᱹᱨ ᱞᱟᱹᱠᱛᱤ ᱠᱟᱱ ᱛᱟᱵᱚᱱᱟ᱾ ᱦᱳᱭ, ᱠᱳᱱᱳ ᱵᱟᱹᱵᱩ᱾ ᱚᱱᱟᱜᱮ ᱜᱚᱝᱠᱮ, ᱟᱫᱚ ᱡᱟᱹᱥᱛᱤ ᱟᱵᱚᱱ ᱵᱚᱱ ᱜᱟᱯᱟᱞᱢᱟᱨᱟᱜᱼᱟ ᱦᱟᱸᱜ, ᱦᱮᱸ ᱥᱮ? ᱟᱫᱚ ᱮᱴᱟᱜ ᱫᱤᱱ ᱟᱨᱚ ᱚᱱᱠᱟ ᱞᱮᱠᱟ ᱵᱚᱱ ᱜᱟᱯᱟᱞᱢᱟᱨᱟᱜᱼᱟ᱾ ᱛᱚ ᱜᱚᱝᱠᱮ, ᱚᱠᱟᱭᱮᱱᱟ ᱵᱮᱱᱟ? ᱢᱮᱱᱟᱜ ᱵᱮᱱᱟ? ᱦᱮᱸ ᱜᱚᱝᱠᱮ᱾ ᱦᱮᱸ, ᱦᱳᱭ, ᱦᱳᱭ, ᱚᱨᱡᱩᱱ ᱜᱚᱝᱠᱮ, ᱴᱷᱤᱠ ᱜᱮᱞᱤᱧ ᱨᱚᱲ ᱤᱫᱤ ᱠᱮᱫᱟ ᱛᱚ? ᱵᱟᱝ, ᱟᱸᱡᱚᱢᱮᱫ ᱛᱟᱦᱮᱱᱤᱧ, ᱫᱷᱮᱭᱟᱱ ᱜᱮ ᱟᱸᱡᱚᱢᱮᱫ ᱨᱮᱦᱚᱸ ᱪᱮᱫ ᱠᱚ ᱞᱟᱹᱭᱫᱟ, ᱟᱸᱡᱚᱢ ᱠᱟᱱᱟᱞᱤᱧ᱾ ᱦᱮᱸ᱾ ᱟᱹᱰᱤ ᱱᱟᱯᱟᱭ, ᱟᱹᱰᱤ ᱱᱟᱯᱟᱭ᱾ ᱴᱷᱤᱠ ᱜᱮᱭᱟ, ᱟᱨ ᱢᱤᱫ ᱫᱤᱱ ᱵᱚ ᱜᱟᱯᱟᱞᱢᱟᱨᱟᱣᱟ᱾ ᱢᱤᱫ ᱱᱚᱣᱟ ᱵᱚᱸᱜᱟ, ᱡᱟᱦᱟᱸ ᱵᱚᱸᱜᱟ ᱦᱤᱥᱟᱹᱵ ᱛᱮ ᱟᱵᱚᱨᱮᱱ ᱡᱟᱦᱟᱸ ᱵᱚᱸᱜᱟ ᱠᱚ ᱢᱮᱱᱮᱫ, ᱟᱨ ᱛᱮᱦᱮᱧᱟᱜ ᱱᱤᱛᱚᱜ ᱵᱚᱸᱜᱟ ᱵᱚ ᱢᱮᱛᱟᱜ ᱠᱟᱱᱟ, ᱪᱮᱫ ᱠᱷᱟᱹᱛᱤᱨ ᱚᱱᱟ ᱵᱚ ᱢᱟᱱᱟᱣᱮᱫᱼᱟ ᱵᱚᱸᱜᱟ ᱛᱮ, ᱚᱱᱟ ᱢᱤᱫ ᱫᱤᱱ ᱵᱚᱱ ᱰᱤᱥᱠᱟᱥ᱾ ᱵᱩᱡᱷᱟᱹᱣ? ᱚᱱᱠᱟ ᱥᱟᱱᱟᱢ ᱫᱟᱜ ᱵᱚᱱ ᱜᱟᱞᱢᱟᱨᱟᱣᱟ᱾ ᱩᱱᱩ ᱠᱤᱪᱷᱩ ᱠᱤᱪᱷᱩ ᱞᱟᱹᱭ ᱟᱠᱟᱫᱟ ᱟᱵᱚ ᱫᱚ᱾ ᱠᱚᱨᱟᱣ ᱟᱵᱚ᱾ ᱦᱮᱸ, ᱜᱚᱝᱠᱮ᱾ ᱦᱮᱸ, ᱠᱳᱱᱳ ᱦᱮᱸ, ᱚᱱᱟᱜᱮ ᱟᱫᱚ ᱴᱷᱤᱠ ᱜᱮᱭᱟ, ᱛᱟᱦᱚᱞᱮ ᱟᱫᱚ ᱱᱮᱠᱥᱴ ᱰᱮ ᱟᱨᱚ ᱚᱱᱠᱟ ᱞᱮᱠᱟ ᱜᱟᱯᱟᱞᱢᱟᱨᱟᱣ ᱦᱩᱭᱩᱜᱼᱟ ᱦᱟᱸᱜ, ᱚᱱᱠᱟ ᱞᱮᱠᱟ ᱚᱠᱛᱚ ᱠᱚ ᱧᱟᱢ᱾ ᱦᱮᱸ, ᱛᱮᱦᱮᱧ ᱫᱚ ᱱᱤᱭᱟᱹ ᱠᱚᱨᱮ ᱜᱮᱵᱚ ᱨᱤᱵᱷᱤᱭᱩ, ᱟᱨᱚ ᱢᱤᱫ ᱫᱤᱱ ᱚᱱᱠᱟ ᱥᱚᱢᱚᱭ ᱠᱚ ᱧᱟᱢᱟ, ᱧᱮᱞᱟ᱾ ᱦᱳᱭ, ᱦᱳᱭ, ᱦᱳᱭ᱾ ᱢᱟ ᱛᱮᱦᱮᱧ ᱫᱚ ᱱᱤᱱᱟᱹᱜ ᱠᱟᱜ ᱜᱮᱭᱟ ᱵᱚ᱾ ᱟᱨ ᱢᱟ ᱮᱱᱠᱷᱟᱱ ᱤᱧ ᱯᱟᱦᱴᱟ ᱥᱮᱫ ᱠᱷᱚᱱᱟᱜ ᱟᱵᱚ ᱠᱩᱱᱩ ᱵᱟᱹᱵᱩ ᱟᱨ ᱥᱟᱱᱛᱟᱲ ᱥᱟᱶᱛᱟ ᱪᱮᱱᱮᱞ ᱯᱟᱦᱴᱟ ᱥᱮᱫ ᱠᱷᱚᱱᱟᱜ ᱠᱩᱱᱩ ᱵᱟᱹᱵᱩ ᱟᱨ ᱦᱟᱱᱛᱮ ᱟᱵᱚ ᱚᱨᱡᱩᱱ ᱜᱚᱢᱠᱮ, ᱢᱟ ᱤᱧ ᱯᱟᱦᱴᱟ ᱥᱮᱫ ᱠᱷᱚᱱ ᱱᱤᱱ ᱜᱷᱟᱹᱲᱤᱡ ᱡᱚᱯᱲᱟᱣ ᱟᱨ ᱱᱤᱝᱠᱟᱹᱱᱟᱜ ᱟᱹᱰᱤᱜᱟᱱ ᱥᱟᱛᱟᱢ ᱪᱮᱛᱟᱱ ᱨᱮ ᱠᱷᱩᱞᱟᱹᱥᱟ ᱢᱤᱫᱴᱮᱡ ᱨᱚᱯᱚᱲ ᱟᱨ ᱱᱚᱣᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ ᱫᱚᱦᱲᱟ ᱛᱮ, ᱥᱟᱶᱛᱮ ᱩᱨᱜᱩᱢ ᱦᱩᱞᱥᱟᱹᱭ ᱡᱤᱛᱠᱟᱹᱨ ᱵᱟᱲᱟᱭ ᱦᱚᱪᱚ ᱠᱟᱛᱮ ᱜᱮ ᱛᱮᱦᱮᱧᱟᱜ ᱨᱚᱯᱚᱲ ᱟᱠᱷᱲᱟ ᱫᱚ ᱱᱚᱰᱮ ᱦᱟᱸᱜ ᱟᱵᱚ ᱦᱟᱯᱮ ᱢᱟ᱾ ᱦᱳᱭ, ᱟᱨᱚ ᱫᱚᱦᱲᱟ ᱵᱚ ᱨᱚᱯᱚᱲᱟ ᱟᱹᱰᱤ ᱞᱚᱜᱚᱱ ᱮᱴᱟᱜ ᱡᱟᱦᱟᱱᱟᱜ ᱥᱟᱛᱟᱢ ᱪᱮᱛᱟᱱ᱾ ᱦᱳᱭ᱾ ᱴᱷᱤᱠ ᱜᱮᱭᱟ᱾ ᱱᱚᱝᱠᱟ ᱟᱹᱞᱤᱧ ᱯᱟᱦᱴᱟ ᱥᱮᱱ ᱠᱷᱚᱱ ᱨᱚᱵᱤᱱ ᱵᱟᱹᱵᱩ ᱟᱨ ᱠᱩᱱᱩ ᱵᱟᱹᱵᱩ, ᱤᱧ ᱟᱹᱵᱤᱱ ᱴᱷᱮᱱ ᱠᱷᱚᱱ ᱡᱟ ᱠᱤᱪᱷᱩ ᱩᱢᱮᱨᱤᱧ ᱢᱟᱨᱟᱝ ᱦᱤᱥᱟᱹᱵ ᱛᱮ ᱟᱹᱵᱤᱱ ᱴᱷᱮᱱ ᱥᱤᱸᱜᱟᱹᱲ ᱛᱷᱩᱢ ᱛᱟᱦᱮᱸᱭᱮᱱ ᱛᱟᱹᱞᱤᱧ᱾ ᱦᱮᱸ᱾ ᱮᱠᱟᱞ, ᱮᱠᱟᱞ, ᱮᱠᱟᱞ᱾ ᱦᱮᱸ ᱛᱚ, ᱟᱹᱞᱤᱧ ᱦᱚᱸ ᱠᱟᱹᱴᱤᱡ ᱞᱤᱧ ᱢᱮᱱᱟᱜ ᱜᱮᱭᱟ, ᱛᱟᱦᱞᱮ ᱵᱟᱱᱟᱨ ᱜᱚᱝᱠᱮ ᱜᱮ ᱟᱹᱰᱤ ᱱᱟᱯᱟᱭ ᱱᱟᱯᱟᱭ ᱠᱟᱛᱷᱟ ᱠᱚᱵᱮᱱ ᱢᱮᱱ ᱠᱮᱫᱟ, ᱚᱱᱟ ᱠᱷᱟᱹᱛᱤᱨ ᱵᱟᱱᱟᱨ ᱜᱚᱝᱠᱮ ᱜᱮ ᱟᱭᱢᱟ ᱟᱭᱢᱟ ᱥᱟᱨᱦᱟᱣ, ᱞᱮᱥᱟᱲᱦᱮᱫ ᱜᱮ ᱜᱚᱰ ᱡᱚᱦᱟᱨ᱾ ᱛᱚ ᱴᱷᱤᱠ ᱜᱮᱭᱟ ᱛᱟᱦᱞᱮ ᱛᱮᱦᱮᱧ ᱫᱚ᱾ ᱦᱮᱸ, ᱴᱷᱤᱠ ᱜᱮᱭᱟ, ᱱᱤᱭᱟᱹ ᱜᱮ ᱢᱩᱪᱟᱹᱫ ᱟᱵᱚ ᱛᱮᱦᱮᱧ ᱫᱚ᱾ ᱦᱮᱸ, ᱴᱷᱤᱠ ᱜᱮᱭᱟ ᱜᱚᱝᱠᱮ, ᱡᱚᱦᱟᱨ ᱜᱮ᱾ ᱦᱳᱭ ᱢᱟ, ᱡᱚᱦᱟᱨ ᱜᱮ᱾ ᱦᱮᱸ, ᱡᱤᱛᱠᱟᱹᱨ᱾ ᱴᱷᱤᱠ, ᱴᱷᱤᱠ᱾